ᱟᱫᱚ ᱢᱚᱠᱟᱢ ᱤᱢᱟᱹᱧ ᱠᱷᱟᱱ ᱟᱢᱟᱜ ᱪᱮᱱᱮᱞ ᱨᱮ ᱵᱚᱞᱮᱧ ᱨᱚᱲ ᱠᱮᱭᱟ᱾ ᱢᱚᱠᱟ ᱫᱚ ᱮᱢ ᱜᱮ ᱵᱚᱞᱮ, ᱢᱚᱠᱟ ᱫᱚ ᱪᱮᱫᱟᱜ ᱵᱟᱝ? ᱚ᱾ ᱮᱥᱮ ᱫᱚ ᱥᱮ ᱧᱮᱞ ᱵᱟᱲᱟ ᱟᱠᱟᱫ ᱛᱤᱧ ᱠᱷᱟᱱ ᱜᱮ SP news ᱨᱮ ᱡᱟᱹᱥᱛᱤ ᱦᱟᱛᱟᱣ ᱛᱤᱧᱟᱹ, ᱩᱱᱤ ᱫᱚ ᱥᱩᱨ ᱨᱮᱱ ᱠᱟᱱᱟ᱾ ᱟᱪᱪᱷᱟ, ᱦᱮᱸ, ᱩᱱᱤ ᱫᱚ ᱤᱧᱟᱹᱜ ᱧᱩᱛᱩᱢ ᱫᱚ ᱨᱟᱢ ᱢᱳᱦᱚᱱ ᱢᱩᱨᱢᱩ ᱦᱩᱭᱩᱜ ᱠᱟᱱᱟ᱾ ᱟᱪᱪᱷᱟ, ᱨᱟᱢ ᱢᱳᱦᱚᱱ ᱢᱩᱨᱢᱩ, ᱦᱟᱝ? ᱦᱮᱸ, ᱦᱮᱸ᱾ ᱟᱫᱚ ᱟᱹᱰᱤ ᱟᱭᱢᱟ ᱚᱱᱠᱟᱭ ᱦᱟᱛᱟᱣ ᱠᱟᱫᱟ, ᱜᱷᱟᱱᱮ ᱱᱚᱣᱟ ᱥᱩᱨ ᱫᱤᱱ ᱦᱚᱸ ᱚᱱᱟ ᱦᱟᱺᱰᱤ ᱯᱟᱹᱣᱨᱟᱹ ᱨᱮᱭᱟᱜ ᱦᱟᱛᱟᱣ ᱠᱟᱫᱟ, ᱚᱱᱟᱛᱮ ᱢᱟᱱᱞᱤᱭᱟ ᱢᱤᱫᱴᱟᱝ ᱪᱮᱱᱮᱞ ᱨᱮ ᱢᱟᱱᱞᱤᱭᱟ ᱴᱟᱴᱠᱟ ᱢᱟᱱᱮ ᱥᱩᱨ ᱥᱩᱨ ᱥᱩᱯᱩᱨ ᱮᱢ ᱤᱫᱤ ᱦᱚᱸᱛᱚ ᱵᱟᱝ ᱡᱩᱛᱩᱜ ᱠᱟᱱᱟ᱾ ᱦᱮᱸ, ᱦᱮᱸ, ᱚᱱᱟ ᱢᱟ ᱦᱮᱸ ᱠᱟᱱ ᱜᱮ᱾ ᱟᱫᱚ ᱱᱚᱜᱼᱚᱭ ᱱᱚᱣᱟ ᱵᱚᱞᱮ ᱤᱧ ᱠᱮᱴᱮᱡ ᱛᱮ ᱢᱤᱫᱴᱟᱝ ᱵᱤᱨᱳᱫᱷ ᱞᱮᱠᱟᱧ ᱨᱚᱲ ᱠᱮᱭᱟ, ᱵᱚᱞᱮ ᱥᱠᱩᱞ ᱠᱚᱞᱮᱡᱽ ᱨᱮᱫᱚ ᱵᱚᱞᱮ ᱵᱟᱝ ᱦᱩᱭᱩᱜ ᱡᱟᱹᱨᱩᱲ ᱠᱟᱱᱟ ᱟᱵᱚᱣᱟᱜ᱾ ᱦᱮᱸ, ᱦᱮᱸ, ᱚᱱᱟ ᱫᱚ ᱢᱟ ᱵᱟᱝ ᱦᱩᱭᱩᱜ ᱡᱟᱹᱨᱩᱲ ᱠᱟᱱᱟ᱾ ᱵᱚᱞᱮ ᱚᱱᱟᱜᱮ ᱟᱫᱚ ᱪᱮᱫ ᱞᱮᱠᱟ ᱱᱤᱛᱚᱜ ᱢᱟ ᱥᱠᱩᱞ ᱠᱚᱨᱮ, ᱠᱚᱞᱮᱡᱽ, ᱞᱟᱦᱟ ᱨᱮᱢᱟ ᱮᱱᱛᱮᱫ ᱠᱚᱞᱮᱡᱽ ᱠᱚᱨᱮ ᱠᱚ ᱢᱟᱱᱟᱣ ᱵᱟᱲᱟᱭᱮᱫ ᱛᱟᱦᱮᱸᱜᱼᱟ ᱛᱷᱚᱲᱟ ᱞᱟᱦᱟ ᱧᱚᱜ ᱢᱟ᱾ ᱟᱨ ᱱᱤᱛ ᱢᱟ ᱮᱱᱛᱮᱫ ᱡᱟᱦᱟᱸ ᱠᱚᱨᱮ ᱟᱭᱢᱟ ᱥᱚᱝᱜᱚᱴᱷᱚᱱ ᱠᱚ ᱢᱟᱱᱟᱣ ᱮᱫᱟ᱾ ᱦᱮᱸ, ᱟᱨ ᱱᱤᱛᱚᱜ ᱢᱟ ᱚᱱᱟ ᱵᱟᱹᱭ ᱵᱟᱹᱭ ᱛᱮ ᱱᱤᱛᱚᱜ ᱢᱟ ᱠᱚᱞᱮᱡᱽ ᱠᱷᱚᱱ ᱢᱟ ᱱᱤᱛᱚᱜ ᱢᱟ ᱦᱮᱡ ᱮᱱᱟ ᱱᱚᱰᱮ ᱤᱭᱟᱹ ᱨᱮ, ᱮᱱᱛᱮᱫ ᱥᱚᱝᱜᱚᱴᱷᱚᱱ ᱦᱚᱛᱮ ᱛᱮᱦᱚᱸ ᱠᱚ ᱢᱟᱱᱟᱣ ᱮᱫᱟ, ᱡᱟᱦᱟᱸ ᱢᱟᱱ ᱛᱟᱦᱟᱸ ᱵᱟᱡᱟᱨ ᱠᱚᱨᱮ ᱦᱚᱸᱠᱚ ᱢᱟᱱᱟᱣ ᱮᱫᱟ, ᱢᱤᱫ ᱫᱤᱱ ᱨᱮᱭᱟᱜ ᱠᱚ ᱢᱟᱱᱟᱣ ᱮᱫᱟ᱾ ᱦᱮᱸ, ᱡᱮᱭᱥᱮ ᱚᱧᱪᱚᱞ ᱠᱟᱨᱭᱟᱞᱚᱭ ᱨᱮ, ᱯᱨᱚᱠᱷᱚᱸᱰ ᱠᱟᱨᱭᱟᱞᱚᱭ ᱨᱮ, ᱯᱩᱞᱤᱥ ᱞᱟᱭᱤᱱ ᱨᱮ, ᱟᱫᱚ ᱱᱚᱣᱟ ᱠᱚᱫᱚ ᱥᱚᱵᱷᱟ ᱫᱚ ᱵᱟᱝ ᱦᱩᱭᱩᱜ ᱠᱟᱱᱟ ᱟᱨ ᱢᱚᱡᱽ ᱵᱟᱝ ᱦᱩᱭᱩᱜ ᱠᱟᱱᱟ ᱮᱱᱛᱮ᱾ ᱦᱮᱸ, ᱟᱫᱚ ᱟᱵᱚ ᱚᱠᱟ ᱦᱚᱲ ᱦᱚᱯᱚᱱ ᱨᱮᱭᱟᱜ ᱢᱟᱱᱮ ᱢᱚᱬᱮ ᱫᱤᱱ ᱯᱚᱨᱚᱵᱽ ᱠᱟᱱ ᱛᱟᱵᱚᱱᱟ, ᱩᱱᱠᱩ ᱫᱚ ᱢᱤᱫ ᱫᱤᱱ ᱨᱮᱜᱮ ᱠᱚ ᱯᱟᱨᱚᱢ ᱮᱫᱟ, ᱵᱟᱨ ᱫᱤᱱ ᱨᱮᱜᱮ ᱠᱚ ᱯᱟᱨᱚᱢ ᱮᱫᱟ᱾ ᱟᱫᱚ ᱱᱚᱣᱟ ᱯᱚᱨᱚᱵᱽ ᱨᱮᱭᱟᱜ ᱢᱤᱫᱴᱟᱝ ᱚᱯᱚᱢᱟᱱ ᱛᱚ ᱦᱩᱭᱩᱜ ᱠᱟᱱ ᱛᱟᱵᱚᱱᱟ᱾ ᱦᱮᱸ, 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 ᱟᱫᱚ ᱚᱱᱟᱜᱮ ᱢᱟᱦᱟᱥᱚᱭ, ᱟᱫᱚ ᱚᱱᱟ ᱫᱚ ᱤᱭᱟᱹ ᱦᱩᱭᱩᱜ ᱠᱟᱱᱟ, ᱵᱚᱞᱮ ᱮᱱᱛᱮᱫ ᱚᱱᱟ ᱤᱭᱟᱹ ᱚᱸᱰᱮ ᱠᱚ ᱢᱟᱱᱟᱣ ᱮᱫᱟ, ᱟᱫᱚ ᱥᱚᱢᱵᱷᱚᱵ ᱦᱩᱭᱩᱜ ᱜᱮᱭᱟ ᱵᱚᱞᱮ ᱟᱵᱚᱣᱟᱜ ᱛᱤᱱᱟᱹᱜ ᱱᱚᱰᱮ ᱟᱛᱳ ᱨᱮᱵᱚᱱ ᱢᱟᱱᱟᱣ ᱫᱟᱲᱮᱭᱟᱜ ᱠᱟᱱᱟ, ᱩᱱᱟᱹᱜ ᱚᱱᱠᱟ ᱥᱚᱢᱵᱷᱚᱵ ᱦᱩᱭ ᱫᱟᱲᱮᱭᱟᱜᱼᱟ ᱚᱸᱰᱮ? ᱚᱸᱰᱮ ᱫᱚ ᱥᱚᱢᱵᱷᱚᱵ ᱵᱟᱝ ᱦᱩᱭᱩᱜᱼᱟ, ᱪᱮᱫᱟᱜ ᱡᱮ ᱢᱟᱱ ᱞᱤᱭᱟ ᱟᱵᱚ ᱢᱚᱬᱮ ᱢᱟᱦᱟ ᱨᱮᱭᱟᱜ ᱢᱤᱫᱴᱟᱝ ᱯᱚᱨᱚᱵᱽ ᱠᱟᱱ ᱛᱟᱵᱚᱱᱟ, ᱚᱱᱟ ᱨᱮ ᱢᱟᱱ ᱞᱤᱭᱟ ᱯᱟᱹᱦᱤᱞ ᱫᱤᱱ ᱨᱮᱭᱟᱜ ᱞᱮᱠ ᱵᱷᱟᱜᱽ ᱦᱮᱱᱟᱜᱼᱟ, ᱫᱚᱥᱟᱨ ᱫᱤᱱ ᱨᱮᱭᱟᱜ ᱞᱮᱠ ᱵᱷᱟᱜᱽ ᱦᱮᱱᱟᱜᱼᱟ, ᱛᱮᱥᱟᱨ ᱫᱤᱱ ᱨᱮᱭᱟᱜ, ᱯᱩᱱᱟᱜ ᱫᱤᱱ ᱨᱮᱭᱟᱜ, ᱢᱚᱬᱮᱭᱟᱜ ᱫᱤᱱ ᱨᱮᱭᱟᱜ ᱢᱟᱱ ᱞᱤᱭᱟ ᱞᱮᱠ ᱵᱷᱟᱜᱽ ᱦᱮᱱᱟᱜᱼᱟ᱾ ᱟᱫᱚ ᱚᱱᱟ ᱞᱮᱠ ᱵᱷᱟᱜᱽ ᱩᱱᱠᱩ ᱞᱮᱵᱮᱫ ᱞᱚᱴᱚᱢ ᱠᱟᱛᱮ ᱢᱤᱫ ᱵᱟᱨ ᱫᱤᱱ ᱨᱮᱠᱚ ᱢᱟᱱᱟᱣ ᱮᱫᱟ᱾ ᱱᱚᱣᱟ ᱫᱚ ᱟᱵᱚ ᱥᱟᱱᱛᱟᱲ ᱥᱚᱢᱟᱡᱽ ᱨᱮᱭᱟᱜ ᱢᱤᱫᱴᱟᱝ ᱯᱚᱨᱚᱵᱽ ᱫᱚ ᱟᱹᱰᱤ ᱢᱟᱨᱟᱝ ᱚᱯᱚᱢᱟᱱᱚᱜ ᱠᱟᱱ ᱛᱟᱵᱚᱱ ᱡᱮ᱾ ᱦᱮᱸ, ᱦᱮᱸ, ᱚᱱᱟ ᱜᱮᱛᱚ᱾ ᱥᱟᱶᱛᱮ ᱢᱟᱱ ᱞᱤᱭᱟ ᱥᱚᱦᱨᱟᱭ, ᱥᱚᱦᱨᱟᱭ ᱦᱚᱸ ᱱᱤᱛᱚᱜ ᱢᱟᱱ ᱞᱤᱭᱟ ᱥᱟᱹᱨᱤ ᱥᱚᱦᱨᱟᱭ ᱠᱚ ᱫᱚᱦᱚᱭᱮᱫᱟ, ᱢᱤᱫᱴᱟᱝ ᱥᱟᱹᱜᱩᱱ ᱥᱚᱦᱨᱟᱭ ᱠᱚ ᱫᱚᱦᱚᱭᱮᱫᱟ, ᱢᱤᱫᱴᱟᱝ ᱫᱤᱥᱚᱢ ᱥᱚᱦᱨᱟᱭ ᱠᱚ ᱫᱚᱦᱚᱭᱮᱫᱟ᱾ ᱟᱫᱚ ᱱᱚᱣᱟ ᱥᱚᱦᱨᱟᱭ ᱪᱮᱫᱟᱜ ᱠᱚ ᱤᱭᱟᱹᱣᱟᱜ ᱠᱟᱱᱟ, ᱟᱨᱦᱚᱸ ᱯᱮ ᱯᱩᱱ ᱫᱷᱚᱢ ᱠᱚ ᱧᱩᱛᱩᱢᱟᱜ ᱠᱟᱱᱟ ᱦᱟᱱᱟ ᱱᱚᱣᱟ? ᱦᱮᱸ, ᱟᱫᱚ ᱚᱱᱟ ᱚᱱᱟᱜᱮ ᱮᱱᱛᱮ᱾ ᱱᱚᱣᱟ ᱦᱚᱸ ᱢᱤᱫᱴᱟᱝ ᱟᱹᱰᱤ ᱢᱟᱨᱟᱝ ᱥᱟᱣᱟᱞ ᱠᱟᱱᱟ᱾ ᱦᱮᱸ, ᱴᱷᱤᱠ ᱜᱮᱢ ᱞᱟᱹᱭ ᱠᱮᱫᱟ᱾ ᱢᱤᱫᱴᱮᱱ ᱥᱟᱹᱨᱤ ᱥᱚᱨᱦᱟᱭ, ᱥᱟᱹᱜᱩᱱ ᱥᱚᱨᱦᱟᱭ, ᱫᱤᱥᱚᱢ ᱥᱚᱨᱦᱟᱭ, ᱟᱫᱚ ᱛᱤᱱᱟᱹᱜ ᱰᱷᱮᱨ ᱥᱚᱨᱦᱟᱭ ᱢᱮᱱᱟᱜ ᱛᱟᱵᱚᱱᱟ ᱱᱚᱣᱟ ᱛᱚᱵᱮ ᱱᱚᱣᱟ ᱟᱫᱷᱟᱨ ᱛᱮᱫᱚ? ᱦᱮᱸ, ᱵᱟᱠᱷᱟᱡ ᱫᱚ ᱮᱱᱛᱮ᱾ ᱟᱫᱚ ᱢᱟᱱᱞᱤᱭᱟ ᱫᱟᱨᱟᱭ ᱫᱤᱱ ᱨᱮᱱ ᱜᱤᱫᱽᱨᱟᱹ ᱟᱵᱚ ᱢᱟᱱᱮ ᱪᱮᱫ ᱠᱚ ᱪᱮᱫ ᱛᱟᱵᱚᱱᱟ, ᱚᱠᱟᱴᱟᱜ ᱢᱟᱱᱮ ᱚᱠᱟᱴᱟᱜ ᱠᱚ ᱢᱮᱛᱟᱜᱼᱟ ᱥᱟᱹᱨᱤ ᱥᱚᱦᱨᱟᱭ, ᱚᱠᱟᱴᱟᱜ ᱠᱚ ᱢᱮᱛᱟᱜᱼᱟ ᱥᱟᱹᱜᱩᱱ ᱥᱚᱦᱨᱟᱭ, ᱚᱠᱟᱴᱟᱜ ᱠᱚ ᱢᱮᱛᱟᱜᱼᱟ ᱫᱤᱥᱚᱢ ᱥᱚᱦᱨᱟᱭ, ᱚᱠᱟᱴᱟᱜ ᱠᱚ ᱢᱮᱛᱟᱜᱼᱟ ᱥᱚᱦᱨᱟᱭ᱾ ᱟᱫᱚ ᱱᱚᱜᱼᱚᱭ ᱱᱚᱣᱟ ᱢᱤᱫ ᱫᱚᱢ ᱟᱵᱮᱱ ᱵᱤᱨᱳᱫᱷᱤᱧ ᱧᱮᱞ ᱞᱮᱫ ᱛᱟᱵᱮᱱᱟ ᱛᱷᱚᱲᱟ ᱞᱟᱦᱟ ᱧᱚᱜ ᱛᱮ, ᱥᱩᱱᱟᱨᱟᱢ ᱛᱟᱵᱮᱱ᱾ ᱦᱮᱸ, ᱦᱮᱸ᱾ ᱟᱫᱚ ᱤᱧ ᱦᱚᱸ ᱞᱟᱦᱟ ᱠᱷᱚᱱ ᱜᱮ ᱱᱚᱣᱟ ᱨᱮ ᱵᱤᱨᱳᱫᱷ ᱨᱮᱭᱟᱜ ᱢᱚᱱ ᱦᱮᱱᱟᱜ ᱛᱤᱧᱟᱹ, ᱱᱚᱝᱠᱟ ᱫᱚ ᱵᱟᱝ ᱦᱩᱭᱩᱜ ᱡᱟᱹᱨᱩᱲ ᱠᱟᱱᱟ᱾ ᱱᱩᱠᱩ ᱥᱚᱨᱠᱟᱨᱤ ᱥᱚᱝᱥᱛᱷᱟᱱ ᱨᱮᱫᱚ ᱟᱵᱚ ᱦᱚᱲ ᱦᱚᱯᱚᱱᱟᱜ ᱯᱚᱨᱚᱵᱽ ᱫᱚ ᱪᱮᱫᱟᱜ ᱮᱢ ᱤᱫᱤᱭᱟ ᱚᱸᱰᱮ ᱫᱚ? ᱦᱮᱸ, ᱦᱮᱸ, ᱟᱨ ᱢᱤᱫ ᱵᱟᱨ ᱦᱚᱲ ᱠᱚ ᱢᱮᱱᱫᱟ ᱵᱚᱞᱮ, ᱱᱚᱜᱼᱚᱭ, ᱡᱮᱭᱥᱮ ᱦᱟᱸᱰᱮ ᱟᱞᱮ ᱥᱮᱫ ᱨᱮ ᱱᱚᱛᱮ ᱨᱮ ᱢᱟᱦᱜᱟᱸᱣᱟ ᱨᱮᱠᱚ ᱢᱟᱱᱟᱣ ᱞᱮᱫᱟ, ᱟᱫᱚ ᱚᱸᱰᱮᱧ ᱠᱩᱞᱤ ᱞᱮᱫ ᱠᱚᱣᱟ, ᱟᱫᱚ ᱚᱱᱟ ᱠᱚ ᱢᱮᱱᱫᱟ ᱵᱚᱞᱮ, ᱱᱚᱜᱼᱚᱭ ᱵᱟᱡᱟᱨ ᱠᱚᱨᱮ ᱜᱤᱫᱽᱨᱟᱹ ᱠᱚ ᱯᱟᱲᱦᱟᱜ ᱠᱟᱱᱟ, ᱤᱭᱟᱹᱜ ᱠᱟᱱᱟ ᱠᱚ, ᱟᱫᱚ ᱩᱱᱠᱩ ᱱᱚᱸᱰᱮ ᱠᱚ ᱱᱚᱸᱰᱮ ᱞᱮ ᱥᱚᱨᱦᱟᱭᱚᱜ ᱠᱟᱱ ᱠᱷᱟᱡ ᱩᱱᱠᱩ ᱦᱚᱸ ᱢᱚᱠᱟ ᱠᱚ ᱧᱟᱢ ᱮᱫᱟ ᱱᱚᱸᱰᱮ᱾ ᱟᱫᱚ ᱱᱚᱣᱟ ᱨᱮᱫᱚ ᱪᱮᱫ ᱞᱮᱠᱟ ᱦᱩᱭᱩᱜᱼᱟ ᱩᱱᱠᱩᱣᱟᱜ? ᱟᱫᱚ ᱱᱚᱣᱟ ᱨᱮᱫᱚ ᱧᱮᱞ ᱢᱮ, ᱩᱱᱠᱩ ᱫᱚ ᱟᱛᱳ ᱚᱲᱟᱜ ᱫᱚ ᱢᱮᱱᱟᱜ ᱛᱟᱠᱚᱣᱟ ᱥᱮ ᱵᱟᱝ? ᱩᱱᱠᱩ ᱵᱟᱡᱟᱨ ᱨᱮᱜᱮ ᱠᱚ ᱛᱟᱦᱮᱱ ᱠᱟᱱᱟ ᱥᱮ ᱪᱮᱫ? ᱦᱮᱸ, ᱦᱮᱸ᱾ ᱚᱱᱟ ᱠᱟᱛᱷᱟ ᱫᱚ ᱵᱟᱝ ᱠᱟᱱᱟ᱾ ᱢᱟᱱᱞᱤᱭᱟ ᱟᱢ ᱦᱤᱡᱩᱜ ᱢᱮ ᱟᱛᱳ ᱚᱲᱟᱜ ᱨᱮ, ᱴᱷᱤᱠ ᱜᱮᱭᱟ, ᱟᱢ ᱢᱟᱱᱟᱣ ᱢᱮ᱾ ᱟᱨ ᱥᱟᱶᱛᱮ ᱢᱟᱱᱟᱣ ᱨᱮᱭᱟᱜ ᱦᱮᱱᱟᱜ ᱢᱮᱱᱟᱜ ᱠᱷᱟᱡ ᱫᱚ ᱢᱟᱱᱞᱤᱭᱟ ᱢᱤᱫ ᱫᱤᱱ ᱢᱟᱱᱞᱤᱭᱟ ᱮᱱᱮᱡ ᱥᱮᱨᱮᱧ ᱢᱟᱱᱟᱣ ᱢᱮ, ᱢᱮᱱᱠᱷᱟᱱ ᱥᱚᱦᱨᱟᱭ ᱫᱚ ᱚᱸᱰᱮ ᱪᱮᱫᱟᱜ ᱮᱢ ᱢᱟᱱᱟᱣᱟ? ᱱᱤᱭᱟᱹ ᱫᱚ ᱟᱹᱰᱤ ᱢᱟᱨᱟᱝ ᱵᱷᱩᱞ ᱠᱟᱱᱟ᱾ ᱦᱮᱸ, ᱟᱫᱚ ᱛᱤᱱᱟᱹᱜ, ᱚᱱᱟᱜᱮ ᱵᱚᱞᱮ, ᱟᱫᱚ ᱪᱮᱫ, ᱟᱪᱪᱷᱟ, ᱚᱸᱰᱮ ᱵᱟᱡᱟᱨ ᱨᱮᱠᱚ ᱢᱟᱱᱟᱣ ᱠᱷᱟᱡ ᱟᱵᱚ ᱥᱮᱭᱟᱜ ᱱᱚᱣᱟ ᱚᱠᱟ ᱛᱤᱱᱟᱹᱜ ᱪᱮᱫ ᱞᱮᱠᱟ ᱠᱟᱱ ᱛᱟᱵᱚᱱᱟ, ᱞᱮᱠ ᱱᱤᱭᱚᱢ ᱱᱚᱣᱟ ᱥᱚᱨᱦᱟᱭ ᱨᱮᱭᱟᱜ ᱚᱠᱟ ᱞᱮᱠᱟ ᱨᱤᱛᱤ ᱨᱮᱣᱟᱡᱽ ᱠᱟᱱ ᱛᱟᱵᱚᱱᱟ, ᱱᱚᱣᱟ ᱡᱚᱛᱚ ᱠᱚ ᱪᱮᱫ ᱫᱟᱲᱮᱭᱟᱜᱼᱟ ᱚᱸᱰᱮ ᱠᱚ ᱢᱟᱱᱟᱣ ᱠᱷᱟᱡ ᱚᱸᱰᱮ? ᱚᱸᱰᱮ ᱫᱚ ᱪᱮᱫ ᱦᱚᱸ ᱵᱟᱠᱚ ᱪᱮᱫ ᱫᱟᱲᱮᱭᱟᱜᱼᱟ᱾ ᱚᱸᱰᱮ ᱫᱚ ᱱᱚᱣᱟ ᱟᱵᱚᱣᱟᱜ ᱚᱠᱟ ᱯᱚᱨᱚᱵᱽ ᱠᱟᱱ, ᱱᱚᱣᱟ ᱫᱚ ᱭᱟᱱᱤ ᱮᱠᱟᱞ ᱠᱚ ᱢᱟᱱᱮ ᱪᱷᱤᱱ ᱪᱷᱟᱹᱛᱩᱨ ᱠᱟᱜ ᱨᱮᱭᱟᱜ ᱟᱭᱢᱟ ᱢᱤᱫᱴᱟᱝ ᱯᱚᱱᱛᱷᱟ ᱞᱮᱠᱟ ᱧᱮᱞᱚᱜ ᱠᱟᱱᱟ᱾ ᱴᱷᱤᱠ ᱜᱮᱭᱟ, ᱛᱮᱦᱮᱧ ᱠᱚᱞᱮᱡᱽ ᱨᱮ ᱥᱚᱦᱨᱟᱭ ᱠᱚ ᱢᱟᱱᱟᱣ ᱠᱮᱫᱟ, ᱴᱷᱤᱠ ᱜᱮᱭᱟ, ᱩᱱᱠᱩ ᱠᱩᱲᱤ ᱜᱤᱫᱽᱨᱟᱹ ᱠᱚ ᱠᱩᱞᱤᱭᱮᱫ ᱠᱚᱣᱟ, ᱴᱷᱤᱠ ᱜᱮᱭᱟ, ᱥᱚᱦᱨᱟᱭ ᱪᱮᱫ ᱠᱟᱱᱟ, ᱚᱱᱟ ᱵᱟᱠᱚ ᱞᱟᱹᱭ ᱫᱟᱲᱮᱭᱟᱜ ᱠᱟᱱᱟ᱾ ᱫᱟᱠᱟᱭ ᱫᱤᱱ, ᱭᱟᱱᱤ ᱫᱚᱥᱟᱨ ᱫᱤᱱ ᱪᱮᱫ ᱠᱚ ᱢᱮᱛᱟᱜᱼᱟ, ᱚᱱᱟ ᱠᱚ ᱵᱟᱠᱚ ᱞᱟᱹᱭ ᱫᱟᱲᱮᱭᱟᱜ ᱠᱟᱱᱟ᱾ ᱛᱮᱥᱟᱨ ᱫᱤᱱ ᱪᱮᱫ ᱦᱩᱭᱩᱜᱼᱟ, ᱚᱱᱟ ᱵᱟᱠᱚ ᱞᱟᱹᱭ ᱫᱟᱲᱮᱭᱟᱜ ᱠᱟᱱᱟ᱾ ᱟᱪᱪᱷᱟ ᱢᱟᱦᱟᱥᱚᱭ, ᱟᱨᱦᱚᱸ ᱱᱚᱣᱟ ᱢᱤᱫᱴᱮᱡ, ᱚᱸᱰᱮ ᱵᱟᱡᱟᱨ ᱨᱮ ᱡᱟᱦᱟᱸ ᱠᱚ ᱢᱟᱱᱟᱣ ᱮᱫᱟ ᱥᱚᱨᱦᱟᱭ, ᱤᱧ ᱦᱚᱸᱧ ᱪᱟᱞᱟᱣ ᱵᱟᱲᱟᱭᱮᱱᱟ ᱟᱨᱤᱧ ᱧᱮᱞ ᱠᱮᱫ ᱠᱚᱣᱟ, ᱱᱚᱸᱰᱮ ᱚᱱᱠᱟ ᱦᱩᱭᱩᱜ ᱠᱟᱱᱟ, ᱚᱸᱰᱮ ᱢᱩᱠᱷᱭᱟᱹ ᱚᱛᱤᱛᱷᱤ ᱞᱮᱠᱟᱛᱮ ᱩᱱᱠᱩ ᱪᱤᱞᱤ ᱥᱟᱦᱮᱵᱽ ᱪᱚ ᱮᱱᱛᱮ ᱫᱤᱠᱩ ᱠᱚ, ᱩᱱᱠᱩ ᱠᱚ ᱢᱟᱸᱜᱟᱣᱮᱫ ᱠᱚᱣᱟ᱾ ᱟᱨ ᱩᱱᱠᱩ ᱢᱟᱸᱜᱟᱣ ᱠᱟᱛᱮ ᱩᱱᱠᱩ ᱚᱸᱰᱮ ᱯᱩᱨᱟᱹ ᱮᱱᱛᱮ ᱢᱟᱱ ᱥᱟᱢᱟᱱ ᱞᱟᱹᱜᱤᱫ ᱩᱱᱠᱩ ᱛᱩᱢᱫᱟᱜ ᱠᱚᱠᱚ ᱜᱚᱜ ᱟᱠᱚ ᱠᱟᱱᱟ ᱟᱨ ᱚᱸᱰᱮ ᱠᱚ ᱛᱩᱢᱫᱟᱜ ᱜᱚᱜ ᱠᱟᱛᱮ ᱚᱸᱰᱮ ᱠᱚ ᱮᱱᱮᱡ ᱥᱮᱨᱮᱧ ᱦᱚᱪᱚᱭᱮᱫ ᱠᱚᱣᱟ᱾ ᱟᱫᱚ ᱱᱚᱣᱟ ᱪᱮᱫ ᱞᱮᱠᱟ ᱟᱢᱮᱢ ᱧᱮᱞ ᱮᱫᱟ? ᱱᱚᱣᱟ ᱫᱚ ᱮᱠᱟᱞ ᱵᱟᱝ ᱡᱩᱛᱩᱜ ᱠᱟᱱᱟ, ᱱᱚᱣᱟ ᱫᱚ ᱵᱟᱝ ᱥᱟᱡᱟᱜ ᱠᱟᱱᱟ ᱟᱨ ᱵᱟᱝ ᱡᱟᱹᱨᱩᱲ ᱠᱟᱱᱟ᱾ ᱮᱱᱛᱮ ᱩᱱᱠᱩ ᱫᱚ ᱱᱚᱣᱟ ᱫᱚ ᱚᱱᱟ ᱯᱷᱟᱱᱰᱤᱝ ᱥᱚᱦᱨᱟᱭ ᱞᱮᱠᱟ, ᱴᱷᱤᱠ ᱜᱮᱭᱟ, ᱩᱱᱠᱩ ᱯᱟᱨᱴᱤ ᱥᱮᱫ ᱠᱷᱚᱱ ᱯᱚᱭᱥᱟ ᱠᱚ ᱦᱟᱛᱟᱣ ᱮᱫᱟ, ᱴᱷᱤᱠ ᱜᱮᱭᱟ, ᱯᱟᱨᱴᱤ ᱥᱮᱫ ᱠᱷᱚᱱ ᱥᱚᱦᱨᱟᱭ ᱠᱚ ᱟᱭᱳᱡᱚᱱ ᱮᱫᱟ ᱩᱱᱠᱩ ᱫᱚ, ᱴᱷᱤᱠ ᱜᱮᱭᱟ, ᱚᱠᱚᱭᱴᱟᱜ ᱪᱚ JMM ᱨᱮᱱ ᱠᱚ ᱱᱮᱣᱛᱟ ᱤᱫᱤᱭᱟ, ᱯᱚᱝᱠᱚᱡᱽ ᱢᱤᱥᱨᱟ ᱠᱚ ᱱᱮᱣᱛᱟ ᱤᱫᱤᱭᱟ, ᱴᱷᱤᱠ ᱜᱮᱭᱟ, ᱪᱟᱹᱢᱯᱟᱹᱭ ᱥᱚᱨᱮᱱ ᱠᱚ ᱱᱮᱣᱛᱟ ᱤᱫᱤᱭᱟ, ᱟᱨ ᱚᱸᱰᱮ ᱩᱱᱠᱩ ᱫᱚ ᱨᱟᱡᱽᱱᱤᱛᱤ ᱨᱮᱭᱟᱜ ᱠᱚ ᱵᱷᱟᱥᱚᱱ ᱮᱫᱟ᱾ ᱟᱪᱪᱷᱟ, ᱦᱚᱲ ᱥᱚᱢᱟᱡᱽ ᱨᱮᱭᱟᱜ ᱫᱚ ᱩᱱᱠᱩ ᱫᱚ ᱪᱮᱫ ᱦᱚᱸ ᱵᱟᱠᱚ ᱞᱟᱹᱭ ᱮᱫᱟ᱾ ᱡᱮ ᱥᱚᱦᱨᱟᱭ ᱪᱮᱫ ᱠᱟᱱᱟ, ᱥᱚᱦᱨᱟᱭ ᱛᱤᱱᱟᱹᱜ ᱫᱤᱱ ᱵᱚᱱ ᱢᱟᱱᱟᱣᱟ, ᱪᱮᱫᱟᱜ ᱵᱚᱱ ᱢᱟᱱᱟᱣ ᱮᱫᱟ, ᱴᱷᱤᱠ ᱜᱮᱭᱟ, ᱚᱱᱟ ᱠᱚ ᱨᱮᱭᱟᱜ ᱡᱟᱦᱟᱱ ᱤᱭᱟᱹ ᱜᱮ ᱵᱟᱹᱱᱩᱜᱼᱟ᱾ ᱩᱱᱠᱩ ᱫᱚ ᱚᱸᱰᱮ ᱦᱮᱡ ᱮᱱᱟ, ᱵᱷᱟᱥᱚᱱ ᱠᱮᱫᱟᱭ ᱨᱟᱡᱽᱱᱤᱛᱤ ᱨᱮᱭᱟᱜ, ᱪᱟᱞᱟᱣ ᱮᱱᱟ, ᱴᱷᱤᱠ ᱜᱮᱭᱟ᱾ ᱟᱫᱚ ᱱᱩᱠᱩ ᱫᱚ ᱮᱠᱟᱞ ᱵᱚᱞᱮ ᱱᱚᱣᱟ ᱫᱚ ᱥᱚᱦᱨᱟᱭ ᱫᱚᱠᱚ ᱟᱹᱠᱷᱨᱤᱧᱮᱫ ᱛᱟᱵᱚᱱᱟ᱾ ᱦᱮᱸ, ᱟᱹᱠᱷᱨᱤᱧ ᱢᱟᱱᱮ ᱯᱚᱭᱥᱟ ᱛᱮᱠᱚ ᱟᱭᱳᱡᱚᱱ ᱮᱫᱟ᱾ ᱴᱷᱤᱠ ᱜᱮᱭᱟ, ᱯᱷᱟᱱᱰᱤᱝ ᱠᱚ ᱧᱟᱢ ᱮᱫᱟ 1 ᱞᱟᱠᱷ, 2 ᱞᱟᱠᱷ, ᱴᱷᱤᱠ᱾ ᱟᱨ ᱱᱟᱛᱮ ᱭᱟᱱᱤ ᱜᱚᱴ ᱯᱩᱡᱟᱹ ᱦᱩᱭ ᱠᱟᱱ ᱥᱮ ᱵᱟᱝ ᱦᱩᱭ ᱠᱟᱱᱟ, ᱟᱠᱚ ᱫᱚᱠᱚ ᱡᱤᱞ ᱠᱚ ᱜᱮᱫ ᱮᱫᱟ, ᱦᱟᱹᱠᱩ ᱠᱚ ᱜᱮᱫ ᱮᱫ ᱠᱚᱣᱟ, ᱥᱩᱲᱟᱹᱭ ᱫᱟ ᱠᱚ, ᱫᱟᱠᱟᱭ ᱫᱟ ᱠᱚ, ᱩᱛᱩᱭ ᱫᱟ ᱠᱚ, ᱢᱤᱥᱴᱤ ᱠᱚ ᱵᱮᱱᱟᱣ ᱮᱫᱟ, ᱮᱠᱫᱚᱢ ᱠᱚ ᱢᱚᱡᱽ ᱚᱠᱚᱡ ᱡᱟᱹᱱᱤ ᱡᱚᱢ ᱧᱩ ᱨᱮᱭᱟᱜ ᱯᱨᱳᱜᱨᱟᱢ ᱠᱚ ᱵᱮᱱᱟᱣ ᱮᱫᱟ᱾ ᱟᱫᱚ ᱱᱚᱣᱟ ᱫᱚ ᱚᱠᱟ ᱞᱮᱠᱟᱱ ᱥᱚᱦᱨᱟᱭ ᱦᱩᱭᱩᱜ ᱠᱟᱱᱟ? ᱦᱮᱸ, ᱡᱮᱭᱥᱮ ᱱᱚᱰᱮ ᱟᱞᱮ ᱥᱩᱨ ᱨᱮ ᱱᱚᱰᱮ ᱢᱟᱜᱷᱟᱣᱟ ᱨᱮ ᱚᱸᱰᱮ ᱠᱚ ᱢᱟᱱᱟᱣ ᱠᱮᱫᱟ᱾ ᱟᱫᱚ 2 ᱛᱟᱹᱨᱤᱠᱷ ᱠᱷᱚᱡ ᱠᱚ ᱢᱟᱱᱟᱣ ᱠᱮᱫᱟ, 2 ᱛᱟᱹᱨᱤᱠᱷ ᱠᱷᱚᱡ ᱠᱚ ᱮᱦᱚᱵ ᱠᱮᱫᱟ᱾ ᱟᱫᱚ ᱪᱮᱫ ᱞᱮᱠᱟ ᱱᱚᱣᱟ ᱫᱚ, ᱟᱫᱚ ᱚᱱᱮ ᱚᱠᱟ ᱟᱢᱮᱢ ᱢᱮᱱ ᱠᱮᱫ ᱵᱚᱞᱮ ᱜᱚᱴ ᱯᱩᱡᱟᱹ ᱦᱩᱭ ᱠᱟᱱᱟ ᱥᱮ ᱵᱟᱝ ᱦᱩᱭ ᱠᱟᱱᱟ, ᱟᱫᱚ ᱜᱚᱴ ᱯᱩᱡᱟᱹ ᱫᱚ ᱟᱵᱚ ᱫᱚ ᱰᱷᱮᱨ ᱠᱟᱭ ᱛᱮᱫᱚ 8 ᱛᱟᱹᱨᱤᱠᱷ, 9 ᱛᱟᱹᱨᱤᱠᱷ ᱠᱷᱚᱡ ᱜᱮᱛᱚ ᱮᱦᱚᱵᱚᱜ ᱠᱟᱱᱟ ᱥᱚᱨᱦᱟᱭ ᱫᱚ᱾ ᱦᱮᱸ, ᱦᱮᱸ᱾ ᱟᱫᱚ ᱩᱱᱠᱩ ᱢᱟ 2 ᱛᱟᱹᱨᱤᱠᱷ ᱠᱷᱚᱡ ᱠᱚ ᱢᱟᱱᱟᱣᱮᱫ ᱠᱟᱱ, ᱟᱫᱚ ᱱᱚᱣᱟ ᱫᱚ ᱪᱮᱫ ᱞᱮᱠᱟ ᱛᱚᱵᱮ ᱩᱱᱠᱩᱣᱟᱜ? ᱱᱚᱣᱟ ᱫᱚ ᱮᱱᱛᱮ ᱩᱱᱠᱩ ᱫᱚ ᱢᱟᱱᱞᱤᱭᱟ ᱢᱤᱫᱴᱟᱝ ᱱᱚᱣᱟ ᱫᱚ ᱢᱟᱱᱮ ᱟᱵᱚᱣᱟᱜ ᱢᱟᱱᱮ ᱯᱚᱨᱚᱵᱽ ᱠᱟᱱ ᱛᱟᱵᱚᱱ, ᱱᱚᱣᱟ ᱢᱤᱫᱴᱟᱝ ᱱᱚᱣᱟ ᱥᱟᱶ ᱠᱷᱮᱞᱣᱟᱲ ᱞᱮᱠᱟ ᱦᱩᱭᱩᱜ ᱠᱟᱱᱟ, ᱴᱷᱤᱠ ᱜᱮᱭᱟ᱾ ᱢᱤᱫᱴᱟᱝ ᱢᱟᱱᱮ ᱱᱚᱣᱟ ᱫᱚᱠᱚ ᱚᱯᱚᱢᱟᱱ ᱫᱟ, ᱢᱟᱱᱞᱤᱭᱟ ᱟᱭᱟᱜ ᱠᱩᱥᱤ ᱞᱮᱠᱟ ᱛᱤᱥ ᱪᱚᱭ ᱢᱚᱱᱮ ᱠᱮᱫᱟ, ᱢᱟᱱᱟᱣ ᱠᱮᱫᱟᱭ᱾ ᱴᱷᱤᱠ ᱜᱮᱭᱟ, ᱛᱤᱱᱟᱹᱜ ᱜᱟᱱᱮ ᱢᱟᱱᱟᱣ ᱠᱮᱫᱟᱭ, ᱢᱟᱱᱟᱣ ᱠᱮᱫᱟᱭ᱾ ᱟᱫᱚ ᱱᱚᱝᱠᱟ ᱫᱚ ᱵᱟᱝ ᱥᱟᱡᱟᱜ ᱠᱟᱱᱟ ᱟᱨ ᱵᱟᱝ ᱡᱩᱛᱩᱜ ᱠᱟᱱᱟ᱾ ᱱᱚᱣᱟ ᱠᱚᱫᱚ ᱢᱟᱱᱞᱤᱭᱟ ᱟᱵᱚ ᱠᱚ ᱟᱣᱟᱡᱽ ᱵᱟᱵᱚᱱ ᱨᱟᱠᱟᱵ ᱞᱮᱠᱷᱟᱡ, ᱟᱨ ᱱᱩᱠᱩ ᱠᱚᱞᱮᱡᱽ ᱠᱚᱲᱟ ᱦᱚᱸ ᱧᱮᱞ ᱠᱚᱢ, ᱢᱟᱱᱮ ᱠᱤᱪᱷᱩ ᱱᱟᱥᱮᱱᱟᱜ ᱦᱚᱸ ᱡᱟᱱᱠᱟᱨᱤ ᱵᱟᱹᱱᱩᱜ ᱛᱟᱠᱚᱣᱟ᱾ ᱱᱚᱰᱮ ᱥᱚᱦᱨᱟᱭ ᱠᱚ ᱮᱱᱮᱡ ᱠᱟᱱ ᱠᱷᱟᱡ ᱫᱚᱝ ᱠᱚ ᱦᱚᱦᱚᱭᱮᱫᱟ᱾ ᱦᱮᱸ, ᱟᱨ ᱦᱳᱭ, ᱠᱚᱞᱮᱡᱽ ᱤᱭᱟᱹ ᱨᱮᱦᱚᱸᱧ ᱪᱟᱞᱟᱣ ᱵᱟᱲᱟᱭᱮᱱᱟ, ᱚᱸᱰᱮᱧ ᱧᱮᱞᱮᱫ ᱠᱚᱣᱟ᱾ ᱟᱫᱚ ᱚᱸᱰᱮ ᱫᱚᱠᱚ ᱮᱠᱫᱚᱢ ᱠᱚ ᱮᱱᱮᱡᱚᱜ ᱠᱟᱱᱟ ᱟᱨ ᱠᱚ ᱥᱚᱜᱚᱭᱮᱫᱟ᱾ ᱥᱚᱜᱚᱭ ᱠᱚᱦᱚᱸ, ᱠᱚᱲᱟ ᱠᱚᱦᱚᱸᱧ ᱧᱮᱞᱮᱫ ᱠᱚᱣᱟ, ᱥᱚᱜᱚᱭ ᱵᱟᱞᱟ ᱦᱚᱸ ᱯᱟᱡᱷᱮᱲ ᱦᱚᱸ ᱥᱚᱨᱦᱟᱭ ᱞᱮᱠᱟ ᱵᱟᱠᱚ ᱯᱟᱡᱷᱮᱲ ᱮᱫᱟ, ᱫᱚᱝ ᱞᱮᱠᱟ ᱠᱚ ᱯᱟᱡᱷᱮᱲ ᱮᱫᱟ᱾ ᱟᱫᱚ ᱱᱚᱣᱟ ᱠᱚ ᱦᱮᱸ, ᱦᱮᱸ᱾ ᱟᱫᱚ ᱱᱚᱣᱟ ᱫᱚ ᱪᱮᱫ ᱞᱮᱠᱟ, ᱩᱱᱠᱩ ᱟᱛᱳ ᱨᱮᱠᱚ ᱥᱚᱨᱦᱟᱭᱚᱜ ᱠᱟᱱᱟ ᱥᱮ ᱵᱟᱠᱚ ᱥᱚᱨᱦᱟᱭᱚᱜ ᱠᱟᱱᱟ ᱩᱱᱠᱩ? ᱚᱱᱟ ᱜᱮᱛᱚ ᱮᱱᱛᱮ, ᱩᱱᱠᱩ ᱠᱚᱲᱟ ᱫᱚ ᱢᱟᱱᱮ ᱟᱛᱳ ᱨᱮᱭᱟᱜ ᱫᱚᱠᱚ ᱧᱮᱞ ᱟᱠᱟᱫ ᱥᱮ ᱵᱟᱠᱚ ᱧᱮᱞ ᱟᱠᱟᱫᱟ᱾ ᱟᱛᱳ ᱨᱮ ᱪᱮᱫ ᱞᱮᱠᱟ ᱥᱚᱦᱨᱟᱭ ᱡᱚᱠᱷᱮᱡ ᱠᱚ ᱦᱚᱦᱚᱭᱟ, ᱫᱚᱝ ᱡᱚᱠᱷᱮᱡ ᱪᱮᱫ ᱞᱮᱠᱟ ᱠᱚ ᱦᱚᱦᱚᱭᱟ, ᱞᱟᱜᱽᱬᱮ ᱡᱚᱠᱷᱮᱡ ᱪᱮᱫ ᱞᱮᱠᱟ ᱠᱚ ᱦᱚᱦᱚᱭᱟ, ᱟᱫᱚ ᱱᱩᱠᱩ ᱫᱚ ᱚᱸᱰᱮ ᱡᱚᱛᱚ ᱠᱚ ᱥᱩᱲᱟᱹ ᱢᱤᱞᱟᱹᱣ ᱮᱫᱟ᱾ ᱟᱫᱚ ᱥᱩᱲᱟᱹ ᱢᱤᱞᱟᱹᱣ ᱠᱷᱟᱡ ᱚᱠᱟ ᱦᱚᱲ ᱥᱚᱢᱟᱡᱽ ᱨᱮᱭᱟᱜ ᱢᱟᱱ ᱞᱤᱭᱟ ᱥᱚᱢᱚᱭ ᱥᱚᱢᱚᱭ ᱨᱮᱭᱟᱜ ᱢᱟᱱ ᱞᱤᱭᱟ ᱥᱚᱦᱨᱟᱭ ᱡᱚᱠᱷᱮᱡ ᱚᱠᱟ ᱞᱮᱠᱟ ᱠᱚ ᱦᱚᱦᱚᱭᱟ, ᱫᱚᱝ ᱡᱚᱠᱷᱮᱡ ᱚᱠᱟ ᱞᱮᱠᱟ ᱠᱚ ᱦᱚᱦᱚᱭᱟ, ᱞᱟᱜᱽᱬᱮ ᱡᱚᱠᱷᱮᱡ ᱚᱠᱟ ᱞᱮᱠᱟ ᱠᱚ ᱦᱚᱦᱚᱭᱟ, ᱱᱚᱣᱟ ᱢᱟ ᱩᱱᱠᱩ ᱢᱟ ᱡᱚᱛᱚ ᱠᱚ ᱢᱤᱞᱟᱹ ᱢᱤᱥᱟᱹ ᱪᱟᱵᱟᱭᱮᱫ ᱛᱟᱵᱚᱱ᱾ ᱟᱫᱚ ᱟᱵᱚᱨᱮᱱ ᱛᱟᱭᱚᱢ ᱯᱤᱲᱦᱤ ᱫᱚ ᱩᱱᱠᱩ ᱫᱚ ᱪᱮᱫ ᱦᱟᱱᱮ ᱢᱚᱡᱽ ᱡᱟᱦᱟᱱ ᱡᱤᱱᱤᱥ ᱠᱚ ᱪᱮᱫ ᱫᱟᱲᱮᱭᱟᱜᱼᱟ? ᱵᱟᱠᱚ ᱪᱮᱫ ᱫᱟᱲᱮᱭᱟᱜᱼᱟ᱾ ᱵᱟᱠᱚ ᱪᱮᱫ ᱫᱟᱲᱮᱭᱟᱜᱼᱟ᱾ ᱟᱫᱚ ᱱᱚᱜᱼᱚ ᱱᱚᱝᱠᱟ ᱮᱱᱛᱮᱫ ᱚᱱᱟ ᱦᱤᱥᱟᱹᱵ ᱛᱮ ᱟᱵᱚᱣᱟᱜ ᱢᱟ ᱟᱫ ᱪᱟᱞᱟᱜ ᱞᱮᱠᱟ ᱟᱨᱦᱚᱸ ᱮᱱᱛᱮᱫ ᱡᱳᱜ ᱟᱫ ᱢᱟ ᱟᱫ ᱟᱠᱟᱱ ᱜᱮ, ᱟᱨᱦᱚᱸ ᱱᱤᱛᱚᱜ ᱱᱚᱣᱟ ᱡᱳ ᱥᱟᱨᱮᱡ ᱟᱠᱟᱱ ᱱᱚᱣᱟ ᱠᱚᱦᱚᱸ ᱟᱫ ᱪᱟᱵᱟᱜ ᱞᱮᱠᱟ ᱵᱩᱡᱷᱟᱹᱜ ᱠᱟᱱᱟ, ᱵᱟᱝ? ᱦᱮᱸ, ᱦᱮᱸ᱾ ᱱᱤᱛᱚᱜ ᱱᱚᱣᱟ ᱮᱠᱟᱞ ᱠᱚ ᱥᱟᱦᱨᱤ ᱠᱟᱨᱚᱱᱟ, ᱴᱷᱤᱠ ᱜᱮᱭᱟ, ᱩᱱᱠᱩ ᱠᱩᱲᱤ ᱠᱚᱲᱟ ᱠᱚ ᱧᱟᱯᱟᱢᱚᱜᱼᱟ ᱟᱨ ᱠᱚ ᱮᱱᱮᱡ ᱥᱮᱨᱮᱧᱟ, ᱡᱚᱢ ᱧᱩᱭᱟᱠᱚ, ᱠᱩᱥᱤ ᱨᱟᱹᱥᱠᱟᱹᱜ ᱟᱠᱚ ᱟᱨ ᱥᱚᱦᱨᱟᱭ ᱦᱩᱭᱱᱟ᱾ ᱟᱫᱚ ᱱᱚᱣᱟ ᱠᱚ ᱟᱵᱚ ᱡᱮᱭᱥᱮ ᱵᱤᱨᱳᱫᱷ ᱵᱚᱱ ᱜᱚᱴᱟᱭᱮᱫᱟ, ᱱᱚᱣᱟ ᱠᱚᱫᱚ ᱵᱟᱝ ᱴᱷᱤᱠ ᱠᱟᱱᱟ᱾ ᱟᱢ ᱦᱚᱸᱢ ᱞᱟᱹᱭ ᱠᱮᱫᱟ ᱱᱚᱣᱟ ᱠᱚᱫᱚ ᱵᱟᱝ ᱦᱩᱭᱩᱜ ᱡᱟᱹᱨᱩᱲ ᱠᱟᱱᱟ᱾ ᱟᱫᱚ ᱱᱚᱣᱟ ᱠᱚᱫᱚ ᱪᱮᱫ ᱞᱮᱠᱟᱛᱮ ᱟᱵᱚ ᱵᱚᱱ ᱨᱚᱠᱟᱣ ᱫᱟᱲᱮ ᱠᱮᱭᱟ? ᱟᱵᱚ ᱠᱚᱨᱮᱱ ᱠᱚᱲᱟ ᱜᱮᱠᱚ ᱠᱚᱞᱮᱡᱽ ᱤᱥᱠᱩᱞ ᱨᱮᱠᱚ ᱢᱟ ᱠᱚ ᱯᱟᱲᱦᱟᱜ ᱠᱟᱱᱟ, ᱩᱱᱠᱩ ᱜᱮᱠᱚ ᱱᱚᱣᱟ ᱢᱟᱠᱚ ᱮᱦᱚᱵ ᱚᱸᱰᱮ ᱠᱚ ᱢᱟᱱᱟᱣ ᱮᱫᱟ᱾ ᱟᱨ ᱟᱫᱚ ᱪᱮᱫ ᱞᱮᱠᱟᱛᱮ ᱱᱚᱣᱟ ᱵᱚᱱ ᱤᱭᱟᱹ ᱠᱮᱭᱟ? ᱢᱤᱫ ᱢᱟ ᱢᱟᱱ ᱞᱤᱭᱟ ᱱᱚᱣᱟ ᱢᱟᱹᱡᱷᱤ ᱟᱹᱨᱤ ᱚᱠᱟ ᱠᱟᱱ ᱱᱚᱣᱟ ᱯᱨᱚᱛᱷᱟ ᱨᱮ, ᱭᱟᱱᱤ ᱱᱩᱠᱩ ᱢᱤᱫᱴᱟᱝ ᱭᱟᱱᱤ ᱚᱱᱠᱟ ᱛᱮᱢᱟ ᱢᱟᱱ ᱞᱤᱭᱟ ᱡᱟᱦᱟᱸ ᱴᱷᱮᱡ ᱠᱚ ᱡᱟᱨᱣᱟ ᱜᱚᱫ ᱮᱱᱟ, ᱱᱟᱭᱠᱮ ᱪᱩᱱᱟᱹᱣ ᱜᱚᱫ ᱠᱮᱫᱮᱭᱟᱠᱚ, ᱢᱟᱹᱡᱷᱤ ᱠᱚ ᱪᱩᱱᱟᱹᱣ ᱜᱚᱫ ᱠᱮᱫᱮᱭᱟ, ᱡᱚᱜᱽ ᱯᱟᱨᱟᱱᱤᱠ ᱠᱚ ᱪᱩᱱᱟᱹᱣ ᱜᱚᱫ ᱠᱮᱫᱮᱭᱟ, ᱟᱨ ᱡᱟᱦᱟᱱᱟᱜ ᱜᱮ ᱠᱚ ᱠᱟᱹᱢᱤ ᱠᱚ ᱯᱟᱨᱚᱢ᱾ ᱟᱫᱚ ᱱᱚᱝᱠᱟ ᱞᱮᱠᱟᱛᱮ ᱟᱵᱚ ᱥᱮᱫᱟᱭ ᱠᱷᱚᱱ ᱡᱩᱜᱽ ᱦᱤᱞᱳᱜ ᱠᱷᱚᱱ ᱚᱠᱟ ᱢᱟᱹᱡᱷᱤ ᱟᱹᱨᱤ ᱯᱨᱚᱛᱷᱟ ᱦᱤᱡᱩᱜ ᱠᱟᱱ ᱛᱟᱵᱚᱱ, ᱱᱚᱣᱟ ᱨᱮᱭᱟᱜ ᱢᱟᱱ ᱟᱨ ᱥᱚᱱᱢᱟᱱ ᱫᱚ ᱛᱚᱵᱮ ᱚᱠᱚᱨ? ᱚᱠᱟ ᱴᱷᱮᱡ ᱪᱚ ᱢᱟᱱ ᱞᱤᱭᱟ 20-25 ᱡᱚᱱᱟ ᱦᱚᱲ ᱠᱚ ᱡᱟᱨᱣᱟᱭᱮᱱᱟ, ᱴᱷᱤᱠ ᱜᱮᱭᱟ, ᱚᱸᱰᱮ ᱟᱠᱚ ᱪᱩᱱᱟᱹᱣ ᱠᱚ ᱮᱦᱚᱵ ᱮᱱᱟ᱾ ᱦᱮᱸ, ᱟᱫᱚ ᱟᱫᱚ ᱱᱚᱝᱠᱟ ᱛᱮᱜᱮ ᱢᱟᱱ ᱞᱤᱭᱟ ᱱᱚᱣᱟ ᱦᱚᱲ ᱥᱚᱢᱟᱡᱽ ᱨᱮᱭᱟᱜ ᱢᱟᱱ ᱞᱤᱭᱟ ᱦᱮᱱᱟᱜ ᱛᱟᱵᱚᱱ ᱱᱚᱣᱟ ᱢᱟᱹᱡᱷᱤ ᱯᱟᱨᱜᱟᱱᱟ ᱯᱨᱚᱛᱷᱟ, ᱱᱚᱣᱟ ᱢᱟ ᱢᱟᱱ ᱞᱤᱭᱟ ᱩᱱᱠᱩ ᱠᱚ ᱞᱮᱵᱮᱫ ᱞᱚᱴᱚᱢᱮᱫ ᱛᱟᱵᱚᱱ᱾ ᱱᱩᱠᱩ ᱢᱟ ᱟᱠᱚ ᱛᱮᱜᱮ ᱠᱚ ᱪᱩᱱᱮᱫ ᱠᱟᱱ, ᱟᱠᱚ ᱛᱮᱜᱮ ᱠᱚ ᱵᱟᱪᱷᱟᱜ ᱠᱟᱱ, ᱟᱠᱚ ᱛᱮᱜᱮ ᱢᱤᱫ ᱜᱷᱟᱹᱲᱤ ᱨᱮᱠᱚ ᱱᱟᱭᱠᱮᱜ ᱠᱟᱱᱟ᱾ ᱦᱮᱸ, ᱟᱫᱚ ᱱᱚᱣᱟ ᱫᱚ ᱩᱱᱠᱩ ᱢᱟᱹᱡᱷᱤ ᱯᱟᱨᱟᱱᱤᱠ ᱠᱚᱠᱚ, ᱱᱟᱭᱠᱮ ᱠᱚᱠᱚ ᱵᱟᱪᱷᱟᱜ ᱠᱟᱱᱟ ᱟᱨ ᱠᱚ ᱵᱮᱱᱟᱣ ᱮᱫᱟ᱾ ᱟᱫᱚ ᱱᱩᱠᱩ ᱫᱚ ᱮᱠᱮᱱ ᱤᱱᱟᱹ ᱥᱚᱨᱦᱟᱭ ᱵᱷᱟᱹᱨᱤ ᱜᱮ ᱛᱷᱚᱨ ᱠᱚ ᱤᱭᱟᱹᱭᱮᱫᱟ ᱥᱮ ᱪᱮᱫ, ᱟᱨ ᱪᱮᱫ ᱠᱚᱠᱚ ᱟᱨᱦᱚᱸ ᱠᱚ ᱥᱚᱢᱟᱡᱽ ᱨᱮᱭᱟᱜ ᱠᱚ ᱠᱟᱹᱢᱤᱭᱮᱫᱟ ᱩᱱᱠᱩ? ᱮᱭᱥᱮ ᱫᱚ ᱪᱮᱫ ᱦᱚᱸ ᱵᱟᱝ, ᱩᱱᱠᱩ ᱫᱚ ᱚᱱᱟ ᱥᱚᱦᱨᱟᱭ ᱢᱟᱱᱟᱣ ᱞᱟᱹᱜᱤᱫ ᱜᱮ ᱚᱱᱟ ᱫᱚᱠᱚ ᱤᱭᱟᱹᱜ ᱠᱟᱱᱟ, ᱴᱷᱤᱠ ᱜᱮᱭᱟ᱾ ᱟᱨ ᱚᱠᱟᱴᱟᱜ ᱱᱤᱭᱚᱢ ᱞᱮᱠᱟᱛᱮ ᱟᱢ ᱦᱟᱸᱰᱮ ᱢᱟᱱ ᱞᱤᱭᱟ, ᱟᱢ ᱢᱟ ᱯᱟᱲᱦᱟᱣ ᱞᱟᱹᱜᱤᱫ ᱠᱩᱞ ᱟᱠᱟᱫ ᱢᱮᱭᱟ, ᱚᱸᱰᱮ ᱫᱚ ᱱᱟᱭᱠᱮ ᱟᱨ ᱢᱟᱹᱡᱷᱤ ᱞᱟᱹᱜᱤᱫ ᱫᱚ ᱟᱢ ᱫᱚ ᱵᱟᱝ ᱠᱩᱞ ᱟᱠᱟᱫ ᱢᱮᱭᱟ᱾ ᱟᱢ ᱦᱤᱡᱩᱜ ᱢᱮ ᱟᱛᱳ ᱚᱲᱟᱜ ᱨᱮ, ᱪᱷᱩᱴᱤ ᱦᱟᱛᱟᱣ ᱢᱮ ᱟᱨ ᱱᱚᱰᱮ ᱢᱟᱱᱟᱣ ᱢᱮ ᱥᱚᱦᱨᱟᱭ ᱢᱚᱡᱽ ᱛᱮ᱾ ᱟᱫᱚ ᱢᱟᱦᱟᱥᱚᱭ, ᱱᱚᱝᱠᱟ ᱦᱚᱸᱠᱚ ᱢᱮᱱᱫᱟ, ᱵᱚᱞᱮ ᱱᱚᱜᱼᱚᱭ ᱵᱟᱡᱟᱨ ᱨᱮᱵᱚᱱ ᱢᱟᱱᱟᱣᱮᱫ ᱛᱮ ᱮᱱᱛᱮ ᱠᱚ ᱵᱟᱲᱟᱭ ᱠᱟᱱᱟ ᱟᱨ ᱚᱱᱟ ᱤᱭᱟᱹᱛᱮ 2 ᱫᱤᱱ ᱨᱮᱭᱟᱜ ᱪᱷᱩᱴᱤ ᱠᱚ ᱮᱢ ᱠᱟᱱᱟ ᱥᱚᱨᱠᱟᱨ ᱥᱮᱫ ᱠᱷᱚᱡ ᱦᱚᱸ᱾ ᱚᱱᱟ ᱤᱭᱟᱹᱛᱮ, ᱟᱫᱚ ᱚᱱᱟ ᱤᱭᱟᱹ ᱛᱮᱜᱮ ᱠᱚ ᱮᱢᱚᱜ ᱠᱟᱱᱟ ᱥᱮ ᱪᱮᱫ ᱞᱮᱠᱟ ᱵᱚᱞᱮ? ᱚᱱᱟ ᱤᱭᱟᱹ ᱛᱮᱫᱚ ᱵᱟᱝ, ᱠᱟᱛᱷᱟ ᱫᱚ ᱱᱤᱭᱟᱹ ᱦᱩᱭᱩᱜ ᱠᱟᱱᱟ, ᱴᱷᱤᱠ ᱜᱮᱭᱟ᱾ ᱟᱵᱚᱣᱟᱜ ᱫᱚ ᱮᱱᱛᱮ ᱦᱟᱱᱛᱮ ᱱᱟᱛᱮ ᱢᱟᱱ ᱞᱤᱭᱟ ᱢᱤᱫ ᱥᱚᱢᱟᱱ ᱛᱮ ᱵᱟᱵᱚᱱ ᱢᱟᱱᱟᱣ ᱮᱫᱟ ᱛᱚ᱾ ᱦᱮᱸ᱾ ᱟᱫᱚ ᱥᱚᱨᱠᱟᱨ ᱦᱚᱸ ᱚᱥᱚᱢᱚᱧᱡᱚᱥ ᱨᱮ ᱢᱮᱱᱟᱭᱟ ᱡᱮ ᱛᱤᱥ ᱱᱩᱠᱩ ᱪᱷᱩᱴᱤᱧ ᱮᱢᱟ ᱠᱚᱣᱟ᱾ ᱢᱤᱫᱴᱟᱝ ᱢᱟᱱ ᱞᱤᱭᱟ ᱟᱵᱚ ᱛᱟᱦᱮᱱ ᱠᱷᱟᱡ ᱢᱟᱱ ᱞᱤᱭᱟ 10 ᱠᱷᱚᱱ 15 ᱛᱟᱹᱨᱤᱠᱷ ᱥᱮ 9 ᱠᱷᱚᱱ ᱢᱟᱱ ᱞᱤᱭᱟ 14 ᱛᱟᱹᱨᱤᱠᱷ, ᱛᱚᱵᱮ ᱤᱱᱟᱹᱜ ᱮ ᱮᱢᱟ ᱵᱚᱱᱟ᱾ ᱦᱮᱸ, ᱦᱮᱸ᱾ ᱟᱫᱚ ᱱᱤᱭᱟᱹ ᱫᱚᱢ ᱫᱚ ᱢᱤᱫᱴᱟᱝ ᱚᱱᱟ ᱤᱭᱟᱹ ᱞᱮᱠᱟᱛᱮ 2 ᱫᱤᱱ ᱨᱮᱭᱟᱜ 12-13 ᱮᱢ ᱠᱟᱱᱟ᱾ ᱦᱮᱸ᱾ ᱢᱮᱱᱠᱷᱟᱱ 12-13 ᱮᱢ ᱠᱟᱱ ᱛᱮᱫᱚ ᱟᱫᱚ 2 ᱫᱤᱱ ᱨᱮᱜᱮ ᱢᱟᱱᱟᱣ ᱥᱮ ᱪᱮᱫ? ᱟᱵᱚ ᱡᱩᱜᱽ ᱦᱤᱞᱳᱜ ᱠᱷᱚᱱ ᱠᱚ ᱢᱟᱱᱟᱣ ᱟᱹᱜᱩᱭᱮᱫ ᱛᱟᱵᱚᱱ, ᱢᱟᱱ ᱞᱤᱭᱟ 5 ᱢᱟᱦᱟ ᱨᱮᱭᱟᱜ, ᱛᱚᱵᱮ ᱚᱱᱟ ᱫᱚᱢ ᱫᱮᱭᱟ ᱠᱟᱜᱼᱟ ᱥᱮ ᱪᱮᱫ? ᱦᱮᱸ, ᱦᱮᱸ᱾ ᱚᱱᱟ ᱫᱚ ᱵᱟᱝ ᱦᱩᱭᱩᱜ ᱡᱟᱹᱨᱩᱲ ᱠᱟᱱᱟ᱾ ᱟᱫᱚ ᱚᱱᱟᱨᱮ ᱢᱟᱦᱟᱥᱚᱭ ᱪᱮᱫ ᱞᱮᱠᱟ ᱱᱚᱣᱟᱧ ᱢᱮᱱ ᱠᱮᱭᱟ, ᱢᱟᱱ ᱞᱤᱭᱟ ᱡᱟᱭ ᱥᱚᱨᱠᱟᱨ ᱥᱮᱫ ᱠᱷᱚᱱ ᱢᱟᱱ ᱞᱤᱭᱟ ᱠᱚ ᱢᱮᱱᱫᱟ 2 ᱫᱤᱱ ᱪᱷᱩᱴᱤ ᱮᱢ ᱟᱠᱟᱱᱟ᱾ ᱦᱮᱸ᱾ ᱟᱫᱚ 2 ᱫᱤᱱ ᱪᱷᱩᱴᱤ ᱮᱢ ᱠᱟᱱ ᱠᱷᱟᱡ ᱫᱚ ᱚᱱᱟ ᱠᱚᱞᱮᱡᱽ ᱨᱮ ᱢᱟᱱᱟᱣ ᱞᱟᱹᱜᱤᱫ ᱥᱮ ᱚᱲᱟᱜ ᱛᱮ ᱦᱤᱡᱩᱜ ᱞᱟᱹᱜᱤᱫ ᱚᱱᱟ? ᱚᱱᱟ ᱫᱚ ᱱᱤᱭᱚᱢ ᱠᱟᱱᱟ ᱡᱮ ᱪᱷᱩᱴᱤ ᱮᱢ ᱠᱟᱱᱟ, ᱛᱚᱵᱮ ᱢᱟᱱ ᱞᱤᱭᱟ ᱟᱢ ᱫᱚ ᱥᱚᱨᱠᱟᱨᱤ ᱥᱚᱝᱥᱛᱷᱟᱱ ᱫᱚ ᱵᱟᱹᱜᱤᱭᱟᱢ, ᱚᱲᱟᱜ ᱛᱮ ᱦᱤᱡᱩᱜ ᱢᱮ᱾ ᱦᱮᱸ, ᱦᱮᱸ, ᱟᱫᱚ ᱥᱮ ᱚᱸᱰᱮ ᱜᱮ ᱟᱢ ᱫᱚ ᱢᱟᱱ ᱞᱤᱭᱟ ᱱᱩᱠᱨᱤ ᱠᱟᱱᱟᱢ ᱥᱮ ᱪᱟᱹᱠᱨᱤ ᱠᱟᱱᱟᱢ ᱥᱮ ᱯᱩᱞᱤᱥ ᱠᱟᱱᱟᱢ ᱥᱮ ᱠᱚᱞᱮᱡᱽ ᱠᱚᱲᱟ ᱠᱟᱱᱟᱢ ᱥᱮ ᱦᱳᱥᱴᱮᱞ ᱨᱮᱢ ᱛᱟᱦᱮᱱ ᱠᱟᱱᱟ, ᱪᱤᱠᱟ ᱞᱟᱹᱜᱤᱫ ᱪᱷᱩᱴᱤ ᱮᱢ ᱠᱟᱱᱟ? ᱢᱤᱫᱴᱟᱝ ᱟᱛᱳ ᱚᱲᱟᱜ ᱛᱮ ᱦᱤᱡᱩᱜ ᱞᱟᱹᱜᱤᱫ ᱜᱚ ᱵᱟᱵᱟ, ᱵᱚᱭᱦᱟ ᱢᱤᱥᱨᱟ, ᱜᱤᱫᱟᱹᱨ ᱯᱤᱫᱟᱹᱨ ᱡᱚᱛᱚ ᱠᱚ ᱢᱤᱫ ᱛᱮ ᱥᱚᱦᱨᱟᱭ ᱢᱟᱱᱟᱣ ᱞᱟᱹᱜᱤᱫ ᱮ ᱪᱷᱩᱴᱤ ᱮᱢ ᱠᱟᱱ᱾ ᱟᱫᱚ ᱟᱢ ᱫᱚ ᱪᱷᱩᱴᱤ ᱮᱢ ᱠᱟᱜ ᱢᱮᱠᱷᱟᱱ ᱢᱮᱱᱫᱚ ᱠᱚᱞᱮᱡᱽ ᱨᱮᱢ ᱢᱟᱱᱟᱣᱟ, ᱚᱱᱩᱢᱚᱱᱰᱚᱞ ᱤᱭᱟᱹ ᱨᱮ, ᱚᱯᱷᱤᱥ ᱨᱮᱢ ᱢᱟᱱᱟᱣᱟ, ᱴᱷᱤᱠ ᱜᱮᱭᱟ, ᱯᱩᱞᱤᱥ ᱞᱟᱭᱤᱱ ᱨᱮᱢ ᱢᱟᱱᱟᱣᱟ, ᱚᱧᱪᱚᱞ ᱠᱟᱨᱭᱟᱞᱚᱭ ᱨᱮᱢ ᱢᱟᱱᱟᱣᱟ, ᱴᱷᱤᱠ ᱜᱮᱭᱟ᱾ ᱟᱫᱚ ᱱᱚᱣᱟ ᱫᱚ ᱢᱟᱱᱮ ᱮᱠᱟᱞᱛᱮ ᱟᱹᱰᱤ ᱜᱟᱞᱟᱛ ᱦᱩᱭᱩᱜ ᱠᱟᱱᱟ᱾ ᱱᱚᱝᱠᱟᱛᱮ ᱟᱵᱚᱣᱟᱜ ᱢᱟᱱ ᱞᱤᱭᱟ ᱱᱚᱣᱟ ᱯᱚᱨᱚᱵᱽ ᱨᱮᱭᱟᱜ ᱢᱟᱱ ᱟᱨ ᱢᱚᱨᱭᱟᱫᱟ ᱫᱚ ᱵᱟᱹᱭ ᱵᱟᱹᱭᱛᱮ ᱮᱠᱟᱞᱛᱮ ᱠᱚᱢ ᱤᱫᱤᱜ ᱛᱟᱵᱚᱱᱟ᱾ ᱟᱫᱚ ᱱᱤᱛᱚᱜ ᱢᱟᱱ ᱞᱤᱭᱟ ᱟᱵᱚ ᱠᱚ ᱵᱤᱨᱳᱫᱷ ᱡᱟᱹᱨᱩᱲ ᱠᱟᱱ ᱛᱟᱵᱚᱱᱟ᱾ ᱦᱮᱸ, ᱟᱫᱚ ᱦᱳᱭ ᱢᱟᱦᱟᱥᱚᱭ, ᱚᱱᱟᱜᱤᱧ ᱢᱮᱱᱫᱟ, ᱟᱫᱚ ᱪᱮᱫ ᱞᱮᱠᱟᱛᱮ ᱱᱚᱣᱟ ᱵᱚᱱ ᱵᱤᱨᱳᱫᱷ ᱠᱮᱭᱟ, ᱪᱮᱫ ᱞᱮᱠᱟ ᱵᱚᱱ ᱚᱱᱟ ᱵᱚᱱ ᱯᱚᱦᱚᱞ ᱠᱮᱭᱟ, ᱵᱚᱞᱮ ᱱᱚᱣᱟ ᱚᱠᱟ ᱞᱮᱠᱟᱛᱮ ᱩᱱᱠᱩ ᱨᱚᱠᱟᱣ ᱠᱚᱜᱼᱟ, ᱵᱚᱞᱮ ᱱᱚᱣᱟ ᱡᱮᱢᱚᱱ ᱚᱸᱰᱮ ᱵᱟᱠᱚ ᱢᱟᱱᱟᱣ ᱥᱚᱦᱚᱨ ᱵᱟᱡᱟᱨ ᱠᱚᱨᱮ? ᱱᱚᱣᱟ ᱫᱚ ᱢᱟᱱ ᱞᱤᱭᱟ ᱡᱚᱛᱚ ᱠᱚ ᱚᱱᱠᱟ ᱟᱛᱳ ᱚᱲᱟᱜ ᱠᱷᱚᱱ ᱢᱟᱱ ᱞᱤᱭᱟ ᱡᱚᱛᱚ ᱠᱚ ᱚᱱᱠᱟ ᱦᱩᱫᱤᱥ ᱦᱩᱫᱤᱥᱟᱱ ᱦᱚᱲ ᱢᱟᱱ ᱞᱤᱭᱟ ᱠᱟᱛᱷᱟ ᱥᱮ ᱟᱲᱟᱝ ᱠᱚ ᱨᱟᱠᱟᱵ ᱦᱩᱭᱩᱜᱼᱟ᱾ ᱤᱱᱟᱹᱛᱮ ᱢᱟᱹᱡᱷᱤ ᱯᱟᱨᱜᱟᱱᱟ ᱠᱚᱦᱚᱸ ᱛᱷᱚᱲᱟ ᱜᱟᱱ ᱡᱟᱜᱽᱣᱟᱨ ᱠᱚ ᱦᱩᱭᱩᱜᱼᱟ᱾ ᱡᱮᱢᱚᱱ ᱩᱱᱠᱩ ᱡᱮᱭᱥᱮ ᱠᱟᱱ ᱞᱤᱭᱟ ᱟᱛᱳ ᱚᱲᱟᱜ ᱨᱮ ᱢᱟᱹᱡᱷᱤ ᱦᱮᱱᱟᱜ ᱠᱚᱣᱟ, ᱟᱨᱦᱚᱸ ᱩᱱᱠᱩ ᱚᱠᱟ ᱠᱷᱚᱱ ᱠᱚ ᱢᱟᱹᱡᱷᱤ ᱠᱟᱱᱟ, ᱱᱩᱠᱩ ᱢᱟ ᱪᱮᱫ ᱥᱟᱣᱟᱞ ᱠᱚ ᱨᱟᱠᱟᱵᱟ ᱡᱮᱢᱚᱱ᱾ ᱟᱨ ᱚᱸᱰᱮ ᱠᱚ ᱱᱟᱭᱠᱮᱜ ᱠᱟᱱᱟ, ᱱᱟᱭᱠᱮ ᱨᱮᱭᱟᱜ ᱡᱟᱦᱟᱱ ᱤᱭᱟᱹ ᱜᱮ ᱵᱟᱹᱱᱩᱜ ᱛᱟᱠᱚᱣᱟ, ᱫᱟᱹᱦᱲᱤ ᱠᱟᱛᱮ ᱠᱚ ᱵᱚᱸᱜᱟ ᱵᱩᱨᱩᱜ ᱠᱟᱱᱟ᱾ ᱫᱟᱹᱦᱲᱤ ᱠᱟᱛᱮ ᱵᱚᱸᱜᱟ ᱵᱩᱨᱩ ᱨᱮᱭᱟᱜ ᱫᱚ ᱵᱟᱹᱱᱩᱜᱼᱟ ᱱᱤᱭᱚᱢ ᱫᱚ᱾ ᱢᱟ ᱦᱟᱸᱜ ᱠᱚᱞᱮᱡᱽ ᱤᱭᱟᱹ ᱨᱮ ᱧᱮᱞ ᱠᱚᱢ, ᱜᱚᱰ ᱠᱚ ᱵᱚᱸᱜᱟ ᱵᱩᱨᱩᱭᱮᱫᱟ, ᱴᱷᱤᱠ ᱜᱮᱭᱟ, ᱫᱟᱹᱦᱲᱤ ᱠᱚᱜ ᱠᱟᱱᱟ ᱠᱚ᱾ ᱟᱫᱚ ᱫᱟᱹᱦᱲᱤ ᱠᱟᱛᱮ ᱫᱚ ᱵᱚᱸᱜᱟ ᱵᱩᱨᱩ ᱫᱚ ᱵᱟᱹᱱᱩᱜ ᱛᱟᱵᱚᱱᱟ ᱟᱵᱚ ᱦᱚᱲ ᱦᱚᱯᱚᱱᱟᱜ ᱫᱚ᱾ ᱟᱪᱪᱷᱟ, ᱚᱸᱰᱮ ᱜᱚᱰ ᱢᱟᱠᱚ ᱵᱮᱱᱟᱣᱮᱫ ᱠᱟᱱ, ᱚᱸᱰᱮ ᱢᱟ ᱟᱨᱦᱚᱸ ᱛᱚᱵᱮ ᱢᱟᱹᱡᱷᱤ ᱛᱷᱟᱱ ᱦᱚᱸᱠᱚ ᱵᱮᱱᱟᱣ ᱮᱫᱟ ᱥᱮ ᱪᱮᱫ ᱞᱮᱠᱟ ᱚᱸᱰᱮ? ᱢᱟᱹᱡᱷᱤ ᱛᱷᱟᱱ ᱱᱩᱠᱩ ᱫᱚ ᱚᱱᱮ ᱪᱮᱫ ᱤᱧ ᱞᱟᱹᱭᱟᱢ ᱠᱟᱱ, ᱱᱚᱣᱟ ᱯᱚᱨᱚᱵᱽ ᱥᱟᱶ ᱫᱚ ᱢᱚᱛᱞᱚᱵ ᱫᱚ ᱵᱟᱹᱱᱩᱜ ᱛᱟᱠᱚᱣᱟ, ᱴᱷᱤᱠ ᱜᱮᱭᱟ᱾ ᱯᱚᱨᱚᱵᱽ ᱥᱟᱶ ᱢᱚᱛᱞᱚᱵ ᱫᱚ ᱵᱟᱹᱱᱩᱜ ᱛᱟᱠᱚᱣᱟ, ᱱᱩᱠᱩ ᱫᱚ ᱠᱩᱥᱤ ᱨᱟᱹᱥᱠᱟᱹ ᱡᱚᱢ ᱧᱩ ᱤᱱᱟᱹ ᱠᱤ᱾ ᱱᱩᱠᱩ ᱫᱚ ᱚᱠᱟ ᱞᱮᱠ ᱵᱷᱟᱜᱽ ᱠᱟᱱ ᱛᱟᱵᱚᱱ, ᱚᱠᱟ ᱯᱚᱨᱚᱵᱽ ᱨᱮᱭᱟᱜ ᱠᱟᱱ ᱛᱟᱵᱚᱱ, ᱢᱟᱱ ᱞᱤᱭᱟ ᱡᱟᱦᱟᱸ ᱴᱷᱮᱡ ᱢᱟᱱ ᱞᱤᱭᱟ ᱱᱚᱣᱟ ᱯᱚᱨᱚᱵᱽ ᱵᱚᱱ ᱢᱟᱱᱟᱣᱟ ᱛᱚ ᱢᱟᱹᱡᱷᱤ ᱛᱷᱟᱱ ᱦᱚᱸᱛᱚ ᱡᱟᱹᱨᱩᱲᱚᱜ ᱜᱮᱭᱟ᱾ ᱦᱮᱸ, ᱦᱮᱸ, ᱚᱠᱟᱨᱮ ᱟᱪᱪᱷᱟ ᱦᱟᱺᱰᱤᱢ ᱪᱚᱰᱚᱨᱟ? ᱪᱚᱰᱚᱨ ᱦᱚᱸᱛᱚ ᱥᱚᱦᱨᱟᱭ ᱨᱮ ᱡᱟᱹᱨᱩᱲ ᱜᱮᱭᱟ᱾ ᱟᱫᱚ ᱚᱱᱟ ᱢᱟᱹᱡᱷᱤ ᱛᱷᱟᱱ ᱜᱮ ᱵᱟᱹᱱᱩᱜᱼᱟ᱾ ᱱᱩᱠᱩ ᱫᱚ ᱮᱠᱟᱞ ᱚᱱᱟ ᱡᱟᱦᱟᱸ ᱴᱷᱮᱡ ᱢᱤᱫᱴᱟᱝ ᱜᱚᱰ ᱯᱩᱡᱟᱹ ᱠᱮᱫᱟ ᱠᱚ, ᱚᱸᱰᱮ ᱦᱚᱸ ᱯᱩᱡᱟᱹ ᱜᱚᱫ ᱠᱮᱫᱟ ᱠᱚ ᱟᱨ ᱩᱥᱟᱹᱨᱟ ᱠᱚ ᱢᱟᱱ ᱞᱤᱭᱟ ᱠᱚ ᱨᱟᱠᱟᱵ ᱮᱱᱟ, ᱮᱱᱮᱡ ᱥᱮᱨᱮᱧ ᱠᱚ ᱞᱟᱜᱟᱣ ᱮᱱᱟ᱾ ᱟᱫᱚ ᱱᱚᱣᱟ ᱫᱚ ᱵᱟᱝ ᱡᱩᱛᱩᱜ ᱠᱟᱱᱟ ᱟᱨ ᱵᱟᱝ ᱥᱟᱡᱟᱜ ᱠᱟᱱᱟ ᱮᱱᱛᱮ᱾ ᱟᱫᱚ ᱚᱱᱮ ᱠᱚ ᱢᱮᱱᱟ ᱮᱱᱛᱮ, ᱤᱭᱟᱹ, ᱟᱵᱚ ᱢᱟ ᱥᱚᱨᱦᱟᱭ ᱨᱮᱢᱟ ᱜᱟᱹᱭ ᱠᱚᱵᱚᱱ ᱡᱟᱜᱟᱣ ᱠᱚᱣᱟ, ᱟᱫᱚ ᱚᱸᱰᱮ ᱫᱚ ᱪᱤᱞᱤ ᱜᱟᱹᱭ ᱢᱮᱱᱟᱜ ᱠᱚᱛᱮ ᱠᱚ ᱡᱟᱜᱟᱣ ᱠᱚᱣᱟ ᱚᱸᱰᱮ? ᱚᱱᱟ ᱦᱚᱸ ᱮᱱᱛᱮ ᱟᱹᱰᱤ ᱢᱟᱨᱟᱝ ᱤᱭᱟᱹ ᱠᱟᱱ ᱜᱮᱭᱟ᱾ ᱢᱟᱱ ᱞᱤᱭᱟ ᱯᱟᱹᱦᱤᱞ ᱫᱤᱱ ᱢᱟᱱ ᱞᱤᱭᱟ ᱡᱩᱫᱟᱹ ᱦᱮᱱᱟᱜ ᱛᱟᱵᱚᱱᱟ, ᱫᱚᱥᱟᱨ ᱫᱤᱱ ᱡᱩᱫᱟᱹ ᱦᱮᱱᱟᱜᱼᱟ, ᱛᱮᱥᱟᱨ ᱫᱤᱱ ᱡᱩᱫᱟᱹ ᱦᱮᱱᱟᱜ ᱛᱟᱵᱚᱱᱟ᱾ ᱟᱫᱚ ᱱᱩᱠᱩ ᱫᱚ ᱚᱱᱟ ᱥᱮ ᱢᱚᱛᱞᱚᱵ ᱫᱚ ᱵᱟᱹᱱᱩᱜ ᱛᱟᱠᱚᱣᱟ, ᱜᱟᱹᱭ ᱡᱟᱜᱟᱣ ᱟᱨ ᱪᱮᱫ, ᱚᱱᱟ ᱫᱚ ᱵᱟᱝ, ᱱᱩᱠᱩ ᱫᱚ ᱟᱠᱚ ᱠᱚ ᱡᱟᱜᱟᱜ ᱠᱟᱱᱟ, ᱴᱷᱤᱠ ᱜᱮᱭᱟ? ᱟᱠᱚ ᱠᱚ ᱡᱟᱜᱟᱜ ᱠᱟᱱᱟ, ᱟᱠᱚ ᱠᱚ ᱠᱷᱩᱱᱴᱟᱹᱜ ᱠᱟᱱᱟ᱾ ᱦᱮᱸ, ᱟᱫᱚ ᱱᱚᱝᱠᱟ ᱛᱮᱢᱟ ᱮᱱᱛᱮ ᱩᱱᱠᱩ ᱡᱚᱵ ᱟᱛᱳ ᱛᱮ ᱵᱟᱠᱚ ᱦᱤᱡᱩᱜᱼᱟ, ᱚᱱᱛᱮ ᱨᱮ ᱚᱱᱠᱟ ᱠᱚ ᱢᱟᱱᱟᱣᱟ, ᱟᱫᱚ ᱜᱟᱹᱭ ᱡᱟᱜᱟᱣ ᱠᱚᱫᱚ ᱠᱚ ᱪᱮᱫ ᱫᱟᱲᱮᱭᱟᱜ ᱜᱮᱭᱟ ᱩᱱᱠᱩ? ᱵᱟᱠᱚ ᱪᱮᱫ ᱫᱟᱲᱮᱭᱟᱜᱼᱟ᱾ ᱪᱤᱠᱟᱹ ᱛᱮᱠᱚ ᱪᱮᱫᱟ? ᱢᱟᱱᱮ ᱥᱚᱦᱨᱟᱭ ᱨᱮᱭᱟᱜ ᱤᱭᱟᱹ ᱠᱚ ᱵᱟᱠᱚ ᱞᱟᱹᱭ ᱫᱟᱲᱮᱭᱟᱜ ᱠᱟᱱᱟ ᱡᱮ, ᱢᱟᱱᱮ ᱯᱮ ᱫᱤᱱ ᱦᱤᱞᱳᱜ ᱫᱚ ᱪᱮᱫ ᱵᱚᱱ ᱢᱟᱱᱟᱣᱟ, ᱚᱱᱟ ᱵᱟᱠᱚ ᱞᱟᱹᱭ ᱫᱟᱲᱮᱭᱟᱜ ᱠᱟᱱᱟ᱾ ᱱᱚᱣᱟ ᱡᱟᱜᱟᱣ ᱫᱚ ᱪᱮᱫ ᱠᱚ ᱞᱟᱹᱭ ᱫᱟᱲᱮᱭᱟᱜᱼᱟ? ᱪᱮᱫ ᱦᱚᱸ ᱵᱟᱠᱚ ᱞᱟᱹᱭ ᱫᱟᱲᱮᱭᱟᱜᱼᱟ᱾ ᱟᱫᱚ ᱚᱱᱟ ᱡᱟᱜᱟᱣ ᱫᱚ ᱩᱱᱠᱩ ᱫᱚ ᱵᱟᱠᱚ ᱤᱭᱟᱹᱭᱟ, ᱚᱱᱟ ᱠᱚᱫᱚ ᱩᱱᱠᱩ ᱚᱱᱮ ᱪᱚᱧ ᱞᱟᱹᱭᱟᱢ ᱠᱟᱱ, ᱩᱱᱠᱩ ᱟᱥᱚᱞ ᱢᱚᱠᱥᱚᱫ ᱫᱚ ᱠᱚᱞᱮᱡᱽ ᱨᱮᱭᱟᱜ ᱫᱚ ᱩᱱᱠᱩ ᱫᱚ ᱡᱚᱢ ᱧᱩ ᱟᱨ ᱮᱱᱮᱡ ᱥᱮᱨᱮᱧ ᱠᱩᱥᱤ ᱨᱟᱹᱥᱠᱟᱹ ᱤᱱᱟᱹᱜᱮ᱾ ᱟᱨ ᱱᱤᱭᱟᱹ ᱪᱷᱟᱰᱟ ᱫᱚ ᱵᱟᱹᱱᱩᱜᱼᱟ᱾ ᱚᱠᱟ ᱜᱚᱰ ᱠᱚ ᱯᱩᱡᱟᱹᱭᱮᱫ ᱠᱟᱱ, ᱱᱚᱣᱟ ᱫᱚ ᱠᱷᱟᱹᱞᱤ ᱧᱮᱞ ᱦᱚᱪᱚ, ᱫᱮᱠᱷᱟᱣᱟ ᱠᱟᱱ ᱛᱟᱠᱚᱣᱟ᱾ ᱟᱪᱪᱷᱟ, ᱩᱱᱠᱩ ᱢᱟ ᱠᱚ ᱡᱟᱦᱟᱸ ᱵᱚᱞᱮ ᱪᱟᱦᱮ ᱫᱚ ᱱᱚᱠᱨᱤ ᱠᱟᱱ ᱠᱚ, ᱪᱟᱹᱠᱨᱤ ᱠᱟᱱ ᱠᱚ, ᱪᱟᱦᱮ ᱫᱚ ᱯᱩᱞᱤᱥ ᱞᱟᱭᱤᱱ ᱠᱟᱱ ᱟᱨ ᱪᱟᱦᱮ ᱫᱚ ᱠᱚᱞᱮᱡᱽ ᱠᱟᱱ, ᱩᱱᱠᱩ ᱫᱚ ᱟᱹᱠᱷᱤᱨ ᱫᱚ ᱡᱟᱦᱟᱸ ᱟᱛᱳ ᱠᱷᱚᱡ ᱨᱮᱱ ᱠᱟᱱ ᱜᱮᱭᱟ ᱠᱚ ᱛᱚ, ᱩᱱᱠᱩ ᱦᱚᱲ ᱠᱚᱫᱚ᱾ ᱦᱮᱸ, ᱮᱱᱛᱮ ᱢᱟᱱ ᱞᱤᱭᱟ ᱟᱛᱳ ᱚᱲᱟᱜ ᱠᱷᱚᱱ ᱠᱚ ᱪᱟᱞᱟᱣ ᱟᱠᱟᱱᱟ᱾ ᱦᱮᱸ, ᱦᱮᱸ, ᱟᱫᱚ ᱚᱸᱰᱮ ᱟᱠᱚ ᱟᱛᱳ ᱚᱲᱟᱜ ᱨᱮᱫᱚ ᱠᱚ ᱥᱚᱨᱦᱟᱭᱚᱜ ᱠᱟᱱᱟ ᱥᱮ ᱵᱟᱝ ᱠᱚ ᱥᱚᱨᱦᱟᱭᱚᱜ ᱠᱟᱱᱟ, ᱚᱱᱟᱛᱮ ᱚᱸᱰᱮ ᱫᱚᱠᱚ ᱪᱟᱞᱟᱜ ᱠᱟᱱᱟ ᱩᱱᱠᱩ? ᱟᱫᱚ ᱩᱱᱠᱩ ᱫᱚ ᱚᱸᱰᱮ ᱜᱮ, ᱢᱟᱱᱮ ᱱᱤᱭᱚᱢ ᱫᱚ ᱠᱟᱱᱟ, ᱢᱟᱱ ᱞᱤᱭᱟ ᱟᱢ ᱟᱛᱳ ᱚᱲᱟᱜ ᱠᱷᱚᱱᱮᱢ ᱥᱮᱱ ᱟᱠᱟᱱᱟ, ᱟᱛᱳ ᱚᱲᱟᱜ ᱛᱮ ᱦᱤᱡᱩᱜ ᱢᱮ, ᱟᱛᱳ ᱚᱲᱟᱜ ᱨᱮ ᱢᱟᱱᱟᱣ ᱢᱮ᱾ ᱦᱮᱸ? ᱦᱮᱸ, ᱟᱫᱚ ᱮᱱᱛᱮ ᱟᱛᱳ ᱚᱲᱟᱜ ᱨᱮ ᱚᱠᱚᱭ ᱫᱚ ᱤᱭᱟᱹ ᱦᱚᱯᱚᱱ ᱮᱨᱟ, ᱢᱤᱥᱮᱨᱟ, ᱱᱩᱠᱩ ᱠᱚ, ᱵᱷᱟᱹᱜᱽᱱᱟᱹ ᱠᱚᱲᱟ ᱠᱚ, ᱱᱩᱠᱩ ᱠᱚᱵᱚᱱ ᱱᱮᱣᱛᱟ ᱟᱹᱜᱩᱭᱮᱫ ᱠᱚᱣᱟ ᱥᱮ ᱵᱟᱝ? ᱦᱮᱸ, ᱦᱮᱸ᱾ ᱟᱫᱚ ᱩᱱᱠᱩ ᱥᱚᱸᱜᱮ, ᱟᱫᱚ ᱩᱱᱠᱩ ᱦᱚᱸ ᱚᱸᱰᱮ ᱠᱚ ᱱᱮᱣᱛᱟ ᱟᱹᱜᱩᱭᱮᱫ ᱠᱚᱣᱟ, ᱟᱫᱚ ᱥᱮ ᱩᱱᱠᱩ ᱥᱚᱸᱜᱮ ᱧᱟᱯᱟᱢᱚᱜ ᱨᱮᱭᱟᱜ ᱫᱚ ᱵᱟᱝ ᱠᱟᱱ ᱛᱟᱠᱚᱣᱟ? ᱩᱱᱠᱩ ᱫᱚ ᱚᱸᱰᱮ ᱫᱚ ᱚᱱᱠᱟ ᱞᱮᱠᱟ ᱫᱚ ᱵᱟᱝ ᱠᱟᱱ ᱛᱟᱠᱚᱣᱟ᱾ ᱩᱱᱠᱩᱣᱟᱜ ᱫᱚ ᱞᱤᱞᱟᱹ ᱧᱮᱞ ᱢᱮ, ᱚᱸᱰᱮ ᱮᱠᱮᱱ ᱠᱩᱲᱤ ᱠᱚᱲᱟ, ᱴᱷᱤᱠ ᱜᱮᱭᱟ, ᱨᱟᱹᱥᱠᱟᱹᱜ ᱠᱟᱱᱟ ᱠᱚ, ᱴᱷᱤᱠ ᱜᱮᱭᱟ, ᱥᱚᱜᱚᱭ ᱠᱚᱦᱚᱸ ᱮᱠᱮᱱ ᱠᱚᱲᱟ ᱦᱚᱲ ᱟᱨ ᱮᱱᱮᱡ ᱠᱚᱦᱚᱸ ᱮᱠᱮᱱ ᱠᱩᱲᱤ ᱦᱚᱲ᱾ ᱮᱠᱟᱞᱛᱮ ᱱᱟᱥᱮ ᱦᱚᱸ ᱵᱟᱝ ᱫᱚ ᱦᱟᱲᱟᱢᱮᱢ ᱧᱮᱞᱮ, ᱵᱟᱝ ᱫᱚ ᱵᱩᱲᱦᱤ ᱦᱚᱲᱮᱢ ᱧᱮᱞᱮ, ᱵᱟᱝ ᱫᱚ ᱜᱤᱫᱟᱹᱨ ᱯᱤᱫᱟᱹᱨᱮᱢ ᱧᱮᱞᱮ, ᱪᱮᱫ ᱦᱚᱸ ᱵᱟᱝ ᱩᱱᱠᱩ ᱫᱚ, ᱴᱷᱤᱠ ᱜᱮᱭᱟ᱾ ᱚᱱᱮ ᱤᱱᱟᱹ ᱪᱷᱟᱲᱟ ᱫᱚ ᱩᱱᱠᱩᱣᱟᱜ ᱫᱚ ᱵᱟᱹᱱᱩᱜ ᱛᱟᱠᱚᱣᱟ, ᱯᱚᱨᱚᱵᱽ ᱥᱮ ᱢᱚᱛᱞᱚᱵ ᱫᱚ ᱵᱟᱹᱱᱩᱜ ᱛᱟᱠᱚᱣᱟ ᱡᱮ ᱜᱚᱴ ᱯᱩᱡᱟᱹ ᱪᱮᱫ ᱞᱮᱠᱟ ᱠᱟᱱᱟ, ᱜᱟᱹᱭ ᱡᱟᱜᱟᱣ ᱪᱮᱫ ᱞᱮᱠᱟ ᱠᱟᱱᱟ, ᱠᱷᱩᱱᱴᱟᱹᱣ ᱪᱮᱫ ᱞᱮᱠᱟ ᱠᱟᱱᱟ, ᱴᱷᱤᱠ ᱜᱮᱭᱟ, ᱡᱟᱞᱮ ᱪᱮᱫ ᱞᱮᱠᱟ ᱠᱟᱱᱟ, ᱥᱟᱠᱨᱟᱛ ᱪᱮᱫ ᱞᱮᱠᱟ ᱠᱟᱱᱟ, ᱱᱚᱣᱟ ᱨᱮᱭᱟᱜ ᱩᱱᱠᱩ ᱫᱚ ᱡᱟᱦᱟᱱ ᱢᱚᱛᱞᱚᱵ ᱵᱟᱹᱱᱩᱜᱼᱟ ᱩᱱᱠᱩ ᱫᱚ᱾ ᱟᱨ ᱢᱚᱛᱞᱚᱵ ᱛᱟᱦᱮᱱ ᱛᱟᱠᱚ ᱠᱷᱟᱡ ᱟᱛᱳ ᱚᱲᱟᱜ ᱠᱚ ᱦᱮᱡ ᱠᱚᱜ᱾ ᱵᱟᱵᱟ ᱛᱟᱠᱚ ᱦᱮᱱᱟᱜ ᱠᱚᱣᱟ, ᱜᱚᱲᱚᱢ ᱵᱟ ᱛᱟᱠᱚ ᱦᱮᱱᱟᱜ ᱠᱚᱣᱟ, ᱱᱩᱠᱩ ᱴᱷᱮᱡ ᱜᱮᱠᱚ ᱪᱮᱫ ᱠᱮᱭᱟ᱾ ᱟᱫᱚ ᱱᱩᱠᱩ ᱫᱚ ᱟᱠᱚ ᱢᱚᱛᱚ ᱨᱮᱠᱚ ᱢᱟᱱᱟᱣ ᱮᱫᱟ᱾ ᱟᱫᱚ ᱱᱚᱣᱟ ᱟᱫᱷᱟᱨ ᱛᱮ ᱵᱩᱡᱷᱟᱹᱜ ᱠᱟᱱᱟ, ᱱᱩᱠᱩ ᱫᱚ ᱢᱤᱫᱴᱮᱡ ᱥᱤᱫᱷᱟᱹᱢ ᱢᱮᱱ ᱠᱮᱭᱟ ᱵᱚᱞᱮ, ᱱᱩᱠᱩ ᱫᱚ ᱢᱤᱫᱴᱮᱡ ᱡᱟᱦᱟᱸ ᱨᱮ ᱚᱱᱮ ᱯᱤᱠᱱᱤᱠ ᱠᱚ ᱵᱟᱠᱚ ᱥᱮᱱ ᱵᱟᱲᱟᱜ ᱠᱟᱱᱟ? ᱦᱮᱸ, ᱦᱮᱸ᱾ ᱟᱫᱚ ᱥᱤᱫᱷᱟᱹ ᱵᱚᱞᱮ ᱚᱱᱟ ᱞᱮᱠᱟ ᱱᱚᱣᱟ ᱥᱚᱨᱦᱟᱭ ᱫᱚᱠᱚ ᱵᱩᱡᱷᱟᱹᱣ ᱠᱮᱫᱟ, ᱵᱚᱞᱮ ᱚᱱᱟ ᱯᱤᱠᱱᱤᱠ ᱞᱮᱠᱟ ᱡᱟᱦᱟᱸ ᱨᱮ ᱪᱟᱞᱟᱣ ᱠᱟᱛᱮ ᱠᱚ ᱢᱟᱱᱟᱣ ᱮᱫᱟ ᱱᱚᱝᱠᱟ, ᱥᱮ ᱵᱟᱝ? ᱦᱳᱭ, ᱦᱳᱭ, ᱚᱱᱮ ᱚᱱᱟ ᱜᱮ ᱮᱠᱟᱞᱛᱮ ᱴᱷᱤᱠ ᱜᱮᱢ ᱢᱮᱱ ᱠᱮᱫ ᱛᱟᱞᱟᱝᱟ᱾ ᱱᱚᱣᱟ ᱫᱚ ᱯᱤᱠᱱᱤᱠ ᱞᱮᱠᱟ ᱦᱩᱭᱮᱱ ᱛᱟᱠᱚᱣᱟ᱾ ᱦᱮᱸ, ᱵᱚᱞᱮ ᱡᱚᱢ ᱢᱮ, ᱧᱩᱭ ᱢᱮ, ᱨᱟᱹᱥᱠᱟᱹᱜ ᱢᱮ, ᱦᱩᱭᱱᱟ, ᱪᱟᱵᱟᱭᱮᱱᱟ᱾ ᱦᱮᱸ, ᱦᱮᱸ᱾ ᱟᱫᱚ ᱟᱭᱢᱟ ᱩᱛᱟᱹᱨ ᱟᱵᱚᱣᱟᱜ ᱤᱭᱟᱹ ᱨᱮᱭᱟᱜ ᱯᱚᱨᱚᱵᱽ ᱢᱮᱱᱟᱜ ᱛᱟᱵᱚᱱᱟ, ᱡᱩᱫᱟᱹ ᱡᱩᱫᱟᱹ ᱯᱚᱨᱚᱵᱽ᱾ ᱟᱫᱚ ᱪᱤᱠᱟ ᱵᱩᱡᱷᱟᱹᱣ ᱵᱚᱱ ᱧᱟᱢ ᱠᱮᱭᱟ ᱛᱚᱵᱮ ᱫᱚ ᱱᱚᱣᱟ ᱯᱚᱨᱚᱵᱽ ᱫᱚ ᱱᱚᱝᱠᱟᱱ ᱛᱟᱵᱚᱱᱟ, ᱦᱟᱱᱟ ᱯᱚᱨᱚᱵᱽ ᱫᱚ ᱦᱟᱱᱠᱟᱱ ᱛᱟᱵᱚᱱᱟ? ᱡᱚᱛᱚ ᱜᱮ ᱢᱤᱫ ᱞᱮᱠᱟ ᱜᱮᱵᱚᱱ ᱢᱟᱱᱟᱣ ᱠᱷᱟᱡ ᱫᱚ ᱟᱫᱚ ᱯᱚᱨᱚᱵᱽ ᱨᱮᱭᱟᱜ ᱤᱭᱟᱹ ᱵᱷᱮᱫ ᱫᱚ ᱚᱠᱟ ᱴᱷᱮᱡ ᱛᱟᱦᱮᱱᱟ? ᱦᱮᱸ᱾ ᱟᱫᱚ ᱱᱚᱜᱼᱚᱭ ᱱᱚᱣᱟ ᱜᱮ ᱵᱚᱞᱮ ᱱᱩᱠᱩ ᱵᱚᱞᱮ ᱡᱩᱣᱟᱹᱱ ᱠᱚᱲᱟ ᱠᱚ ᱮᱠᱟᱞ ᱵᱟᱠᱚ ᱵᱩᱡᱷᱟᱹᱣᱮᱫ ᱛᱟᱵᱚᱱ, ᱱᱚᱜᱼᱚᱭ ᱱᱚᱣᱟ ᱜᱮ ᱟᱹᱰᱤ ᱢᱩᱥᱠᱤᱞ ᱧᱚᱜ ᱵᱩᱡᱷᱟᱹᱜ ᱠᱟᱱᱟ᱾ ᱟᱨ ᱱᱮᱥ ᱠᱷᱚᱱ ᱱᱚᱝᱠᱟ ᱧᱮᱞᱚᱜ ᱠᱟᱱᱟ, ᱵᱚᱞᱮ ᱧᱮᱞ ᱢᱮ, ᱡᱚᱛᱚ ᱡᱟᱭᱜᱟ ᱨᱮ ᱧᱮᱞᱮᱫ ᱠᱚᱣᱟ, ᱱᱚᱣᱟ ᱦᱟᱭ ᱥᱠᱩᱞ ᱨᱮᱦᱚᱸ ᱠᱚ ᱢᱟᱱᱟᱣ ᱮᱫᱟ, ᱢᱚᱦᱤᱞᱟ ᱠᱚᱞᱮᱡᱽ ᱨᱮ ᱠᱚᱦᱚᱸ ᱠᱚ ᱢᱟᱱᱟᱣ ᱮᱫᱟ, ᱴᱷᱤᱠ ᱜᱮᱭᱟ, ᱠᱚᱲᱟ ᱦᱚᱲᱟᱜ ᱠᱚᱞᱮᱡᱽ ᱨᱮᱦᱚᱸ ᱠᱚ ᱢᱟᱱᱟᱣ ᱮᱫᱟ, ITI college ᱨᱮᱦᱚᱸ ᱠᱚ ᱢᱟᱱᱟᱣ ᱮᱫᱟ᱾ ᱡᱚᱛᱚ ᱡᱟᱭᱜᱟ ᱨᱮ ᱢᱟᱱᱟᱣ ᱠᱚ ᱮᱦᱚᱵ ᱠᱮᱫᱟ᱾ ᱟᱫᱚ ᱱᱚᱝᱠᱟ ᱢᱟᱱᱟᱣ ᱠᱷᱟᱡ ᱫᱚ ᱢᱟᱱ ᱞᱤᱭᱟ ᱟᱵᱚ ᱥᱚᱢᱟᱡᱽ ᱨᱮᱭᱟᱜ ᱚᱱᱠᱟ ᱯᱚᱨᱚᱵᱽ ᱠᱟᱱ ᱛᱟᱵᱚᱱ, ᱱᱚᱣᱟ ᱫᱚ ᱮᱠᱟᱞᱛᱮ ᱵᱮᱥ ᱵᱟᱝ ᱦᱩᱭᱩᱜᱼᱟ ᱛᱚ᱾ ᱮᱱᱛᱮ ᱟᱫᱚ ᱡᱚᱛᱚ ᱦᱚᱲ ᱚᱱᱛᱮ ᱜᱮᱵᱚᱱ ᱪᱟᱞᱟᱣ ᱪᱟᱵᱟᱜ ᱠᱷᱟᱡ ᱫᱚ ᱟᱛᱳ ᱤᱭᱟᱹ ᱫᱚᱵᱚᱱ ᱵᱟᱹᱜᱤᱭᱟᱜᱼᱟ ᱛᱚᱵᱮ ᱩᱱᱠᱩᱣᱟᱜ ᱦᱤᱥᱟᱹᱵ ᱛᱮᱫᱚ᱾ ᱦᱮᱸ, ᱟᱨ ᱱᱚᱣᱟ ᱠᱚᱫᱚ ᱮᱱᱛᱮ ᱢᱟᱱ ᱞᱤᱭᱟ ᱴᱷᱤᱠ ᱜᱮᱭᱟ, ᱵᱚᱸᱜᱟ ᱵᱩᱨᱩ ᱦᱚᱸ ᱢᱚᱡᱽ ᱛᱮ ᱵᱟᱝ ᱦᱩᱭᱩᱜ ᱠᱷᱟᱡ ᱵᱚᱸᱜᱟ ᱵᱩᱨᱩ ᱨᱮᱭᱟᱜ ᱦᱚᱸ ᱚᱯᱚᱢᱟᱱ ᱦᱩᱭᱩᱜ ᱠᱟᱱᱟ ᱟᱨ ᱥᱚᱦᱨᱟᱭ ᱯᱚᱨᱚᱵᱽ ᱨᱮᱭᱟᱜ ᱦᱚᱸ ᱚᱯᱚᱢᱟᱱ ᱦᱩᱭᱩᱜ ᱠᱟᱱᱟ᱾ ᱦᱮᱸ, ᱦᱮᱸ᱾ ᱤᱧ ᱫᱚ ᱢᱮᱱᱟ, ᱟᱪᱪᱷᱟ, ᱵᱟᱡᱟᱨ ᱥᱩᱨ ᱨᱮ ᱡᱩᱫᱤ ᱯᱮ ᱟᱹᱛᱩ ᱟᱠᱟᱫ ᱠᱷᱟᱡ, ᱴᱷᱤᱠ ᱜᱮᱭᱟ, ᱢᱟᱹᱡᱷᱤ ᱛᱷᱟᱱ ᱯᱮ ᱫᱚᱦᱚ ᱟᱠᱟᱫ ᱠᱷᱟᱡ, ᱡᱟᱦᱮᱨ ᱛᱷᱟᱱ ᱢᱮᱱᱟᱜ ᱛᱟᱯᱮ ᱠᱷᱟᱡ, ᱟᱯᱮ ᱥᱚᱦᱨᱟᱭᱚᱜ ᱯᱮ᱾ ᱢᱤᱫᱴᱟᱝ ᱱᱤᱭᱚᱢ ᱦᱮᱱᱟᱜᱼᱟ ᱛᱚ, ᱢᱤᱫᱴᱟᱝ ᱥᱚᱦᱨᱟᱭ ᱨᱮᱭᱟᱜ ᱢᱟᱱ ᱞᱤᱭᱟ, ᱠᱷᱟᱹᱞᱤ ᱟᱢ ᱫᱚ ᱱᱚᱣᱟ ᱫᱚ ᱠᱷᱮᱞᱳᱱᱟ ᱟᱨ ᱠᱷᱮᱞᱣᱟᱲ ᱞᱮᱠᱟᱢ ᱵᱩᱡᱷᱟᱹᱣ ᱮᱫᱟ ᱥᱮ ᱪᱮᱫ? ᱦᱮᱸ, ᱮᱱᱛᱮᱫ ᱱᱚᱣᱟ ᱫᱚ ᱢᱤᱫᱴᱮᱡ ᱥᱚᱢᱟᱡᱽ ᱨᱮᱭᱟᱜ ᱤᱭᱟᱹ ᱠᱟᱱᱟ, ᱢᱤᱫᱴᱮᱡ ᱟᱛᱳ ᱡᱟᱦᱟᱸ ᱨᱮ ᱢᱮᱱᱟᱜ ᱛᱟᱵᱚᱱᱟ, ᱟᱛᱳ ᱵᱚᱱ ᱵᱟᱸᱫᱷᱟᱣ ᱠᱟᱫᱟ, ᱚᱱᱟ ᱟᱛᱳ ᱫᱚ, ᱚᱱᱟ ᱥᱚᱢᱟᱡᱽ ᱫᱚ ᱦᱟᱢᱮᱥᱟ ᱛᱟᱦᱮᱱᱟ ᱥᱮ ᱵᱟᱝ? ᱦᱮᱸ᱾ ᱟᱨ ᱚᱱᱟ ᱫᱚ, ᱚᱱᱟ ᱥᱚᱢᱟᱡᱽ ᱨᱮ ᱞᱟᱹᱜᱤᱫ ᱫᱚ ᱞᱮᱠᱷᱟ ᱡᱚᱠᱷᱟ ᱦᱚᱲ ᱡᱚᱛᱚ ᱠᱚ ᱛᱟᱦᱮᱱᱟ, ᱚᱱᱟ ᱦᱟᱢᱮᱥᱟ ᱞᱟᱹᱜᱤᱫ ᱠᱚ ᱛᱟᱦᱮᱱᱟ, ᱡᱟᱦᱟᱸᱴᱟᱜ ᱵᱮᱥᱚᱜᱼᱟ, ᱵᱟᱹᱲᱤᱡᱚᱜᱼᱟ, ᱚᱱᱟ ᱠᱚ ᱞᱟᱹᱜᱤᱫ ᱡᱚᱛᱚ ᱚᱱᱟ ᱥᱟᱵ ᱥᱤᱫᱷᱟᱹᱭ ᱞᱟᱹᱜᱤᱫ ᱠᱚ ᱛᱟᱦᱮᱱᱟ᱾ ᱦᱮᱸ, ᱦᱮᱸ᱾ ᱟᱨ ᱚᱱᱟ ᱫᱚ ᱠᱷᱟᱹᱞᱤ ᱢᱤᱫᱴᱮᱡ ᱥᱚᱨᱦᱟᱭ ᱧᱩᱛᱩᱢ ᱠᱟᱛᱮ ᱢᱤᱫᱴᱮᱡ ᱤᱱᱟᱹ ᱢᱚᱛᱚ ᱞᱟᱹᱜᱤᱫ ᱞᱮᱠᱷᱟ ᱢᱚᱬᱮ ᱦᱚᱲᱮᱢ ᱡᱚᱢᱠᱟᱣᱱᱟ ᱟᱨ ᱪᱟᱵᱟᱭᱮᱱᱟ᱾ ᱟᱫᱚ ᱱᱚᱝᱠᱟ ᱛᱮᱫᱚ ᱮᱱᱛᱮ ᱩᱱᱠᱩᱣᱟᱜ, ᱩᱱᱠᱩ ᱛᱤᱱᱟᱹᱜ ᱞᱮᱠᱷᱟ ᱡᱚᱠᱷᱟ ᱦᱚᱲ ᱟᱵᱚ ᱥᱚᱢᱟᱡᱽ ᱨᱮ ᱢᱮᱱᱟᱜ ᱠᱚᱣᱟ, ᱩᱱᱠᱩᱣᱟᱜ ᱚᱯᱚᱢᱟᱱ ᱦᱩᱭᱩᱜ ᱠᱟᱱᱟ᱾ ᱦᱮᱸ, ᱮᱱᱛᱮ ᱢᱟᱱᱞᱤᱭᱟ ᱟᱛᱳ ᱨᱮ ᱫᱚᱦᱚ ᱦᱮᱱᱟᱜ ᱠᱚᱣᱟ ᱟᱨ ᱟᱢ ᱚᱸᱰᱮ ᱢᱟᱱᱞᱤᱭᱟ 10 ᱡᱚᱱᱟ 20 ᱡᱚᱱᱟ ᱯᱮ ᱢᱤᱞᱟᱹᱣ ᱮᱱᱟ, ᱟᱯᱮ ᱢᱟᱱᱞᱤᱭᱟ ᱢᱤᱫᱴᱟᱝ ᱱᱩᱭ ᱫᱚ ᱱᱟᱭᱠᱮ ᱠᱟᱱᱟᱭ, ᱱᱩᱭ ᱫᱚ ᱢᱟᱹᱡᱷᱤ ᱠᱟᱱᱟ, ᱱᱩᱭ ᱫᱚ ᱡᱚᱜᱽ ᱢᱟᱹᱡᱷᱤ ᱠᱟᱱᱟ, ᱟᱫᱚ ᱱᱚᱣᱟ ᱫᱚ ᱚᱠᱟᱴᱟᱜ ᱥᱤᱥᱴᱮᱢ ᱯᱮ ᱟᱹᱜᱩᱭᱮᱫᱟ ᱟᱯᱮ ᱫᱚ? ᱢᱤᱫᱴᱟᱝ ᱢᱟᱱᱞᱤᱭᱟ ᱵᱞᱚᱠ ᱨᱮ ᱢᱤᱫᱴᱟᱝ ᱥᱟᱦᱮᱵᱽ ᱦᱮᱱᱟᱭ ᱛᱟᱵᱚᱱᱟ, ᱵᱤᱰᱤᱳ ᱥᱟᱦᱮᱵᱽ, ᱴᱷᱤᱠ ᱜᱮᱭᱟ᱾ ᱟᱫᱚ ᱟᱢ ᱢᱟᱱᱞᱤᱭᱟ ᱢᱤᱫ ᱜᱷᱟᱹᱲᱤ ᱞᱟᱹᱜᱤᱫ ᱛᱮ ᱤᱧ ᱵᱤᱰᱤᱳ, ᱚᱱᱟ ᱫᱚ ᱦᱩᱭᱩᱜᱼᱟ? ᱟᱫᱚ ᱢᱟᱦᱟᱥᱚᱭ, ᱱᱚᱝᱠᱟ ᱛᱮ ᱵᱟᱝ ᱞᱟᱹᱭᱟ, ᱱᱤᱛᱚᱜ ᱥᱚᱨᱦᱟᱭ ᱱᱚᱜᱼᱚ ᱱᱚᱝᱠᱟ ᱠᱚ ᱮᱦᱚᱵ ᱠᱮᱫᱟ, ᱞᱮᱠᱷᱟ ᱢᱚᱬᱮ ᱦᱚᱲ ᱠᱚ ᱤᱭᱟᱹᱜ ᱠᱟᱱᱟ ᱟᱨ ᱥᱚᱨᱦᱟᱭ ᱠᱚ ᱮᱱᱛᱮᱫ ᱠᱚ ᱢᱟᱱᱟᱣ ᱮᱫᱟ, ᱱᱚᱜᱼᱚᱭ ᱵᱚᱱ ᱧᱮᱞᱮᱫ ᱠᱚᱣᱟ᱾ ᱟᱫᱚ ᱦᱮᱸ, ᱚᱸᱰᱮ ᱠᱷᱚᱡ ᱫᱚ ᱟᱨᱦᱚᱸ ᱡᱮᱭᱥᱮ ᱚᱱᱟ ᱠᱩᱲᱤ ᱠᱚᱲᱟ ᱢᱟᱠᱚ ᱧᱟᱯᱟᱢᱚᱜ ᱠᱟᱱ ᱜᱮ᱾ ᱦᱮᱸ᱾ ᱟᱫᱚ ᱚᱸᱰᱮ ᱠᱩᱲᱤ ᱠᱚᱲᱟ ᱠᱚ ᱧᱟᱯᱟᱢ ᱞᱮᱱᱠᱷᱟᱡ, ᱡᱟᱦᱟᱸᱭ ᱠᱩᱲᱤ ᱠᱚᱲᱟ ᱠᱤᱱ ᱠᱩᱥᱤ ᱞᱮᱱᱠᱷᱟᱡ, ᱟᱫᱚ ᱵᱟᱯᱞᱟ ᱦᱚᱸ ᱵᱟᱠᱚ ᱠᱟᱹᱢᱤᱭᱟ ᱚᱸᱰᱮ᱾ ᱦᱮᱸ, ᱚᱸᱰᱮ ᱩᱱᱠᱩ ᱞᱮᱠᱷᱟ ᱦᱚᱲ ᱠᱚ ᱤᱭᱟᱹ ᱜᱚᱫᱚᱜᱼᱟ᱾ ᱦᱮᱸ, ᱱᱚᱜᱼᱚᱭ ᱪᱚ ᱟᱵᱚ ᱜᱮᱵᱚᱱ ᱞᱮᱠᱷᱟ ᱡᱚᱠᱷᱟ ᱦᱚᱲᱚᱜᱼᱟ ᱟᱨ ᱫᱮᱱ ᱵᱚᱱ ᱵᱟᱯᱞᱟᱜᱼᱟ ᱱᱚᱸᱰᱮ ᱜᱮ᱾ ᱦᱮᱸ, ᱦᱮᱸ᱾ ᱟᱫᱚ ᱱᱚᱝᱠᱟ ᱛᱮᱫᱚ ᱟᱵᱚ ᱥᱟᱱᱛᱟᱲ ᱥᱚᱢᱟᱡᱽ ᱫᱚ ᱵᱟᱝ ᱵᱤᱠᱨᱤᱛ ᱪᱟᱵᱟᱜ ᱛᱟᱵᱚᱱᱟ? ᱦᱳᱭ, ᱦᱳᱭ, ᱚᱱᱟ ᱜᱮᱛᱚ᱾ ᱮᱠᱟᱞᱛᱮ ᱜᱟᱥᱟ ᱢᱟᱸᱰᱟᱜ ᱪᱟᱵᱟᱜ ᱛᱟᱵᱚᱱᱟ᱾ ᱦᱮᱸ᱾ ᱟᱫᱚ ᱱᱤᱭᱟᱹ ᱯᱤᱲᱦᱤ ᱨᱮᱱ ᱢᱟᱱᱞᱤᱭᱟ ᱚᱠᱚᱭ ᱫᱚᱵᱚᱱ ᱦᱩᱫᱤᱥ ᱛᱤᱭᱳᱜ ᱫᱟᱲᱮᱭᱟᱜ ᱠᱟᱱ, ᱚᱱᱠᱟᱱ ᱠᱚ ᱢᱟᱱᱮ ᱨᱚᱲ ᱡᱟᱹᱨᱩᱲ ᱠᱟᱱᱟ ᱤᱧᱟᱹᱜ ᱢᱮᱱ ᱨᱮᱫᱚ᱾ ᱵᱚᱞᱮ ᱟᱯᱮ ᱦᱚᱸ ᱴᱷᱤᱠ ᱜᱮ ᱢᱟᱱᱞᱤᱭᱟ ᱠᱟᱛᱷᱟ ᱯᱮ ᱤᱫᱤᱭᱮᱫᱟ᱾ ᱦᱮᱸ, ᱟᱫᱚ ᱧᱮᱞᱮᱫ ᱯᱮᱭᱟᱹᱧ᱾ ᱟᱫᱚ ᱢᱟᱦᱟᱥᱚᱭ, ᱱᱚᱜᱼᱚᱭ ᱱᱟᱦᱟᱜ ᱱᱤᱛᱚᱜ ᱢᱟ ᱥᱚᱨᱦᱟᱭ ᱠᱚ ᱱᱤᱭᱟᱹ ᱠᱚ ᱵᱷᱤᱲ ᱵᱷᱟᱲᱟᱠᱟ ᱨᱮᱜᱮ ᱱᱟᱦᱟᱜ ᱱᱚᱜᱼᱚᱭ ᱢᱮᱱᱟᱜ ᱵᱟᱲᱟ ᱞᱮᱭᱟ᱾ ᱟᱫᱚ ᱟᱯᱮ ᱥᱮᱫ ᱫᱚ ᱥᱚᱨᱦᱟᱭ ᱫᱚ ᱱᱤᱭᱟᱹ ᱥᱚᱸᱜᱮ ᱠᱟᱱ ᱜᱮᱭᱟ ᱥᱮ ᱛᱟᱭᱚᱢ ᱧᱚᱜ ᱥᱮ ᱪᱮᱫ ᱞᱮᱠᱟ? ᱥᱚᱦᱨᱟᱭ ᱫᱚ ᱱᱚᱛᱮ ᱫᱚ ᱱᱚᱜᱼᱚᱭ ᱢᱟᱱᱞᱤᱭᱟ 30ᱤᱧ ᱢᱮᱱᱮᱫ ᱠᱟᱱ, ᱱᱤᱭᱟᱹ ᱛᱮᱦᱮᱧ ᱵᱩᱫᱷ ᱠᱟᱱᱟ ᱛᱚ, ᱫᱟᱨᱟᱭ ᱵᱩᱫᱷ ᱠᱷᱚᱱ ᱱᱚᱛᱮ ᱫᱚ ᱢᱤᱫ ᱵᱟᱨ ᱟᱹᱛᱩ ᱨᱮᱫᱚ ᱮᱦᱚᱵᱚᱜ ᱠᱟᱱᱟ, ᱫᱟᱨᱟᱭ ᱵᱩᱫᱷ, ᱞᱚᱠᱠᱷᱤᱵᱟᱨ, ᱥᱩᱠᱚᱞᱵᱟᱨ ᱤᱱᱠᱟ ᱠᱷᱚᱱ᱾ ᱦᱮᱸ᱾ ᱟᱨ ᱟᱯᱮ ᱫᱚ ᱛᱤᱥ ᱪᱟᱞᱟᱜ ᱠᱟᱱ ᱛᱟᱯᱮᱭᱟ? ᱟᱞᱮ ᱫᱚ ᱱᱚᱣᱟ ᱠᱚᱨᱮ ᱫᱚ ᱱᱟᱦᱟᱜ ᱱᱚᱜᱼᱚᱭ ᱛᱤᱦᱤᱧ ᱟᱫᱷᱟᱱ ᱟᱹᱛᱩ ᱨᱮᱫᱚ ᱥᱟᱠᱨᱟᱛ ᱦᱩᱭᱩᱜ ᱠᱟᱱᱟ᱾ ᱟᱨ ᱚᱠᱟ ᱫᱚ 9 ᱛᱟᱹᱨᱤᱠᱷ ᱡᱟᱦᱟᱸ ᱟᱛᱳ ᱨᱮ ᱮᱦᱚᱵ ᱟᱠᱟᱱᱟ, ᱚᱱᱟ ᱫᱚ ᱛᱤᱦᱤᱧ ᱥᱟᱠᱨᱟᱛ ᱦᱩᱭᱩᱜ ᱠᱟᱱᱟ᱾ ᱟᱨ ᱟᱫᱷᱟ ᱫᱚ 9 ᱠᱷᱚᱡ, ᱵᱩᱡᱷᱟᱹᱣ ᱠᱟᱱᱟ, 11 ᱦᱟᱹᱵᱤᱡ ᱛᱮ ᱵᱚᱞᱮ ᱱᱚᱛᱮ ᱫᱚ ᱮᱦᱚᱵ ᱪᱟᱵᱟᱣ ᱟᱠᱟᱱᱟ ᱥᱚᱨᱦᱟᱭ ᱫᱚ᱾ ᱟᱫᱚ ᱤᱱᱟᱹ ᱠᱚᱨᱮ ᱜᱮ, ᱱᱤᱭᱟᱹ ᱠᱚᱨᱮ ᱫᱚ, ᱟᱞᱮ ᱠᱚᱨᱮ ᱫᱚ ᱥᱚᱨᱦᱟᱭ ᱫᱚ ᱦᱩᱭᱩᱜ ᱠᱟᱱᱟ᱾ ᱥᱚᱦᱨᱟᱭ ᱫᱚ ᱟᱥᱚᱞ ᱟᱵᱚ ᱵᱟᱵᱚᱱ ᱢᱤᱫ ᱫᱟᱲᱮᱭᱟᱜ ᱠᱟᱱᱟ, ᱢᱤᱫ ᱡᱟᱹᱨᱩᱲ ᱠᱟᱱᱟ᱾ ᱢᱟᱱᱞᱤᱭᱟ ᱥᱚᱦᱨᱟᱭ ᱨᱮᱭᱟᱜ ᱱᱤᱭᱚᱢ ᱠᱟᱱᱟ ᱵᱚᱞᱮ 25 ᱯᱩᱥ, 24 ᱯᱩᱥ ᱨᱮ ᱩᱢᱩᱜ ᱨᱮᱭᱟᱜ᱾ ᱵᱚᱞᱮ ᱱᱤᱛᱚᱜ ᱵᱚᱞᱮ ᱦᱟᱸᱰᱮ ᱱᱟᱰᱮ ᱞᱟᱦᱟ ᱛᱟᱭᱚᱢ ᱠᱚ ᱢᱟᱱᱟᱣ ᱮᱫᱟ᱾ ᱢᱮᱱᱠᱷᱟᱱ ᱟᱵᱚᱨᱮᱱ ᱦᱟᱯᱲᱟᱢ ᱠᱚᱫᱚ ᱢᱟᱱᱞᱤᱭᱟ ᱨᱮᱸᱜᱮᱡ ᱚᱨᱮᱡ ᱤᱭᱟᱹᱛᱮ ᱱᱚᱣᱟ ᱫᱚᱠᱚ 24 ᱯᱩᱥ, 25 ᱯᱩᱥ ᱢᱟᱱᱮ ᱢᱩᱪᱟᱹᱫ ᱯᱩᱥ ᱠᱟᱫᱟ ᱠᱚ ᱱᱚᱣᱟ᱾ ᱦᱮᱸ, ᱟᱫᱚ ᱢᱟᱦᱟᱥᱚᱭ, ᱱᱚᱣᱟ ᱨᱮᱦᱚᱸ ᱠᱚ ᱢᱮᱱᱫᱟ ᱵᱚᱞᱮ ᱢᱤᱫ ᱫᱚᱢ ᱛᱮᱵᱚᱱ ᱥᱚᱨᱦᱟᱭᱚᱜ ᱠᱷᱟᱡ ᱫᱚ, ᱟᱫᱷᱟᱱ ᱦᱚᱲᱟᱜ ᱢᱮᱱ ᱵᱚᱞᱮ, ᱚᱱᱠᱟᱭ ᱫᱟᱠᱚ ᱢᱤᱫ ᱫᱚᱢ ᱛᱮᱵᱚᱱ ᱥᱚᱨᱦᱟᱭᱚᱜ ᱠᱷᱟᱡ ᱫᱚ ᱢᱟᱱᱞᱤᱭᱟ ᱚᱸᱰᱮ ᱱᱟᱹᱭᱦᱟᱹᱨ ᱛᱮᱦᱚᱸ ᱵᱟᱢ ᱥᱮᱱ ᱫᱟᱲᱮᱭᱟᱜᱼᱟ, ᱥᱮ ᱟᱢ ᱦᱚᱸ ᱢᱤᱥᱨᱟ ᱵᱟᱭ ᱦᱤᱡᱩᱜᱼᱟ, ᱚᱱᱠᱟᱭ ᱫᱟᱠᱚ᱾ ᱟᱫᱚ ᱮᱱᱛᱮ ᱱᱚᱝᱠᱟ ᱫᱚ ᱵᱟᱝ ᱥᱟᱡᱟᱜ ᱠᱟᱱᱟ᱾ ᱢᱚᱴᱟᱢᱩᱴᱤ ᱢᱤᱫᱴᱟᱝ ᱯᱚᱨᱚᱵᱽ ᱨᱮᱭᱟᱜ ᱢᱤᱫᱴᱟᱝ ᱞᱮᱠᱷᱟ ᱡᱚᱠᱷᱟ ᱫᱤᱱ ᱛᱟᱦᱮᱱ ᱠᱷᱟᱱ, ᱢᱟᱱᱞᱤᱭᱟ ᱟᱵᱚᱨᱮᱱ ᱜᱤᱫᱟᱹᱨ ᱯᱤᱫᱟᱹᱨ ᱦᱚᱸᱠᱚ ᱵᱟᱰᱟᱭ ᱫᱟᱲᱮᱭᱟᱜᱼᱟ ᱡᱮ ᱯᱷᱟᱞᱱᱟ ᱥᱚᱢᱚᱭ ᱫᱚ ᱢᱟᱱᱞᱤᱭᱟ ᱥᱚᱦᱨᱟᱭ ᱨᱮᱭᱟᱜ ᱠᱟᱱᱟ᱾ ᱟᱫᱚ ᱟᱵᱚ ᱫᱚ ᱜᱚᱴᱟ ᱫᱤᱱᱮᱢ ᱥᱚᱦᱨᱟᱭᱚᱜ ᱠᱷᱟᱡ, ᱟᱫᱚ ᱢᱤᱫᱴᱟᱝ ᱱᱮᱸᱰᱟ ᱜᱚᱴᱟ ᱫᱤᱱ ᱵᱟᱝ ᱛᱟᱦᱮᱱ ᱠᱷᱟᱡ, ᱛᱟᱭᱚᱢ ᱫᱟᱨᱟᱢ ᱜᱤᱫᱽᱨᱟᱹ ᱯᱤᱫᱟᱹᱨ ᱵᱟᱠᱚ ᱞᱟᱹᱭ ᱫᱟᱲᱮᱭᱟᱜᱼᱟ ᱡᱮ ᱥᱚᱦᱨᱟᱭ ᱫᱚ ᱛᱤᱥ ᱠᱚ ᱢᱟᱱᱟᱣᱟ᱾ ᱦᱮᱸ, ᱟᱫᱚ ᱱᱚᱝᱠᱟ ᱛᱮᱢᱟ ᱵᱩᱡᱷᱟᱹᱜ ᱠᱟᱱᱟ, ᱢᱟᱱᱞᱤᱭᱟ ᱱᱚᱝᱠᱟ ᱟᱯᱟᱱ ᱟᱹᱯᱤᱱ ᱵᱚᱱ ᱥᱚᱨᱦᱟᱭᱚᱜ ᱠᱷᱟᱡ ᱫᱚ, ᱩᱱᱟᱹᱜ ᱟᱛᱳ ᱨᱮ ᱢᱤᱢᱤᱫ ᱜᱚᱴᱮᱡ ᱟᱛᱳ ᱨᱮ ᱚᱱᱠᱟ ᱵᱚᱱ ᱵᱷᱮᱜᱟᱨ ᱵᱷᱮᱜᱟᱨ ᱵᱚᱱ ᱥᱚᱨᱦᱟᱭᱚᱜ ᱠᱷᱟᱡ ᱢᱟ, ᱚᱱᱠᱟ ᱛᱮᱢᱟ 3-4 ᱢᱟᱹᱦᱱᱟᱹ ᱜᱟᱱ ᱵᱟᱝ ᱪᱟᱞᱟᱜᱼᱟ ᱥᱚᱨᱦᱟᱭ ᱫᱚ? ᱦᱮᱸ, ᱦᱮᱸ, ᱪᱟᱞᱟᱜ ᱜᱮᱭᱟ, ᱪᱮᱫᱟᱜ ᱵᱟᱝ ᱪᱟᱞᱟᱜᱼᱟ? ᱦᱮᱸ, ᱮᱱᱛᱮ ᱟᱫᱚ ᱢᱟ, ᱟᱫᱚ ᱥᱚᱨᱦᱟᱭ ᱜᱮ ᱩᱱᱟᱹᱜ ᱢᱟᱹᱦᱱᱟᱹ ᱵᱚᱱ ᱯᱚᱨᱚᱵᱚᱜ ᱠᱷᱟᱡ ᱫᱚ, ᱮᱴᱟᱜᱟᱜ ᱫᱚ ᱟᱨᱦᱚᱸ ᱛᱤᱥ ᱵᱚᱱ ᱯᱚᱨᱚᱵᱚᱜᱼᱟ? ᱚᱱᱟᱛᱮ ᱥᱚᱦᱨᱟᱭ ᱫᱚ ᱵᱚᱞᱮ ᱢᱤᱫ ᱫᱚᱢ ᱛᱮ ᱦᱩᱭ ᱞᱮᱱ ᱠᱷᱟᱡ ᱫᱚ ᱢᱚᱡᱽ ᱦᱩᱭᱩᱜᱼᱟ᱾ ᱦᱮᱸ, ᱟᱫᱚ ᱱᱚᱜᱼᱚᱭ ᱱᱟᱦᱟᱜ ᱥᱚᱨᱦᱟᱭ ᱠᱚᱨᱮ ᱜᱮ ᱱᱤᱭᱟᱹ ᱜᱮ ᱵᱷᱤᱲ ᱵᱷᱟᱲᱟᱠ ᱠᱟᱱ ᱦᱟᱸᱜ᱾ ᱟᱫᱚ ᱟᱪᱪᱷᱟ, ᱴᱷᱤᱠ ᱜᱮᱭᱟ ᱱᱟᱦᱟᱜ, ᱧᱟᱯᱟᱢᱚᱜ ᱟᱞᱟᱝ ᱵᱚᱞᱮ, ᱢᱤᱫ ᱵᱟᱨ ᱠᱟᱛᱷᱟ ᱟᱢ ᱦᱚᱸ ᱵᱚᱞᱮ ᱚᱱᱠᱟᱱᱟᱜ ᱤᱭᱟᱹᱭ ᱞᱟᱹᱜᱤᱫ ᱵᱚᱞᱮ᱾ ᱟᱫᱚ ᱟᱪᱪᱷᱟ, ᱛᱤᱦᱤᱧ ᱱᱚᱜᱼᱚᱭ ᱡᱚ ᱞᱟᱝ ᱜᱟᱞᱢᱟᱨᱟᱣ ᱠᱮᱫᱟ ᱞᱟᱝ, ᱪᱟᱨᱪᱟ ᱠᱮᱫᱟ ᱞᱟᱝ, ᱟᱪᱪᱷᱟ, ᱱᱤᱭᱟᱹ ᱜᱮ ᱟᱪᱪᱷᱟ ᱛᱷᱚᱲᱟ ᱜᱟᱱ ᱟᱢᱟᱜ ᱱᱟᱦᱟᱜ ᱤᱧ ᱱᱚᱣᱟ ᱜᱤᱧ ᱟᱲᱟᱜ ᱛᱟᱞᱟᱝᱟ ᱱᱟᱦᱟᱜ, ᱡᱚᱜᱮ ᱱᱤᱭᱟᱹ ᱜᱮ ᱛᱷᱚᱲᱟ ᱛᱷᱚᱲᱤ ᱦᱚᱲ ᱠᱚ ᱵᱩᱡᱷᱟᱹᱣᱟ᱾ ᱟᱨ ᱱᱟᱦᱟᱜ ᱵᱤᱥᱮᱥ ᱠᱟᱛᱷᱟ ᱞᱟᱹᱜᱤᱫ ᱫᱚ ᱟᱨᱦᱚᱸ ᱞᱟᱝ ᱧᱟᱯᱟᱢᱚᱜᱼᱟ, ᱟᱨ ᱧᱟᱯᱟᱢ ᱠᱟᱛᱮ ᱱᱟᱦᱟᱜ ᱢᱚᱡᱽ ᱛᱮ ᱠᱟᱛᱷᱟ ᱞᱟᱝ ᱤᱭᱟᱹᱭᱟ᱾ ᱟᱨ ᱱᱚᱣᱟ ᱥᱚᱦᱨᱟᱭ ᱦᱚᱸ ᱮᱱᱛᱮ ᱱᱚᱜᱼᱚᱭ ᱛᱷᱚᱲᱟ ᱜᱟᱱ, ᱟᱪᱪᱷᱟ, ᱛᱚᱵᱮ ᱱᱚᱜᱼᱚᱭ ᱞᱟᱹᱭᱟᱢ ᱜᱮ ᱦᱟᱸᱜ ᱢᱤᱫᱴᱟᱝ᱾ ᱦᱮᱸ᱾ ᱡᱮ ᱟᱵᱚ ᱫᱚ ᱢᱤᱫ ᱫᱚᱢ ᱛᱮᱜᱮ ᱥᱚᱦᱨᱟᱭ ᱡᱟᱹᱨᱩᱲ ᱠᱟᱱ ᱛᱟᱵᱚᱱᱟ᱾ ᱦᱮᱸ᱾ ᱢᱟᱱ ᱞᱤᱭᱟ ᱛᱤᱦᱤᱧ, ᱢᱟᱱ ᱞᱤᱭᱟ ᱟᱵᱚ ᱥᱟᱱᱛᱟᱲ ᱯᱟᱨᱜᱟᱱᱟ ᱨᱮ ᱥᱚᱦᱨᱟᱭ, ᱦᱮᱸ᱾ ᱵᱚᱞᱮ ᱢᱤᱫ ᱵᱟᱨ ᱵᱩᱫᱽᱫᱷᱤᱡᱤᱵᱤ ᱠᱚ ᱢᱮᱱᱫᱟ ᱵᱚᱞᱮ ᱱᱩᱠᱩ ᱵᱚᱞᱮ ᱦᱩᱞ ᱠᱷᱟᱹᱛᱤᱨ ᱛᱮ ᱵᱚᱞᱮ ᱥᱚᱦᱨᱟᱭ ᱫᱚ ᱤᱭᱟᱹ ᱠᱟᱱᱟ, ᱢᱟᱱᱮ ᱴᱷᱮᱞᱟᱣ ᱠᱟᱫ ᱠᱚ, ᱛᱟᱭᱚᱢ ᱠᱟᱫ ᱠᱚ᱾ ᱦᱮᱸ, ᱦᱮᱸ᱾ ᱢᱮᱱᱠᱷᱟᱱ ᱱᱚᱣᱟ ᱫᱚ ᱦᱩᱞ ᱠᱷᱟᱹᱛᱤᱨ ᱛᱮᱫᱚ ᱵᱟᱝ᱾ ᱟᱪᱪᱷᱟ᱾ ᱱᱚᱣᱟ ᱫᱚ ᱢᱤᱫᱴᱟᱝ ᱦᱩᱞ ᱠᱷᱟᱹᱛᱤᱨ ᱛᱮ ᱡᱩᱫᱤ ᱵᱚᱱ ᱢᱮᱱᱮᱫ ᱠᱷᱟᱱ, ᱟᱵᱚᱨᱮᱱ ᱢᱟᱱᱞᱤᱭᱟ ᱟᱵᱚᱨᱮᱱ ᱟᱹᱜᱤᱞ ᱦᱟᱯᱲᱟᱢ ᱠᱚ, ᱩᱱᱠᱩ ᱵᱚᱱ ᱚᱯᱚᱢᱟᱱᱮᱫ ᱠᱚᱣᱟ᱾ ᱦᱮᱸ᱾ ᱱᱚᱣᱟ ᱫᱚ ᱦᱩᱞ ᱠᱷᱟᱹᱛᱤᱨ ᱛᱮᱫᱚ ᱵᱟᱠᱚ ᱤᱭᱟᱹᱣ ᱠᱟᱫᱟ᱾ ᱦᱩᱞ ᱠᱷᱟᱹᱛᱤᱨ ᱛᱮ ᱡᱩᱫᱤ ᱠᱚ ᱤᱭᱟᱹᱣ ᱠᱟᱜ ᱠᱷᱟᱡ, ᱦᱮᱸ᱾ ᱛᱟᱭᱚᱢ ᱠᱟᱜ ᱠᱷᱟᱡ, ᱦᱮᱸ᱾ ᱛᱚᱵᱮ ᱢᱟᱱᱞᱤᱭᱟ ᱵᱤᱦᱟᱨ ᱨᱮ, ᱦᱮᱸ᱾ ᱫᱷᱟᱱᱵᱟᱫᱽ ᱨᱮ, ᱴᱩᱱᱰᱤ, ᱠᱟᱛᱨᱟᱥ, ᱦᱟᱡᱟᱨᱤᱵᱟᱜᱽ, ᱦᱮᱸ᱾ ᱜᱤᱨᱤᱰᱤ, ᱱᱚᱣᱟ ᱠᱚᱨᱮ ᱪᱮᱫᱟᱜ ᱢᱟᱱᱞᱤᱭᱟ ᱟᱵᱚ ᱥᱟᱶ ᱛᱮᱜᱮ ᱢᱟᱱᱞᱤᱭᱟ ᱠᱚ ᱥᱚᱦᱨᱟᱭᱚᱜ ᱠᱟᱱᱟ? ᱱᱩᱠᱩ ᱛᱚᱵᱮ ᱦᱟᱱᱟ ᱤᱭᱟᱹ ᱡᱚᱠᱷᱮᱡ ᱠᱚ ᱥᱚᱦᱨᱟᱭ ᱠᱚᱜᱼᱟ, ᱦᱟᱱᱟ ᱤᱭᱟᱹ ᱟᱹᱥᱤᱱ ᱟᱢᱵᱟᱥ ᱨᱮ᱾ ᱦᱮᱸ, ᱦᱮᱸ᱾ ᱴᱷᱤᱠ ᱜᱮᱭᱟ᱾ ᱟᱫᱚ ᱱᱩᱠᱩ ᱦᱚᱭᱛᱳ ᱟᱪᱪᱷᱟ, ᱛᱚᱵᱮ ᱢᱟᱦᱟᱥᱚᱭ, ᱱᱚᱣᱟ ᱨᱮ ᱟᱢ ᱫᱚ ᱪᱮᱫ ᱮᱢ ᱢᱮᱱ ᱦᱚᱪᱚ ᱠᱮᱭᱟ? ᱱᱚᱣᱟ ᱨᱮ ᱢᱟᱱᱮ ᱠᱚ ᱢᱮᱱᱮᱫ ᱠᱟᱱ ᱡᱮᱭᱥᱮ ᱟᱹᱥᱤᱱ ᱟᱢᱵᱟᱥ ᱩᱱᱨᱮ ᱠᱟᱱ ᱛᱟᱵᱚᱱᱟ ᱥᱚᱨᱦᱟᱭ, ᱟᱨ ᱚᱱᱟ ᱠᱷᱚᱡ ᱱᱚᱣᱟ ᱨᱮ ᱛᱟᱭᱚᱢ ᱟᱠᱟᱱᱟ᱾ ᱟᱫᱚ ᱥᱟᱹᱨᱤᱱᱟᱜ ᱜᱮ ᱛᱟᱭᱚᱢ ᱟᱠᱟᱱᱟ ᱵᱚᱞᱮ ᱟᱢᱟᱜ ᱢᱮᱱ ᱫᱚ, ᱥᱮ ᱚᱸᱰᱮ ᱠᱟᱱ ᱜᱮᱭᱟ, ᱥᱮ ᱪᱮᱫ ᱞᱮᱠᱟ ᱵᱚᱞᱮ ᱚᱱᱟ? ᱵᱟᱝ, ᱠᱟᱛᱷᱟ ᱫᱚ ᱦᱩᱭᱩᱜ ᱠᱟᱱᱟ, ᱟᱵᱚᱨᱮᱱ ᱟᱹᱜᱤᱞ ᱦᱟᱯᱲᱟᱢ ᱫᱚ ᱯᱟᱹᱦᱤᱞ ᱯᱨᱚᱛᱷᱚᱢ, ᱦᱮᱸ᱾ ᱢᱟᱱᱮ ᱩᱱᱠᱩ ᱜᱟᱹᱭ ᱰᱟᱝᱨᱟ ᱠᱚ ᱟᱹᱜᱩ ᱞᱮᱫ ᱠᱚᱣᱟ ᱟᱹᱥᱤᱱ ᱟᱢᱵᱟᱥ ᱦᱤᱞᱳᱜ᱾ ᱟᱪᱪᱷᱟ᱾ ᱵᱤᱨ ᱠᱷᱚᱱ᱾ ᱦᱮᱸ, ᱦᱮᱸ᱾ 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 ᱟᱫᱚ ᱢᱤᱫ ᱵᱟᱨ ᱵᱚᱪᱷᱚᱨ ᱠᱚ ᱢᱟᱱᱟᱣ ᱞᱮᱫ ᱜᱮᱭᱟ ᱟᱹᱥᱤᱱ ᱪᱟᱸᱫᱳ ᱟᱢᱵᱟᱥ ᱨᱮ ᱥᱚᱦᱨᱟᱭ᱾ ᱦᱮᱸ, ᱦᱮᱸ᱾ ᱤᱱᱟᱹ ᱠᱟᱛᱮ ᱠᱚ ᱱᱮᱸᱰᱟ ᱜᱚᱴᱟ ᱠᱮᱫᱟ, ᱱᱚᱣᱟ ᱢᱟ ᱨᱮᱸᱜᱮᱡ ᱚᱨᱮᱡ ᱫᱤᱱ ᱠᱟᱱ, ᱟᱨ ᱢᱚᱬᱮ ᱢᱟᱦᱟ ᱵᱚᱱ ᱢᱟᱱᱟᱣ, ᱪᱤᱠᱟᱛᱮ ᱢᱟᱱ ᱞᱤᱭᱟ ᱱᱚᱣᱟ ᱯᱚᱨᱚᱵᱽ ᱫᱚᱵᱚᱱ ᱢᱟᱱᱟᱣ ᱫᱟᱲᱮᱭᱟᱜᱼᱟ? ᱟᱪᱪᱷᱟ᱾ ᱟᱫᱚ ᱚᱱᱮ ᱩᱱᱠᱩ ᱫᱚᱠᱚ ᱴᱷᱮᱞᱟᱣ ᱠᱟᱫᱟ ᱨᱮᱸᱜᱮᱡ ᱚᱨᱮᱡ ᱤᱭᱟᱹᱛᱮ, ᱦᱮᱸ᱾ ᱵᱚᱞᱮ ᱱᱚᱣᱟ ᱤᱭᱟᱹ ᱪᱟᱸᱫᱳ, ᱯᱩᱥ ᱪᱟᱸᱫᱳ ᱢᱩᱪᱟᱹᱫ ᱢᱟᱦᱟ᱾ ᱢᱟᱱᱮ 25 ᱯᱩᱥ ᱠᱷᱚᱱ ᱢᱟᱱᱮ 30 ᱯᱩᱥ ᱦᱟᱹᱵᱤᱡ ᱠᱚ ᱫᱚᱦᱚ ᱠᱟᱫᱟ᱾ ᱢᱟᱱᱮ ᱱᱚᱣᱟ ᱫᱚ ᱨᱮᱸᱜᱮᱡ ᱚᱨᱮᱡ ᱛᱮᱜᱮ ᱠᱚ ᱤᱭᱟᱹᱣ ᱠᱟᱫᱟ, ᱡᱟᱦᱟᱸ ᱱᱩᱠᱩ ᱢᱟᱱᱞᱤᱭᱟ ᱤᱝᱨᱮᱡᱟᱜ ᱦᱩᱞ ᱵᱚᱛᱚᱨ ᱛᱮ ᱱᱚᱣᱟ, ᱥᱮ ᱢᱟᱨᱥᱟᱞ ᱞᱚ ᱵᱚᱛᱚᱨ ᱛᱮ ᱱᱚᱣᱟ ᱫᱚ ᱢᱟᱱᱞᱤᱭᱟ ᱢᱤᱫᱴᱟᱝ ᱜᱟᱞᱟᱛ ᱤᱭᱟᱹ ᱠᱟᱱᱟ, ᱫᱷᱟᱨᱱᱟ ᱠᱟᱱᱟ᱾ ᱟᱪᱪᱷᱟ᱾ ᱱᱚᱣᱟ ᱫᱚ ᱵᱟᱝ ᱠᱟᱱᱟ ᱵᱚᱞᱮ ᱥᱟᱹᱨᱤ ᱠᱟᱛᱷᱟ ᱫᱚ᱾ ᱟᱵᱚᱨᱮᱱ ᱟᱹᱜᱤᱞ ᱦᱟᱯᱲᱟᱢ ᱟᱭᱢᱟ ᱦᱩᱫᱤᱥ ᱵᱤᱪᱟᱹᱨ ᱜᱟᱱᱰᱚᱱ ᱠᱟᱛᱮ ᱱᱚᱣᱟ ᱫᱚ ᱢᱟᱱᱞᱤᱭᱟ ᱩᱱ ᱡᱚᱠᱷᱮᱡ ᱟᱹᱥᱤᱱ ᱪᱟᱸᱫᱳ ᱫᱚ ᱠᱚᱢ ᱨᱮᱸᱜᱮᱡ ᱫᱤᱱ ᱠᱟᱱᱟ᱾ ᱦᱮᱸ, ᱦᱮᱸ, ᱟᱹᱥᱤᱱ ᱪᱟᱸᱫᱚ ᱢᱟ ᱮᱱᱛᱮ ᱦᱟᱱᱛᱮ ᱠᱷᱚᱡ ᱦᱚᱸ ᱛᱤᱱᱟᱹᱜ ᱚᱱᱮ ᱞᱟᱦᱟᱨᱮ ᱦᱩᱲᱩ ᱵᱚᱱ ᱟᱨᱡᱟᱣ ᱠᱟᱜ, ᱚᱱᱟ ᱦᱚᱸᱵᱚᱱ ᱡᱚᱢ ᱢᱩᱪᱟᱹᱫ ᱮᱫ ᱠᱟᱱᱟ ᱱᱟᱦᱟᱜ ᱚᱸᱰᱮ᱾ ᱦᱮᱸ, ᱦᱮᱸ᱾ ᱟᱫᱚ ᱱᱤᱛᱚᱜ ᱫᱚ ᱱᱚᱝᱠᱟ ᱦᱩᱭᱩᱜ ᱠᱟᱱᱟ ᱡᱮ ᱟᱵᱚ ᱢᱤᱫ ᱵᱟᱨ ᱵᱚᱱ ᱢᱮᱱᱫᱟ ᱠᱚᱞᱦᱟᱱ ᱠᱷᱮᱛᱨᱮ ᱨᱮᱠᱚ ᱢᱟᱱᱟᱣ ᱮᱫᱟ, ᱤᱭᱟᱹ ᱫᱚ, ᱟᱹᱥᱤᱱ ᱪᱟᱸᱫᱚ ᱠᱚ ᱢᱟᱱᱟᱣ ᱮᱫᱟ᱾ ᱦᱮᱸ, ᱚᱱᱟ ᱡᱟᱭᱜᱟ ᱡᱟᱭᱜᱟ ᱛᱮᱠᱚ ᱢᱟᱱᱟᱣ ᱫᱚᱠᱚ ᱢᱟᱱᱟᱣ ᱵᱟᱲᱟᱭᱮᱫ ᱜᱮᱭᱟ, ᱡᱮᱭᱥᱮ ᱦᱟᱱᱛᱮ ᱩᱲᱤᱥᱥᱟ ᱥᱮᱫ ᱱᱟᱦᱟᱜ, ᱟᱨ ᱦᱟᱱᱛᱮ ᱦᱳᱭ, ᱦᱳᱭ᱾ ᱡᱟᱢᱥᱮᱫᱽᱯᱩᱨ ᱥᱮᱫ ᱦᱚᱸ ᱱᱟᱦᱟᱜ ᱚᱱᱠᱟ ᱜᱮᱠᱚ ᱢᱟᱱᱟᱣ ᱮᱫᱟ᱾ ᱟᱫᱚ ᱠᱟᱛᱷᱟ ᱫᱚ ᱱᱤᱭᱟᱹ ᱦᱩᱭᱩᱜ ᱠᱟᱱᱟ, ᱟᱸᱡᱚᱢ ᱢᱮ, ᱦᱮᱸ, ᱡᱮ ᱚᱱᱛᱮᱱ ᱠᱚᱫᱚ ᱟᱵᱚ ᱦᱚᱲᱟᱜ ᱫᱚ ᱚᱱᱠᱟ ᱫᱚ ᱵᱟᱠᱚ ᱥᱮᱱᱟᱜ ᱠᱟᱱᱟ᱾ ᱟᱸᱡᱚᱢ ᱢᱮ ᱮᱱᱛᱮ᱾ ᱦᱮᱸ, ᱦᱮᱸ, ᱟᱸᱡᱚᱢ ᱜᱮ᱾ ᱢᱮᱱᱫᱟᱹᱧ, ᱠᱚᱞᱦᱟᱱ ᱠᱷᱮᱛᱨᱮ ᱨᱮᱱ ᱫᱚ ᱟᱵᱚᱣᱟᱜ ᱚᱠᱟ ᱠᱟᱱ ᱢᱟᱱᱞᱤᱭᱟ ᱱᱚᱛᱮᱱᱟᱜ ᱥᱟᱱᱛᱟᱞ ᱯᱚᱨᱜᱟᱱᱟ ᱨᱮᱭᱟᱜ ᱟᱹᱨᱤᱪᱟᱹᱞᱤ ᱠᱟᱱ, ᱚᱱᱟ ᱫᱚ ᱵᱟᱠᱚ ᱥᱮᱱᱟᱜ ᱠᱟᱱᱟ᱾ ᱱᱚᱝᱠᱟ ᱞᱮᱠᱟ ᱱᱤᱛᱚᱜ ᱢᱟᱱᱞᱤᱭᱟ ᱩᱱᱠᱩ ᱚᱱᱛᱮᱱ ᱠᱚ ᱢᱩᱨᱢᱩ ᱦᱚᱸ ᱢᱩᱨᱢᱩ ᱦᱚᱸᱠᱚ ᱵᱟᱯᱞᱟᱜ ᱠᱟᱱᱟ᱾ ᱦᱮᱸ, ᱦᱮᱸ᱾ ᱴᱷᱤᱠ ᱜᱮᱭᱟ? ᱦᱮᱸ᱾ ᱟᱠᱚᱣᱟᱜ ᱢᱤᱫᱴᱟᱝ ᱯᱟᱹᱨᱤᱥ ᱠᱚ ᱮᱢᱟ ᱠᱚ ᱠᱟᱱᱟ᱾ ᱦᱮᱸ, ᱦᱮᱸ᱾ ᱴᱷᱤᱠ ᱜᱮᱭᱟ, ᱟᱫᱚ ᱢᱟᱱᱞᱤᱭᱟ ᱥᱟᱱᱛᱟᱞ ᱯᱟᱨᱜᱟᱱᱟ ᱨᱮᱱ ᱟᱵᱚ ᱡᱩᱫᱤ ᱯᱟᱹᱨᱤᱥ ᱵᱚᱱ ᱮᱢᱟ ᱠᱚ ᱠᱷᱟᱡ, ᱴᱷᱤᱠ ᱜᱮᱭᱟ, ᱛᱚᱵᱮ ᱢᱤᱫ ᱫᱤᱱ ᱨᱮᱭᱟᱜ ᱡᱚᱢᱤ ᱦᱟᱥᱟ, ᱴᱷᱤᱠ ᱜᱮᱭᱟ, ᱩᱱᱠᱩ ᱨᱮᱦᱚᱸ ᱚᱞ ᱩᱪᱟᱹᱲᱚᱜᱼᱟ ᱮᱱᱛᱮ᱾ ᱦᱮᱸ, ᱦᱮᱸ᱾ ᱵᱟᱝ ᱚᱞ ᱩᱪᱟᱹᱲᱚᱜᱼᱟ? ᱢᱤᱫᱴᱟᱝ ᱢᱟᱱᱞᱤᱭᱟᱢ ᱟᱹᱜᱩᱭᱮᱭᱟ, ᱩᱱᱤ ᱢᱩᱨᱢᱩ ᱠᱟᱱ ᱠᱷᱟᱡ ᱢᱩᱨᱢᱩᱢ ᱮᱢᱟ ᱫᱮᱭᱟ, ᱩᱱᱤ ᱢᱟᱱᱞᱤᱭᱟ ᱡᱚᱢᱤ ᱦᱟᱥᱟ ᱨᱮ ᱩᱱᱤ ᱤᱭᱟᱹ᱾ ᱦᱮᱸ, ᱟᱫᱚ ᱢᱟᱦᱟᱥᱚᱭ, ᱟᱵᱚ ᱥᱮᱫ ᱢᱟᱠᱚ ᱢᱮᱱ ᱵᱚᱞᱮ, ᱮᱱᱛᱮ ᱢᱤᱢᱤᱫ ᱯᱟᱹᱨᱤᱥ ᱨᱮᱫᱚ ᱵᱟᱠᱚ ᱵᱟᱯᱞᱟᱜᱼᱟ᱾ ᱚᱱᱟ ᱢᱟ ᱵᱟᱹᱱᱩᱜ ᱮᱱᱛᱮ᱾ ᱦᱮᱸ᱾ ᱴᱷᱤᱠ ᱜᱮᱭᱟ, ᱵᱚᱞᱮ ᱩᱱᱠᱩᱣᱟᱜ ᱟᱫᱷᱟᱨ ᱞᱮᱠᱟᱛᱮ᱾ ᱦᱮᱸ᱾ ᱢᱟᱱᱮ ᱩᱱᱠᱩ ᱫᱚ ᱱᱚᱛᱮᱱᱟᱜ ᱫᱚ ᱩᱱᱟᱹᱜ ᱫᱚ ᱵᱟᱠᱚ ᱥᱮᱱᱟᱜ ᱠᱟᱱᱟ, ᱴᱷᱤᱠ ᱜᱮᱭᱟ᱾ ᱚᱱᱮ ᱚᱱᱠᱟ ᱟᱠᱚ ᱚᱱᱛᱮ ᱢᱟᱱᱞᱤᱭᱟ ᱢᱩᱨᱢᱩ ᱢᱩᱨᱢᱩ ᱠᱚ ᱵᱟᱯᱞᱟᱜ ᱠᱟᱱᱟ, ᱯᱟᱹᱨᱤᱥ ᱠᱚ ᱮᱢᱟ ᱠᱚ ᱠᱟᱱᱟ, ᱤᱥᱠᱮ ᱵᱟᱫ ᱟᱢ ᱦᱚᱸᱭ ᱟᱵᱮᱱ ᱟᱢᱟ᱾ ᱦᱮᱸ, ᱦᱮᱸ, ᱚᱱᱠᱟ ᱠᱚ ᱜᱟᱞᱢᱟᱨᱟᱣᱟ᱾ ᱴᱷᱤᱠ ᱜᱮᱭᱟ᱾ ᱟᱫᱚ ᱡᱩᱫᱤ ᱟᱵᱮᱱ ᱢᱟᱱᱞᱤᱭᱟ ᱢᱤᱫ ᱦᱚᱲᱮᱢ ᱢᱮᱛᱟᱭᱟ ᱟᱵᱮᱱ, ᱟᱪᱪᱷᱟ, ᱱᱚᱣᱟ ᱢᱤᱫᱴᱟᱝ ᱥᱟᱫᱷᱟᱨᱚᱱ ᱢᱮᱱᱫᱟ, ᱡᱮ ᱟᱯ ᱟ ᱨᱟᱦᱮ ᱦᱮᱸ, ᱴᱷᱤᱠ ᱜᱮᱭᱟ᱾ ᱩᱱᱠᱩ ᱦᱤᱱᱫᱤ ᱞᱮᱠᱟ ᱠᱚ ᱢᱮᱱᱫᱟ, ᱟᱯ ᱟ ᱨᱟᱦᱮ ᱦᱮᱸ, ᱟᱵᱮᱱ ᱵᱮᱱ ᱦᱤᱡᱩᱜ ᱠᱟᱱᱟ, ᱴᱷᱤᱠ ᱜᱮᱭᱟ᱾ ᱟᱯ ᱫᱳᱱᱳ ᱟ ᱨᱟᱦᱮ ᱦᱮᱸ, ᱴᱷᱤᱠ ᱜᱮᱭᱟ᱾ ᱛᱚᱵᱮ ᱚᱸᱰᱮ ᱪᱮᱫ ᱦᱩᱭᱩᱜᱼᱟ? ᱟᱵᱮᱱ ᱟᱵᱮᱱ ᱵᱮᱱ ᱦᱤᱡᱩᱜ ᱠᱟᱱᱟ, ᱪᱮᱫᱟᱜ ᱵᱟᱠᱚ ᱨᱚᱲ ᱮᱫᱟ? ᱟᱯ ᱞᱳᱜ ᱟ ᱨᱟᱦᱮ ᱦᱮᱸ, ᱟᱵᱮᱱ ᱟᱯᱮ ᱯᱮ ᱦᱤᱡᱩᱜ ᱠᱟᱱᱟ, ᱱᱚᱣᱟ ᱪᱮᱫᱟᱜ ᱵᱟᱠᱚ ᱨᱚᱲ ᱮᱫᱟ ᱛᱚᱵᱮ? ᱱᱚᱣᱟ ᱟᱫᱚ ᱢᱟᱦᱟᱥᱚᱭ, ᱟᱵᱮᱱ ᱢᱟ ᱟᱵᱚ ᱥᱮᱫ ᱢᱟ ᱚᱱᱮ ᱡᱟᱶᱟᱭ ᱠᱚᱲᱟ ᱠᱚᱵᱚᱱ ᱢᱮᱛᱟᱣ ᱠᱚ᱾ ᱦᱮᱸ, ᱚᱱᱟ ᱢᱟ ᱢᱚᱡᱽ ᱡᱤᱱᱤᱥ ᱠᱟᱱ ᱜᱮ, ᱢᱤᱫᱴᱟᱝ ᱫᱚ ᱱᱚᱣᱟ ᱫᱚ ᱥᱟᱹᱜᱟᱹᱭ ᱟᱫᱷᱟᱨ ᱛᱮ ᱠᱟᱱᱟ᱾ ᱦᱮᱸ, ᱦᱮᱸ᱾ ᱟᱨ ᱱᱚᱜᱼᱚᱭ ᱚᱱᱛᱮ ᱡᱟᱦᱟᱸ ᱠᱚ ᱨᱚᱲᱮᱫ ᱠᱟᱱ, ᱡᱮᱭᱥᱮ ᱟᱢ ᱢᱟᱱᱞᱤᱭᱟᱢ ᱪᱟᱞᱟᱣ ᱮᱱᱟ, ᱴᱷᱤᱠ ᱜᱮᱭᱟ, ᱦᱮᱸ᱾ ᱛᱚᱵᱮ ᱟᱢ ᱫᱚᱢ ᱞᱟᱹᱴᱩ ᱜᱮᱭᱟ ᱥᱮᱢ ᱠᱟᱹᱴᱤᱡ ᱜᱮᱭᱟ ᱥᱮᱢ ᱪᱮᱫ ᱞᱮᱠᱟ ᱠᱟᱱᱟ, ᱠᱷᱟᱹᱞᱤ ᱟᱢ ᱫᱚᱭ ᱢᱮᱛᱟᱢᱟ ᱟᱵᱮᱱ᱾ ᱟᱫᱚ ᱟᱵᱮᱱ ᱠᱟᱛᱷᱟ ᱚᱸᱰᱮᱭ ᱨᱚᱲᱮᱫ ᱠᱟᱱ ᱠᱷᱟᱱ ᱚᱸᱰᱮ ᱥᱟᱹᱜᱟᱹᱭ ᱚᱠᱟ ᱠᱟᱱ, ᱢᱟᱱᱞᱤᱭᱟ ᱢᱟᱢᱟ ᱠᱟᱱ ᱥᱮ ᱦᱚᱯᱚᱱ ᱵᱟ ᱠᱟᱱ, ᱢᱟᱨᱟᱝ ᱵᱟ ᱠᱟᱱ, ᱥᱮ ᱡᱟᱦᱟᱸ ᱞᱮᱠᱟ ᱠᱟᱱ ᱥᱟᱹᱜᱟᱹᱭ, ᱴᱷᱤᱠ ᱜᱮᱭᱟ, ᱚᱱᱟ ᱥᱟᱹᱜᱟᱹᱭ ᱢᱟ ᱟᱫᱚᱜ ᱠᱟᱱ ᱪᱚ᱾ ᱟᱫᱚ ᱱᱚᱣᱟ ᱟᱵᱮᱱ ᱛᱮ, ᱴᱷᱤᱠ ᱜᱮᱭᱟ, ᱟᱵᱚ ᱥᱟᱱᱛᱟᱞ ᱥᱚᱢᱟᱡᱽ ᱨᱮᱭᱟᱜ ᱚᱠᱟ ᱥᱟᱹᱜᱟᱹᱭ ᱠᱟᱱ ᱛᱟᱵᱚᱱ, ᱚᱱᱟ ᱥᱟᱹᱜᱟᱹᱭ ᱟᱫᱚᱜ ᱠᱟᱱ ᱛᱟᱵᱚᱱᱟ, ᱧᱮᱞ ᱮᱫᱟ᱾ ᱡᱟᱦᱟᱸ ᱴᱷᱮᱡ ᱜᱮ ᱱᱩᱠᱩ ᱤᱭᱟᱹ ᱠᱚ ᱪᱟᱞᱟᱜ ᱠᱟᱱᱟ, ᱤᱭᱩᱴᱤᱭᱩᱵᱟᱨ, ᱠᱩᱞᱤᱭᱮᱫ ᱠᱚᱣᱟ ᱠᱚ ᱚᱸᱰᱮ, ᱴᱷᱤᱠ ᱜᱮᱭᱟ, ᱟᱵᱮᱱ ᱠᱚ ᱠᱩᱞᱤᱭᱮᱫ ᱵᱮᱱᱟ᱾ ᱚᱸᱰᱮ ᱵᱟᱭ ᱠᱩᱞᱤᱭᱮᱫᱮᱭᱟ ᱞᱟᱹᱴᱩ ᱠᱷᱟᱡ ᱟᱡ ᱢᱟᱨᱟᱝᱵᱟ, ᱦᱮᱸᱫᱟ ᱢᱟᱨᱟᱝᱵᱟ ᱢᱟ ᱨᱚᱲ ᱛᱟᱞᱟᱝ ᱢᱮ, ᱥᱮ ᱦᱮᱸᱫᱟ ᱢᱟᱨᱟᱝᱵᱟ ᱱᱚᱣᱟ ᱨᱮ ᱪᱮᱫ ᱦᱩᱭᱩᱜᱼᱟ, ᱚᱸᱰᱮ ᱫᱚ ᱵᱟᱭ ᱢᱮᱛᱟᱭ ᱠᱟᱱᱟ, ᱚᱸᱰᱮ ᱫᱚᱭ ᱢᱮᱛᱟᱭ ᱠᱟᱱᱟ ᱟᱵᱮᱱᱮ ᱢᱮᱛᱟᱭ ᱠᱟᱱᱟ, ᱴᱷᱤᱠ ᱜᱮᱭᱟ᱾ ᱟᱫᱚ ᱱᱚᱣᱟ ᱢᱟ ᱮᱠᱟᱞ ᱥᱟᱱᱛᱟᱞ ᱥᱚᱢᱟᱡᱽ ᱨᱮᱭᱟᱜ ᱚᱠᱟ ᱥᱟᱹᱜᱟᱹᱭ ᱠᱟᱱ ᱛᱟᱵᱚᱱ ᱞᱟᱹᱴᱩ ᱠᱟᱹᱴᱤᱡ ᱨᱮᱭᱟᱜ, ᱱᱚᱣᱟ ᱢᱟ ᱮᱠᱟᱞᱮ ᱛᱮᱱᱮᱫ ᱛᱟᱵᱚᱱ ᱱᱚᱣᱟ ᱟᱵᱮᱱ ᱛᱮᱜᱮ, ᱱᱚᱣᱟ ᱚᱸᱰᱮ ᱢᱟ ᱟᱫᱚᱜ ᱠᱟᱱ, ᱡᱟᱦᱟᱸᱭ ᱴᱷᱮᱡ ᱜᱮ ᱧᱟᱢ ᱠᱮᱫᱮᱭᱟ ᱟᱵᱮᱱ᱾ ᱟᱫᱚ ᱢᱤᱫᱴᱟᱝ ᱥᱟᱹᱜᱟᱹᱭ ᱦᱮᱱᱟᱜ ᱛᱟᱵᱚᱱ ᱥᱮ ᱵᱟᱝ? ᱦᱮᱸ, ᱦᱮᱸ, ᱟᱵᱚ ᱫᱚ ᱮᱱᱛᱮ ᱡᱚᱛᱚ ᱞᱮᱠᱟᱛᱮ ᱥᱟᱹᱜᱟᱹᱭ ᱢᱮᱱᱟᱜ ᱛᱟᱵᱚᱱᱟ, ᱚᱠᱚᱭ ᱥᱚᱸᱜᱮ ᱚᱠᱟ ᱞᱮᱠᱟᱢ ᱵᱮᱣᱦᱟᱨᱟ, ᱡᱚᱛᱚ ᱞᱮᱠᱟ ᱟᱞᱟᱜᱽ ᱟᱞᱟᱜᱽ ᱚᱸᱰᱮ ᱜᱟᱞᱢᱟᱨᱟᱣ ᱢᱮᱱᱟᱜᱼᱟ᱾ ᱦᱮᱸ, ᱦᱮᱸ᱾ ᱟᱨ ᱚᱸᱰᱮ ᱟᱫᱚ ᱱᱤᱭᱟᱹ ᱥᱟᱱᱟᱢ ᱜᱮ ᱥᱚᱞᱚᱢ ᱞᱚᱴᱚᱢ ᱫᱟ ᱢᱤᱫᱴᱮᱡ ᱛᱮ ᱚᱱᱟᱭ ᱛᱮᱱ ᱪᱟᱵᱟᱭᱮᱫᱟ᱾ ᱦᱮᱸ, ᱟᱫᱚ ᱱᱚᱜᱼᱚᱭ ᱱᱚᱣᱟ ᱠᱚ ᱡᱤᱱᱤᱥ ᱢᱟᱱ ᱞᱤᱭᱟ ᱟᱵᱚᱣᱟᱜ ᱢᱟ ᱵᱟᱠᱚ ᱥᱮᱱᱟᱜ ᱠᱟᱱ, ᱩᱱᱠᱩ ᱢᱟᱱ ᱞᱤᱭᱟ ᱟᱠᱚ ᱞᱮᱠᱟ ᱠᱚ ᱥᱮᱱᱟᱜ ᱠᱟᱱ᱾ ᱟᱫᱚ ᱢᱮᱱ ᱡᱚᱲ ᱫᱚ ᱮᱱᱛᱮ ᱥᱟᱱᱛᱟᱞ ᱯᱟᱨᱜᱟᱱᱟ ᱫᱚ ᱮᱱᱛᱮ ᱱᱚᱣᱟ ᱥᱟᱱᱛᱟᱞ ᱠᱚᱣᱟᱜ ᱢᱤᱫᱴᱟᱝ ᱤᱭᱟᱹ ᱠᱟᱱᱟ, ᱵᱩᱠᱟᱹ ᱛᱚᱯᱠᱟ ᱠᱟᱱ ᱛᱟᱵᱚᱱᱟ᱾ ᱟᱫᱚ ᱚᱱᱮ ᱚᱱᱠᱟ ᱵᱚᱞᱮ ᱥᱚᱦᱨᱟᱭ ᱨᱮᱭᱟᱜ ᱫᱚ ᱵᱚᱞᱮ ᱟᱵᱚᱨᱮᱱ ᱦᱟᱯᱲᱟᱢ ᱠᱚ ᱴᱷᱮᱞᱟᱣ ᱠᱟᱫᱟ, ᱵᱟᱝ ᱠᱟᱱᱟ ᱢᱟᱨᱥᱟᱞ ᱞᱟ ᱠᱷᱟᱹᱛᱤᱨ ᱛᱮᱠᱚ ᱤᱭᱟᱹᱣ ᱠᱟᱫᱟ, ᱵᱟᱠᱷᱟᱱ ᱢᱟᱨᱥᱟᱞ ᱞᱟ ᱠᱷᱟᱹᱛᱤᱨ ᱛᱮ ᱡᱩᱫᱤ ᱠᱚ ᱤᱭᱟᱹᱣ ᱠᱟᱜ ᱠᱷᱟᱡ ᱟᱵᱚᱨᱮᱱ ᱢᱟᱱᱞᱤᱭᱟ ᱡᱟᱭᱫᱟ ᱛᱟᱠᱚ ᱵᱚᱱ ᱚᱯᱚᱢᱟᱱᱮᱫ ᱠᱚᱣᱟ ᱱᱚᱣᱟ ᱫᱚ᱾ ᱴᱷᱤᱠ ᱜᱮᱭᱟ, ᱩᱱᱠᱩ ᱠᱚ ᱴᱷᱮᱞᱟᱣ ᱠᱟᱫᱟ, ᱨᱮᱸᱜᱮᱡ ᱚᱨᱮᱡ ᱤᱭᱟᱹ ᱛᱮᱠᱚ ᱴᱷᱮᱞᱟᱣ ᱠᱟᱫᱟ ᱵᱮᱪᱟᱨᱟ, ᱟᱨ ᱛᱮᱦᱮᱧ ᱮᱢ ᱢᱮᱱᱫᱟ ᱢᱟᱨᱥᱟᱞ ᱞᱟ ᱤᱭᱟᱹᱛᱮ ᱮᱠᱟᱞᱛᱮ ᱥᱚᱦᱨᱟᱭ ᱫᱚ ᱛᱟᱭᱚᱢ ᱟᱠᱟᱱ ᱛᱟᱵᱚᱱᱟ, ᱚᱱᱟ ᱫᱚ ᱵᱟᱝ ᱠᱟᱱᱟ᱾ ᱚᱱᱟ 30 ᱡᱩᱱ ᱠᱷᱚᱱ ᱢᱟᱱᱞᱤᱭᱟ 3 ᱱᱚᱵᱷᱮᱢᱵᱚᱨ, 3 ᱡᱟᱱᱩᱣᱟᱨᱤ ᱦᱟᱹᱵᱤᱡ ᱪᱮᱫ ᱦᱚᱸ ᱵᱟᱠᱚ ᱯᱚᱨᱚᱵᱽ ᱞᱮᱱᱟ᱾ ᱟᱪᱪᱷᱟ ᱢᱟᱦᱟᱥᱚᱭ, ᱱᱚᱰᱮ ᱱᱟᱦᱟᱜ ᱱᱟᱥᱮᱭᱟᱜ ᱤᱧ, ᱟᱪᱪᱷᱟ, ᱟᱢᱟᱜ ᱪᱮᱫ ᱢᱮᱱ ᱡᱚᱝ ᱠᱟᱱᱟ ᱵᱚᱞᱮ, ᱟᱢᱤᱧ ᱱᱟᱥᱮᱧ ᱠᱩᱞᱤ ᱢᱮᱭᱟ ᱱᱚᱣᱟ ᱵᱟᱠᱷᱨᱟ ᱛᱮ ᱱᱟᱦᱟᱜ᱾ ᱦᱮᱸ᱾ ᱡᱮᱭᱥᱮ ᱠᱤ ᱟᱭᱢᱟ ᱦᱚᱲ ᱚᱱᱠᱟ ᱠᱚ ᱨᱚᱲ ᱵᱟᱲᱟᱧ ᱟᱸᱡᱚᱢ ᱟᱠᱟᱫ ᱠᱚᱣᱟ, ᱢᱮᱱᱟᱠᱚ ᱵᱚᱞᱮ ᱚᱠᱟ ᱫᱚ ᱯᱩᱥ ᱵᱚᱱ ᱢᱮᱛᱟᱣᱟᱜ ᱠᱟᱱᱟ, ᱯᱩᱥ ᱢᱟᱹᱦᱱᱟᱹ᱾ ᱦᱮᱸ, ᱦᱮᱸ᱾ ᱟᱫᱚ ᱯᱩᱥ ᱢᱟᱹᱦᱱᱟᱹ ᱨᱮᱫᱚ ᱟᱭᱳ ᱦᱚᱲ ᱦᱚᱸᱠᱚ ᱢᱮᱱᱟ ᱵᱚᱞᱮ ᱪᱩᱞᱦᱟᱹ ᱵᱮᱱᱟᱣ ᱠᱚᱫᱚ ᱵᱟᱝ ᱜᱟᱱᱚᱜᱼᱟ, ᱥᱮ ᱚᱠᱟ ᱫᱚ ᱵᱟᱹᱦᱩ ᱡᱟᱶᱟᱭ ᱧᱮᱞ ᱧᱮᱯᱮᱞ ᱱᱚᱣᱟ ᱠᱚ ᱠᱟᱹᱢᱤ ᱦᱚᱸ ᱵᱚᱞᱮ ᱵᱟᱝ ᱡᱩᱛᱩᱜᱼᱟ ᱱᱚᱣᱟ ᱯᱩᱥ ᱪᱟᱸᱫᱚ ᱫᱚ, ᱱᱚᱣᱟ ᱫᱚ ᱵᱮᱥᱟᱹᱜᱩᱱ ᱫᱤᱱ ᱠᱟᱱᱟ, ᱚᱱᱠᱟ ᱠᱚ ᱢᱮᱱᱟ᱾ ᱟᱫᱚ ᱵᱚᱞᱮ ᱚᱱᱟᱜᱤᱧ ᱢᱮᱱᱫᱟ, ᱪᱤᱠᱟ ᱛᱮᱠᱚ ᱵᱟᱪᱷᱟᱣ ᱧᱟᱢ ᱠᱮᱫᱟ ᱵᱚᱞᱮ ᱱᱚᱣᱟ ᱯᱩᱥ ᱪᱟᱸᱫᱳ ᱜᱮ, ᱱᱚᱣᱟ ᱵᱟᱝ, ᱱᱚᱝᱠᱟ ᱠᱚ ᱢᱮᱱᱟ ᱱᱚᱣᱟ ᱛᱮ, ᱱᱚᱣᱟ ᱯᱩᱥ ᱪᱟᱸᱫᱳ ᱫᱚ ᱵᱟᱝ ᱡᱩᱛᱩᱜᱼᱟ, ᱦᱟᱱᱟ ᱱᱚᱣᱟ ᱫᱚ, ᱟᱨ ᱥᱚᱨᱦᱟᱭ ᱫᱚ ᱱᱚᱣᱟ ᱟᱥᱚᱞ ᱯᱚᱨᱚᱵᱽ ᱪᱤᱠᱟᱛᱮ ᱱᱚᱣᱟ ᱫᱚ ᱡᱩᱛ ᱦᱚᱪᱚ ᱠᱮᱫᱟ? ᱠᱟᱛᱷᱟ ᱫᱚ ᱦᱩᱭᱩᱜ ᱠᱟᱱᱟ ᱵᱚᱞᱮ ᱯᱩᱥ ᱪᱟᱸᱫᱳ ᱫᱚ ᱟᱵᱚ ᱦᱚᱲ ᱦᱚᱯᱚᱱᱟᱜ ᱞᱮᱠᱷᱟ ᱛᱮ ᱚᱱᱟ ᱫᱚ ᱢᱟᱱᱮ ᱢᱩᱪᱟᱹᱫ ᱢᱟᱱᱮ ᱪᱟᱸᱫᱳ ᱦᱩᱭᱩᱜ ᱠᱟᱱᱟ᱾ ᱟᱪᱪᱷᱟ᱾ ᱴᱷᱤᱠ ᱜᱮᱭᱟ? ᱦᱮᱸ, ᱦᱮᱸ᱾ ᱛᱮ ᱢᱩᱪᱟᱹᱫ ᱪᱟᱸᱫᱳ ᱤᱭᱟᱹᱛᱮ ᱤᱱᱟᱹ ᱨᱮᱫᱚ ᱢᱤᱫ ᱵᱟᱨ ᱢᱟᱱᱞᱤᱭᱟ ᱚᱱᱮ ᱵᱚᱱ ᱢᱮᱱᱮᱫ ᱠᱷᱟᱱ ᱤᱱᱟᱹ ᱠᱚ ᱥᱟᱵ ᱮᱫᱟ, ᱢᱮᱱᱠᱷᱟᱱ ᱯᱚᱨᱚᱵᱽ ᱫᱚ ᱟᱹᱰᱤ ᱞᱟᱦᱟ ᱠᱷᱚᱱ ᱜᱮ ᱚᱱᱟ ᱫᱚ ᱱᱮᱰᱟ ᱜᱚᱴᱟᱣ ᱟᱠᱟᱱᱟ᱾ ᱟᱪᱪᱷᱟ᱾ ᱴᱷᱤᱠ ᱜᱮᱭᱟ? ᱟᱵᱚᱣᱟᱜ ᱫᱚ ᱯᱩᱥ ᱫᱚ ᱦᱩᱭᱱᱟ ᱢᱟᱱᱮ ᱢᱩᱪᱟᱹᱫ ᱵᱚᱪᱷᱚᱨ ᱨᱮᱭᱟᱜ, ᱢᱟᱜᱽ ᱠᱷᱚᱱ ᱦᱩᱭᱩᱜ ᱠᱟᱱᱟ ᱱᱟᱣᱟ ᱪᱟᱸᱫᱳ ᱫᱚ᱾ ᱚ, ᱢᱟᱜᱽ ᱠᱷᱚᱡ? ᱦᱮᱸ, ᱟᱵᱚ ᱦᱚᱲ ᱦᱚᱯᱚᱱᱟᱜ ᱞᱮᱠᱟ ᱛᱮᱫᱚ ᱢᱟᱜᱽ ᱠᱷᱚᱱ ᱠᱟᱱᱟ᱾ ᱦᱚᱸ, ᱢᱟᱜᱽ ᱠᱷᱚᱡ ᱠᱟᱱᱟ᱾ ᱦᱮᱸ, ᱴᱷᱤᱠ ᱜᱮᱭᱟ᱾ ᱚᱱᱟ ᱛᱮᱜᱮ ᱢᱟᱜᱽ ᱮᱢᱟᱱ ᱵᱚᱱ ᱤᱭᱟᱹ ᱞᱮᱱᱠᱷᱟᱱ ᱩᱱ ᱨᱮᱜᱮ ᱢᱟᱱ ᱞᱤᱭᱟ ᱩᱱᱠᱩ ᱱᱟᱭᱠᱮ, ᱯᱟᱨᱟᱱᱤᱠ, ᱡᱚᱜᱽ ᱢᱟᱹᱡᱷᱤ ᱩᱱᱠᱩ ᱠᱚ ᱢᱟᱱᱮ ᱟᱠᱚᱣᱟᱜ ᱦᱩᱫᱟᱹ ᱠᱚ ᱡᱤᱢᱟᱹᱭᱟ᱾ ᱦᱚᱸ, ᱦᱚᱸ, ᱮᱱᱛᱮ ᱚᱱᱟ ᱫᱚ ᱢᱤᱫ, ᱮᱱᱛᱮ ᱥᱟᱞ ᱵᱷᱟᱹᱨᱤ ᱠᱚ ᱪᱟᱞᱟᱣ ᱯᱩᱨᱟᱹᱣ ᱠᱮᱫᱟ᱾ ᱦᱮᱸ, ᱚᱱᱟ ᱱᱟᱣᱟ ᱵᱚᱪᱷᱚᱨ ᱨᱮᱫᱚ ᱵᱚᱞᱮ ᱠᱚ ᱡᱤᱢᱟᱹᱭᱟ, ᱥᱮ ᱜᱩᱛᱤ ᱠᱟᱹᱲᱢᱤ ᱩᱱᱠᱩ ᱦᱚᱸ ᱢᱟᱱ ᱞᱤᱭᱟ ᱱᱟᱣᱟ ᱵᱚᱪᱷᱚᱨ ᱨᱮ ᱚᱠᱚᱭᱮᱢ ᱟᱹᱜᱩᱭᱮᱭᱟ ᱥᱮᱢ ᱵᱤᱫᱟᱹ ᱠᱟᱭᱟ, ᱚᱱᱟ ᱢᱟᱱᱮ ᱥᱤᱥᱴᱮᱢ ᱢᱮᱱᱟᱜ ᱛᱟᱵᱚᱱᱟ᱾ ᱦᱮᱸ, ᱦᱮᱸ᱾ ᱴᱷᱤᱠ ᱜᱮᱭᱟ᱾ ᱟᱫᱚ ᱱᱮᱛᱟᱨ ᱫᱚ ᱮᱱᱛᱮ ᱱᱩᱠᱩ ᱢᱟᱹᱡᱷᱤ ᱦᱚᱸᱛᱚ, ᱱᱟᱭᱠᱮ ᱦᱚᱸᱛᱚ, ᱡᱚᱜᱽ ᱯᱟᱨᱟᱱᱤᱠ ᱦᱚᱸᱛᱚ ᱢᱟᱱ ᱞᱤᱭᱟ ᱥᱮ ᱞᱮᱠᱷᱟ ᱡᱚᱱᱟ ᱩᱱᱠᱩ ᱫᱚ ᱵᱟᱠᱚ ᱡᱤᱢᱟᱹᱭᱮᱫ ᱛᱟᱦᱮᱸᱫ, ᱵᱟᱠᱚ ᱡᱤᱢᱟᱹᱭᱮᱫᱟ᱾ ᱵᱟᱠᱷᱟᱡ ᱥᱮᱫᱟᱭ ᱫᱚ ᱢᱟᱱ ᱞᱤᱭᱟ ᱠᱚ ᱡᱤᱢᱟᱹᱭᱮᱫ ᱛᱟᱦᱮᱱᱟ, ᱵᱚᱪᱷᱚᱨ ᱫᱤᱱᱮ ᱪᱟᱞᱟᱣ ᱠᱮᱫᱟ ᱛᱚ᱾ ᱦᱮᱸ, ᱦᱮᱸ᱾ ᱛᱚᱵᱮ ᱚᱱᱟ ᱢᱟᱜᱽ ᱴᱟᱺᱰᱤ ᱨᱮᱠᱚ ᱡᱤᱢᱟᱹᱭᱮᱫ ᱛᱟᱦᱮᱱᱟ, ᱢᱟ ᱱᱚᱜᱼᱚᱭ ᱵᱚᱪᱷᱚᱨᱤᱧ ᱠᱩᱞᱟᱹᱣ ᱠᱮᱫᱟ᱾ ᱴᱷᱤᱠ ᱜᱮᱭᱟ᱾ ᱦᱮᱸ, ᱜᱩᱛᱤ ᱠᱟᱹᱲᱢᱤ ᱦᱚᱸ ᱫᱟᱨᱢᱟ ᱦᱟᱸᱜ ᱵᱚᱞᱮ ᱚᱱᱟ ᱠᱚ ᱤᱭᱟᱹ ᱦᱮᱸ, ᱦᱮᱸ᱾ ᱚᱠᱚᱭ ᱫᱚᱭ ᱩᱰᱩᱠᱚᱜᱼᱟ ᱥᱮ ᱦᱮᱸ᱾ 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 ᱚᱱᱮ ᱚᱱᱠᱟᱛᱮ ᱟᱵᱚᱣᱟᱜ ᱫᱚ ᱱᱚᱜᱼᱚᱭ ᱱᱚᱝᱠᱟ ᱤᱭᱟᱹᱣ ᱠᱟᱱᱟ ᱥᱚᱦᱨᱟᱭ ᱦᱚᱸ᱾ ᱟᱨ ᱯᱟᱥᱮᱡ ᱢᱟᱱ ᱞᱤᱭᱟ ᱦᱮᱞᱳ᱾ ᱦᱮᱸ, ᱦᱮᱸ, ᱨᱚᱲ ᱢᱮ, ᱟᱸᱡᱚᱢᱮᱫ ᱠᱟᱱ ᱜᱮᱭᱟ᱾ ᱟᱫᱚ ᱜᱟᱞᱢᱟᱨᱟᱣ ᱢᱟ ᱮᱱᱛᱮᱫ ᱟᱹᱰᱤ ᱞᱟᱹᱴᱩ ᱜᱮ ᱛᱟᱦᱮᱸ ᱠᱟᱱ ᱛᱟᱞᱟᱝ, ᱥᱚᱦᱨᱟᱭ ᱵᱟᱵᱚᱫ ᱞᱟᱝ ᱪᱟᱨᱪᱟ ᱞᱮᱠᱷᱟᱡ, ᱚᱱᱟ ᱦᱚᱸ ᱟᱫᱚ ᱱᱤᱛ ᱫᱚ ᱵᱟᱞᱟᱝ ᱪᱟᱨᱪᱟᱭᱟ᱾ ᱦᱮᱸ, ᱢᱟ ᱟᱫᱚ ᱱᱤᱛᱚᱜ ᱫᱚ ᱦᱟᱸᱜ ᱤᱭᱟᱹ ᱵᱚᱞᱮ ᱠᱟᱛᱷᱟ ᱫᱚ ᱱᱤᱭᱟᱹ ᱦᱩᱭᱩᱜ ᱠᱟᱱᱟ ᱡᱮ ᱱᱚᱜᱼᱚᱭ ᱵᱚᱞᱮ ᱥᱚᱦᱨᱟᱭ ᱨᱮᱭᱟᱜ ᱚᱠᱟ ᱢᱟᱱ ᱞᱤᱭᱟ ᱱᱤᱛᱚᱜ ᱢᱟᱱ ᱞᱤᱭᱟ ᱦᱚᱲ ᱥᱚᱢᱟᱡᱽ ᱨᱮᱭᱟᱜ ᱯᱚᱨᱚᱵᱽ ᱠᱟᱱ ᱛᱟᱵᱚᱱ, ᱱᱚᱣᱟ ᱯᱚᱨᱚᱵᱽ ᱜᱮ ᱭᱟᱱᱮ ᱟᱹᱰᱤ ᱢᱟᱱᱮ ᱱᱤᱛᱚᱜ ᱢᱟᱱᱮ ᱵᱟᱹᱲᱤᱡ ᱫᱚᱥᱟ ᱨᱮ ᱧᱮᱞᱚᱜ ᱠᱟᱱᱟ᱾ ᱚᱱᱟ ᱤᱭᱟᱹᱛᱮ ᱢᱤᱫᱴᱟᱝ ᱢᱚᱱᱮ ᱡᱤᱣᱤ ᱨᱮᱦᱚᱸ ᱢᱟᱱᱮ ᱢᱚᱡᱽ ᱵᱟᱝ ᱟᱹᱭᱠᱟᱹᱜ ᱠᱟᱱᱟ ᱛᱚ, ᱦᱩᱫᱤᱥ ᱛᱤᱭᱳᱜ ᱦᱚᱲ ᱫᱚ᱾ ᱦᱮᱸ, ᱦᱮᱸ, ᱢᱚᱡᱽ ᱵᱟᱝ ᱟᱹᱭᱠᱟᱹᱜ ᱠᱟᱱᱟ᱾ ᱱᱚᱣᱟ ᱚᱠᱟ ᱞᱮᱠᱟ, ᱚᱠᱟ ᱥᱮᱫ ᱛᱟᱨᱟᱞ ᱵᱟᱥᱟᱞᱚᱜ ᱠᱟᱱ ᱛᱟᱵᱚᱱᱟ, ᱵᱟᱝ? ᱦᱮᱸ, ᱡᱮᱭᱥᱮ ᱠᱤ ᱚᱱᱟ ᱠᱚᱞᱮᱡᱽ ᱦᱳᱥᱴᱮᱞ ᱠᱚᱨᱮ ᱠᱚ ᱤᱭᱟᱹᱭᱮᱫᱟ, ᱜᱚᱴ ᱴᱟᱺᱰᱤ ᱫᱚ ᱵᱚᱞᱮ ᱱᱤᱭᱚᱢ ᱠᱟᱱᱟ, ᱵᱚᱞᱮ ᱢᱤᱫ ᱫᱚᱢ ᱜᱚᱴ ᱮᱢ ᱯᱩᱡᱟᱹ ᱞᱮᱠᱷᱟᱡ ᱟᱹᱭᱩᱵ ᱦᱟᱹᱵᱤᱡ ᱚᱸᱰᱮ ᱫᱚ ᱢᱟᱱᱮ ᱛᱟᱦᱮᱱ ᱦᱩᱭᱩᱜ ᱛᱟᱢᱟ, ᱟᱹᱣᱨᱤ ᱪᱟᱸᱫᱳ ᱦᱟᱹᱥᱩᱨᱚᱜ ᱦᱟᱹᱵᱤᱡ᱾ ᱦᱮᱸ, ᱦᱮᱸ᱾ ᱟᱵᱚ ᱦᱚᱲ ᱦᱚᱯᱚᱱᱟᱜ ᱱᱤᱭᱚᱢ ᱠᱟᱱᱟ ᱡᱮ ᱚᱠᱟᱨᱮ ᱚᱥᱛᱷᱟᱭᱤ ᱠᱷᱚᱸᱰ ᱵᱚᱱ ᱵᱮᱱᱟᱣᱟ, ᱦᱮᱸ, ᱦᱮᱸ᱾ ᱚᱱᱟ ᱠᱷᱚᱸᱰ ᱵᱮᱱᱟᱣ ᱠᱟᱛᱮ ᱫᱚ ᱪᱟᱸᱫᱳ ᱟᱹᱣᱨᱤ ᱦᱟᱹᱥᱩᱨ ᱠᱷᱚᱱ ᱫᱚ ᱵᱟᱵᱚᱱ ᱨᱟᱠᱟᱵᱚᱜᱼᱟ᱾ ᱵᱟᱵᱚᱱ ᱨᱟᱠᱟᱵᱚᱜᱼᱟ᱾ ᱟᱫᱚ ᱠᱚᱞᱮᱡᱽ ᱨᱮᱫᱚ ᱪᱮᱫ ᱠᱚ ᱪᱤᱠᱟᱭᱮᱫᱟ? ᱩᱱᱠᱩ ᱫᱚ ᱮᱠᱟᱞᱮ ᱠᱷᱚᱸᱰ ᱠᱮᱫᱟ, ᱵᱟᱥ, ᱵᱟᱹᱜᱤᱭᱟᱫᱟᱭ᱾ ᱟᱫᱚ ᱛᱟᱭᱚᱢ ᱛᱮ ᱚᱸᱰᱮ ᱥᱮᱛᱟᱭ ᱟᱰᱚᱣᱟᱜ ᱠᱟᱱᱟ ᱥᱮ ᱢᱟᱱᱮ ᱥᱮᱛᱟᱭ ᱡᱟᱞᱟᱜ ᱠᱟᱱᱟ, ᱚᱱᱟᱛᱮ ᱡᱟᱦᱟᱱ ᱢᱚᱛᱞᱚᱵ ᱵᱟᱹᱱᱩᱜ᱾ ᱢᱚᱛᱞᱚᱵ ᱵᱟᱹᱱᱩᱜ᱾ ᱦᱮᱸ᱾ ᱦᱮᱸ, ᱟᱫᱚ ᱱᱚᱜᱼᱚ ᱱᱚᱝᱠᱟ ᱢᱟᱱᱮ ᱥᱮᱛᱟᱜ ᱵᱮᱨ ᱨᱮᱠᱚ ᱯᱩᱡᱟᱹᱭᱟ, ᱱᱟᱛᱮ ᱟᱹᱭᱩᱵ ᱵᱮᱨ ᱢᱟ ᱦᱟᱱᱛᱮ ᱮᱴᱟᱜ ᱨᱮᱠᱚ ᱮᱱᱮᱡᱚᱜᱼᱟ᱾ ᱦᱮᱸ, ᱦᱮᱸ᱾ ᱟᱫᱚ ᱚᱱᱠᱟ ᱞᱮᱠᱟᱨᱮ ᱚᱸᱰᱮ ᱢᱟᱠᱚ ᱵᱟᱹᱜᱤ ᱪᱟᱵᱟᱣᱟᱜ ᱠᱟᱱ᱾ ᱦᱮᱸ, ᱦᱮᱸ᱾ ᱟᱫᱚ ᱱᱚᱣᱟ ᱱᱚᱝᱠᱟ ᱧᱮᱞ ᱠᱟᱛᱮ ᱚᱱᱮ ᱥᱩᱨᱮᱥ ᱢᱩᱨᱢᱩ ᱢᱮᱱᱮᱫ ᱞᱮᱠᱟ ᱮᱠᱟᱞ ᱦᱟᱺᱰᱤ ᱵᱚᱱᱫ, ᱚᱱᱠᱟ ᱜᱮ ᱢᱟᱱᱮ ᱥᱠᱩᱞ, ᱠᱚᱞᱮᱡᱽ, ᱥᱚᱨᱠᱟᱨᱤ ᱥᱚᱝᱥᱛᱷᱟᱱ ᱨᱮ ᱢᱟᱱᱮ ᱟᱵᱚ ᱦᱚᱲ ᱦᱚᱯᱚᱱᱟᱜ ᱥᱚᱦᱨᱟᱭ ᱵᱚᱱᱫ᱾ ᱦᱮᱸ᱾ ᱴᱷᱤᱠ ᱜᱮᱭᱟ᱾ ᱟᱯᱮ ᱢᱤᱫ ᱫᱤᱱ ᱯᱮ ᱢᱟᱱᱟᱣ ᱫᱟᱲᱮᱭᱟᱜᱼᱟ, ᱮᱱᱮᱡ ᱥᱮᱨᱮᱧ ᱢᱤᱞᱚᱱ ᱥᱚᱢᱟᱨᱳᱦ ᱯᱮ ᱢᱟᱱᱟᱣ ᱫᱟᱲᱮᱭᱟᱜᱼᱟ, ᱢᱮᱱᱠᱷᱟᱱ ᱥᱚᱦᱨᱟᱭ ᱯᱚᱨᱚᱵᱽ ᱫᱚ ᱵᱟᱯᱮ ᱢᱟᱱᱟᱣ ᱫᱟᱲᱮᱭᱟᱜᱼᱟ᱾ ᱦᱮᱸ, ᱮᱱᱛᱮ ᱱᱚᱣᱟ ᱫᱚ ᱵᱟᱝ᱾ ᱡᱮᱭᱥᱮ ᱥᱚᱦᱨᱟᱭ ᱯᱚᱨᱚᱵᱽ ᱯᱮ ᱢᱟᱱᱟᱣ ᱠᱷᱟᱡ ᱟᱛᱳ ᱚᱲᱟᱜ ᱦᱤᱡᱩᱜ ᱯᱮ, ᱜᱚ ᱵᱟᱵᱟ ᱵᱚᱭᱦᱟ ᱢᱤᱥᱨᱟ ᱡᱚᱛᱚ ᱢᱤᱞᱟᱹᱣ ᱢᱤᱞᱟᱹᱣ ᱠᱟᱛᱮ ᱢᱟᱱᱟᱣ ᱯᱮ, ᱥᱮ ᱪᱮᱫ? ᱦᱮᱸ, ᱟᱫᱚ ᱟᱹᱰᱤ ᱜᱷᱟᱹᱲᱤᱡ ᱱᱟᱦᱟᱜ ᱞᱟᱝ ᱜᱟᱞᱢᱟᱨᱟᱣ ᱠᱮᱫᱟ᱾ ᱟᱫᱚ ᱱᱮᱜᱼᱮ ᱱᱤᱭᱟᱹ ᱜᱮ ᱟᱪᱪᱷᱟ, ᱛᱷᱚᱲᱟ ᱜᱟᱱ ᱱᱤᱭᱟᱹ ᱥᱚᱨᱦᱟᱭ ᱞᱮᱠᱟᱱ ᱫᱤᱱ ᱨᱮᱫᱚ ᱟᱪᱪᱷᱟ, ᱛᱷᱚᱲᱟ ᱜᱟᱱ ᱞᱟᱝ ᱟᱸᱡᱚᱢ ᱦᱟᱛᱟᱲ ᱠᱚᱣᱟ᱾ ᱟᱪᱪᱷᱟ, ᱢᱟ ᱛᱷᱚᱲᱟ ᱥᱚᱢᱚᱭ ᱧᱚᱜ ᱠᱟᱛᱮ ᱞᱟᱝ ᱧᱟᱯᱟᱢᱚᱜᱼᱟ᱾ ᱟᱪᱪᱷᱟ, ᱴᱷᱤᱠ ᱜᱮᱭᱟ, ᱤᱧᱟᱹᱜ ᱠᱚᱱᱴᱮᱠᱴ ᱱᱚᱢᱵᱚᱨ ᱫᱚ ᱱᱤᱭᱟᱹ ᱠᱟᱱ ᱜᱮᱭᱟ ᱦᱟᱸᱜ᱾ ᱦᱮᱸ, ᱦᱮᱸ, ᱟᱪᱪᱷᱟ, ᱠᱚᱱᱴᱮᱠᱴ ᱱᱚᱢᱵᱚᱨ᱾ ᱟᱨ ᱤᱧ ᱫᱚ ᱥᱮ ᱱᱮᱴ ᱨᱮ ᱧᱮᱞ ᱵᱟᱲᱟ ᱟᱠᱟᱫ ᱛᱤᱧᱟᱹᱢ ᱥᱮ ᱵᱟᱢ ᱧᱮᱞ ᱵᱟᱲᱟ ᱟᱠᱟᱫ ᱛᱤᱧᱟᱹ? ᱦᱮᱸ, ᱧᱮᱞ ᱫᱚ ᱩᱱᱤᱭᱟᱜ ᱦᱚᱸᱧ ᱧᱮᱞ ᱵᱟᱲᱟᱭ ᱛᱟᱭ ᱜᱮᱭᱟ, ᱩᱱᱤ ᱮᱥᱯᱤ ᱱᱩᱭᱟᱜ ᱦᱚᱸ᱾ ᱟᱫᱚ ᱦᱟᱯᱮ ᱱᱟᱦᱟᱜ ᱤᱧ, ᱧᱩᱛᱩᱢ ᱦᱟᱸᱜ ᱪᱮᱫ ᱮᱢ ᱞᱟᱹᱭ ᱠᱮᱫ ᱛᱟᱢᱟ? ᱨᱟᱢ ᱢᱳᱦᱚᱱ ᱢᱩᱨᱢᱩ᱾ ᱚ, ᱨᱟᱢ ᱢᱳᱦᱚᱱ ᱢᱩᱨᱢᱩ᱾ ᱧᱮᱞ ᱫᱚᱧ ᱧᱮᱞ ᱫᱚ᱾ ᱵᱟᱹᱵᱩ ᱴᱩᱰᱩ ᱦᱚᱸ ᱟᱭᱢᱟ, ᱩᱱᱤ ᱦᱚᱸᱭ ᱦᱟᱛᱟᱣ ᱵᱟᱲᱟ ᱟᱠᱟᱫ ᱛᱤᱧᱟᱹ᱾ ᱦᱮᱸ, ᱟᱫᱚ ᱟᱨ ᱱᱩᱭ ᱫᱚ ᱥᱩᱨ ᱨᱮᱱ ᱠᱟᱱᱛᱮ ᱱᱩᱭ ᱫᱚ ᱟᱭᱢᱟ ᱫᱚᱢ ᱦᱟᱛᱟᱣ ᱟᱠᱟᱫ ᱛᱤᱧᱟᱹ᱾ ᱱᱩᱭ ᱫᱚ ᱢᱚᱴᱟᱢᱩᱴᱤ ᱢᱟᱱᱮ ᱵᱚᱪᱷᱚᱨ ᱫᱤᱱ ᱠᱷᱚᱱᱮ ᱦᱟᱛᱟᱣ ᱟᱹᱜᱩᱭᱮᱫ ᱛᱤᱧᱟᱹ᱾ ᱦᱮᱸ, ᱦᱮᱸ᱾ ᱟᱫᱚ ᱟᱞᱮ ᱫᱚ ᱵᱚᱞᱮ ᱚᱱᱠᱟ ᱧᱟᱯᱟᱢ ᱵᱟᱲᱟᱜ ᱠᱟᱱ ᱜᱮᱭᱟᱞᱮ ᱫᱟᱬᱟ ᱫᱟᱬᱟ ᱛᱮ᱾ ᱚ᱾ ᱧᱟᱯᱟᱢ ᱵᱟᱲᱟᱜ ᱜᱮ᱾ ᱟᱯᱮ ᱫᱚ ᱪᱮᱫ ᱯᱨᱚᱠᱷᱚᱸᱰ ᱯᱮ ᱦᱩᱭᱱᱟ? ᱟᱞᱮ ᱫᱚ ᱱᱟᱛᱮ ᱪᱮᱫ ᱡᱮᱭᱥᱮ ᱟᱞᱮ ᱫᱚ ᱜᱳᱰᱰᱟ ᱡᱮᱞᱟ ᱞᱮ ᱯᱟᱲᱟᱜ ᱠᱟᱱᱟ ᱛᱚ᱾ ᱦᱮᱸ, ᱦᱮᱸ, ᱜᱳᱰᱰᱟ ᱡᱮᱞᱟ ᱢᱟ ᱚᱱᱟ ᱢᱟᱧ ᱵᱩᱡᱷᱟᱹᱣᱮᱫ ᱠᱟᱱ ᱜᱮ᱾ ᱟᱫᱚ ᱵᱳᱣᱟᱨᱤᱡᱳᱨ ᱯᱨᱚᱠᱷᱚᱸᱰ ᱞᱮ ᱯᱟᱲᱟᱜ ᱠᱟᱱᱟ᱾ ᱚ᱾ ᱟᱨ ᱟᱹᱛᱩ ᱫᱚ ᱪᱮᱫ ᱟᱹᱛᱩ ᱦᱩᱭᱩᱜ ᱠᱟᱱᱟ? ᱟᱹᱛᱩ ᱫᱚ ᱡᱤᱨᱞᱤ᱾ ᱟᱨ ᱯᱚᱧᱪᱟᱭᱮᱛ? ᱯᱚᱧᱪᱟᱭᱮᱛ ᱦᱚᱸ ᱡᱤᱨᱞᱤ ᱜᱮ ᱯᱟᱲᱟᱜ ᱠᱟᱱ ᱛᱟᱞᱮᱭᱟ᱾ ᱚ᱾ ᱟᱫᱚ ᱴᱷᱤᱠ ᱜᱮᱭᱟ, ᱱᱚᱝᱠᱟ ᱚᱠᱟ ᱢᱚᱠᱟ ᱡᱩᱫᱤ ᱧᱟᱢ ᱠᱷᱟᱡ ᱫᱚ ᱛᱷᱚᱲᱟ ᱜᱟᱱ ᱚᱱᱠᱟ ᱚᱠᱚᱭ ᱫᱚ ᱢᱟᱱ ᱞᱤᱭᱟ ᱦᱚᱲ ᱥᱚᱢᱟᱡᱽ ᱵᱟᱵᱚᱫ ᱚᱱᱠᱟ ᱠᱚ ᱨᱚᱲ ᱫᱟᱲᱮᱭᱟᱜ ᱠᱟᱱᱟ, ᱚᱱᱠᱟᱱ ᱠᱚ ᱥᱮᱸᱫᱽᱨᱟ ᱧᱟᱢ ᱠᱟᱛᱮ ᱵᱚᱞᱮ ᱩᱱᱠᱩᱣᱟᱜ ᱤᱱᱴᱟᱨᱵᱷᱤᱭᱩ ᱦᱟᱛᱟᱣ ᱤᱫᱤ ᱟᱯᱮ ᱠᱚᱣᱟᱜ ᱫᱚ ᱱᱤᱭᱟᱹ ᱢᱤᱫᱴᱟᱝ ᱢᱟᱱᱮ ᱥᱚᱢᱟᱡᱽ ᱵᱟᱠᱷᱨᱟ ᱢᱤᱫᱴᱟᱝ ᱢᱚᱡᱽ ᱠᱟᱹᱢᱤ ᱠᱟᱱ ᱛᱟᱯᱮᱭᱟ᱾ ᱦᱮᱸ, ᱦᱮᱸ, ᱮᱠᱟᱞ᱾ ᱮᱱᱛᱮ ᱢᱤᱫ ᱵᱟᱨ ᱦᱚᱲ ᱱᱚᱝᱠᱟ ᱦᱮᱱᱟᱜ ᱠᱚᱣᱟ, ᱩᱱᱠᱩ ᱫᱚ ᱢᱚᱠᱟ ᱵᱟᱠᱚ ᱧᱟᱢ ᱤᱫᱤᱭᱮᱫᱟ, ᱥᱮ ᱚᱱᱠᱟ ᱟᱠᱚᱣᱟᱜ ᱢᱟᱱᱮ ᱨᱚᱲ ᱨᱮᱭᱟᱜ ᱢᱟᱱ ᱞᱤᱭᱟ ᱯᱞᱮᱴᱯᱷᱚᱨᱢ ᱵᱟᱠᱚ ᱧᱟᱢ ᱤᱫᱤᱭᱮᱫᱟ᱾ ᱦᱮᱸ, ᱦᱮᱸ, ᱟᱫᱚ ᱱᱚᱜᱼᱚ ᱱᱚᱝᱠᱟ ᱜᱮ ᱮᱱᱛᱮ ᱡᱮᱭᱥᱮ ᱵᱚᱞᱮ ᱱᱚᱣᱟ ᱠᱚ ᱞᱟᱹᱜᱤᱫ ᱫᱚ ᱮᱱᱛᱮ ᱤᱭᱟᱹ ᱡᱮᱭᱥᱮ ᱚᱠᱚᱭ ᱠᱚ ᱵᱟᱝ ᱫᱟᱬᱟ ᱛᱤᱭᱳᱜᱚᱜ ᱠᱟᱱ ᱠᱷᱟᱡ ᱫᱚ ᱮᱱᱛᱮ ᱡᱟᱦᱟᱸᱭ ᱠᱚᱦᱚᱸ ᱮᱱᱛᱮ ᱚᱱᱠᱟ ᱨᱚᱲ ᱨᱮᱭᱟᱜ ᱡᱟᱹᱨᱩᱲ ᱢᱮᱱᱟᱜ ᱠᱷᱟᱡ ᱱᱚᱝᱠᱟ ᱠᱚᱱᱴᱮᱠᱴ ᱠᱟᱛᱮ ᱵᱚᱞᱮ ᱢᱮᱱ ᱡᱟᱹᱨᱩᱲ ᱠᱟᱱᱟ᱾ ᱵᱟᱠᱷᱟᱡ ᱫᱚ ᱮᱱᱛᱮ ᱚᱠᱟ ᱫᱚ ᱮᱱᱛᱮ ᱚᱠᱚᱭ ᱥᱚᱸᱜᱮ ᱵᱟᱝ ᱧᱟᱯᱟᱢ ᱛᱤᱭᱳᱜ ᱫᱟᱲᱮᱭᱟᱜ ᱠᱷᱟᱡ ᱫᱚ ᱟᱫᱚ ᱢᱚᱱᱮ ᱛᱮ ᱵᱟᱭ ᱢᱮᱱ ᱜᱮᱭᱟ, ᱟᱫᱚ ᱚᱠᱟᱨᱮ ᱚᱠᱚᱭ ᱮᱱᱛᱮ ᱧᱟᱯᱟᱢᱚᱜᱼᱟ ᱛᱚᱵᱮ ᱵᱟᱝ᱾ ᱟᱫᱚ ᱡᱮᱭᱥᱮ ᱟᱞᱮᱭᱟᱜ ᱦᱚᱸ ᱱᱚᱜᱼᱚ ᱱᱚᱝᱠᱟ ᱠᱚᱱᱴᱮᱠᱴ ᱫᱚ ᱛᱟᱦᱮᱱ ᱠᱟᱱ ᱜᱮᱭᱟ᱾ ᱟᱫᱚ ᱠᱚᱱᱴᱮᱠᱴ ᱛᱟᱦᱮᱸ ᱠᱟᱛᱮ ᱫᱚ ᱮᱱᱛᱮ ᱱᱚᱝᱠᱟ ᱡᱟᱦᱟᱸᱭ ᱢᱮᱱ ᱠᱷᱟᱡ ᱫᱚ ᱮᱱᱛᱮ ᱚᱱᱟ ᱡᱟᱭᱜᱟ ᱨᱮ ᱥᱮᱱ ᱠᱟᱛᱮ ᱥᱮ ᱩᱱᱤ ᱥᱚᱸᱜᱮ ᱧᱟᱯᱟᱢ ᱠᱟᱛᱷᱟ ᱦᱚᱸ ᱦᱟᱛᱟᱣ᱾ ᱟᱫᱚ ᱛᱚᱵᱮ ᱠᱟᱴ ᱪᱷᱟᱴ ᱠᱟᱛᱮ ᱛᱷᱚᱲᱟᱢ ᱟᱲᱟᱜᱟ ᱱᱚᱣᱟ ᱠᱚᱞ ᱨᱮᱠᱚᱨᱰᱤᱝ? ᱦᱮᱸ, ᱦᱮᱸ, ᱵᱚᱞᱮ ᱱᱚᱣᱟ ᱤᱭᱟᱹ ᱛᱷᱚᱲᱟᱧ ᱟᱸᱡᱚᱢ ᱦᱚᱪᱚ ᱠᱚᱣᱟ᱾ ᱦᱮᱸ, ᱟᱲᱟᱜ ᱢᱮ, ᱢᱚᱡᱽ ᱦᱩᱭᱩᱜᱼᱟ᱾ ᱪᱮᱫᱟᱜ ᱡᱮ ᱩᱱᱠᱩ ᱱᱤᱛᱚᱜ ᱩᱱᱠᱩ ᱵᱤᱨᱳᱫᱷ ᱵᱟᱠᱚ ᱧᱟᱢ ᱤᱫᱤᱭᱮᱫᱟ ᱛᱚ᱾ ᱦᱮᱸ, ᱵᱤᱨᱳᱫᱷ ᱵᱟᱠᱚ ᱧᱟᱢ ᱮᱫᱟ ᱛᱚ, ᱱᱚᱣᱟ ᱠᱚ ᱤᱭᱟᱹᱛᱮ᱾ ᱩᱱᱠᱩ ᱫᱚ ᱞᱟᱸᱫᱟ ᱮᱱᱮᱡ ᱠᱚ ᱧᱟᱢ ᱮᱫᱟ ᱠᱷᱟᱹᱞᱤ᱾ ᱟᱪᱪᱷᱟ, ᱢᱟ ᱴᱷᱤᱠ ᱜᱮᱭᱟ ᱛᱚᱵᱮ ᱢᱟ ᱦᱮᱸ᱾ ᱦᱮᱸ, ᱦᱮᱸ, ᱢᱟ᱾ ᱦᱮᱸ, ᱢᱟ ᱴᱷᱤᱠ᱾ ᱡᱚᱦᱟᱨ᱾ ᱦᱮᱸ, ᱢᱟ᱾